ᱥᱟᱱᱟᱢ ᱠᱚᱜᱮ ᱡᱚᱦᱟᱨ, ᱱᱚᱣᱟ ᱥᱟᱶᱛᱟ ᱟᱨᱥᱤ ᱤᱭᱩᱴᱩᱵᱽ ᱪᱮᱱᱮᱞ ᱯᱟᱦᱴᱟ ᱠᱷᱚᱱ᱾ ᱟᱨ ᱛᱮᱦᱮᱧ ᱫᱚᱞᱤᱧ ᱥᱮᱴᱮᱨ ᱠᱟᱱᱟ ᱫᱮᱵᱽᱥᱳᱲ ᱢᱚᱱᱫᱤᱨ ᱴᱷᱮᱱ, ᱡᱟᱦᱟᱸ ᱫᱚ ᱵᱚᱱ ᱵᱟᱲᱟᱭ ᱫᱟᱲᱮᱭᱟᱜ ᱠᱟᱱᱟ ᱱᱚᱣᱟ ᱫᱚ ᱥᱤᱵᱚᱨᱟᱛᱨᱤ ᱡᱚᱦᱚᱜ ᱱᱚᱰᱮ ᱵᱚᱸᱜᱟ ᱦᱩᱭᱩᱜᱼᱟ᱾ ᱟᱨ ᱱᱚᱰᱮ ᱫᱚ ᱟᱹᱰᱤ ᱥᱮᱬᱟ ᱢᱮᱞᱟ ᱦᱩᱭᱩᱜᱼᱟ ᱩᱛᱛᱚᱨ ᱳᱰᱤᱥᱟ ᱨᱮᱭᱟᱜ, ᱚᱱᱟ ᱥᱟᱶᱛᱮ ᱫᱚᱠᱠᱷᱤᱬ ᱳᱭᱮᱥᱴ ᱵᱮᱝᱜᱚᱞ, ᱱᱚᱣᱟ ᱮᱨᱤᱭᱟ ᱨᱮᱭᱟᱜ ᱫᱚ ᱡᱷᱚᱛᱚ ᱠᱷᱚᱱ ᱥᱮᱬᱟ ᱟᱹᱫᱤᱵᱟᱹᱥᱤ ᱢᱮᱞᱟ ᱠᱟᱱᱟ᱾ ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ, ᱦᱟᱱᱛᱮ ᱨᱮ ᱧᱮᱞ ᱠᱚ ᱛᱟᱵᱚᱱ ᱯᱮ, ᱦᱚᱲ ᱠᱚ ᱟᱹᱰᱤ ᱡᱳᱨ ᱠᱚ ᱠᱟᱹᱢᱤ ᱠᱟᱱᱟ ᱱᱚᱣᱟ ᱞᱟᱹᱜᱤᱫ ᱛᱮ᱾ ᱟᱨ ᱱᱚᱰᱮᱱᱤᱡ ᱢᱩᱠᱷᱭᱚ ᱚᱠᱚᱭ ᱦᱟᱸᱜ ᱦᱮᱱᱟᱭᱟ, ᱟᱵᱚ ᱜᱮ, ᱟᱵᱚᱭᱤᱡ ᱦᱚᱲ ᱜᱮ, ᱩᱱᱤ ᱥᱟᱞᱟᱜ ᱵᱚᱱ ᱨᱚᱯᱚᱲᱟ᱾ ᱱᱚᱰᱮ ᱛᱤᱥ ᱠᱷᱚᱱ ᱢᱮᱞᱟ ᱮᱛᱚᱦᱚᱵᱚᱜ ᱠᱟᱱᱟ ᱟᱨ ᱪᱮᱫ ᱠᱚ ᱱᱚᱰᱮ ᱫᱚᱠᱟᱱ ᱠᱚ ᱪᱮᱫ ᱞᱮᱠᱟ ᱠᱚ ᱵᱟᱹᱭᱥᱟᱹᱣᱮᱫ ᱠᱚᱣᱟ, ᱚᱱᱟ ᱤᱫᱤ ᱠᱟᱛᱮ ᱦᱚᱸᱵᱚᱱ ᱨᱚᱯᱚᱲᱟ᱾ ᱛᱚᱵᱮ ᱛᱟᱺᱜᱤ ᱨᱮ ᱛᱟᱦᱮᱱ ᱛᱟᱵᱚᱱ ᱯᱮ ᱟᱨ ᱱᱚᱰᱮ ᱪᱮᱫ ᱞᱮᱠᱟ ᱠᱚ ᱠᱟᱹᱢᱤᱭᱮᱫᱼᱟ, ᱚᱱᱟ ᱠᱚᱦᱚᱸᱧ ᱫᱮᱠᱷᱟᱣ ᱟᱯᱮ ᱛᱟᱵᱚᱱᱟ, ᱚᱱᱟ ᱦᱚᱸ ᱧᱮᱞ ᱧᱚᱜ ᱛᱟᱵᱚᱱ ᱯᱮ᱾ ᱱᱚᱣᱟ ᱫᱚ ᱦᱩᱭᱩᱜ ᱠᱟᱱᱟ ᱢᱮᱱ ᱢᱚᱱᱫᱤᱨ᱾ ᱱᱚᱣᱟ ᱫᱷᱟᱨᱮ ᱫᱷᱟᱨᱮ ᱛᱮ ᱯᱟᱹᱪᱨᱤ ᱠᱚ ᱵᱮᱱᱟᱣᱮᱫᱼᱟ᱾ ᱱᱤᱭᱟᱹ ᱫᱷᱟᱣ ᱥᱤᱵᱚᱨᱟᱛᱨᱤ ᱥᱩᱫᱷᱟᱹ ᱛᱮ ᱱᱚᱣᱟ ᱯᱟᱹᱪᱨᱤ ᱠᱚ ᱵᱮᱱᱟᱣ ᱦᱩᱭᱟ᱾ ᱚᱱᱟ ᱠᱷᱟᱹᱛᱤᱨ ᱛᱮ ᱥᱮᱛᱟᱜ ᱟᱹᱭᱩᱵ ᱫᱤᱱᱟᱹᱥᱟᱨᱟ ᱱᱩᱠᱩ ᱞᱮᱵᱚᱨ ᱠᱚ, ᱢᱤᱥᱛᱨᱤ ᱠᱚ ᱡᱳᱨᱥᱳᱨ ᱠᱚ ᱪᱷᱩᱴᱟᱹᱣ ᱠᱟᱱᱟ᱾ ᱱᱚᱜᱼᱚᱭ ᱯᱷᱟᱣᱩᱱᱰᱮᱥᱚᱱ ᱠᱚ ᱞᱟ ᱟᱠᱟᱫᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱛᱮᱠᱚ ᱞᱟ ᱟᱠᱟᱫ, ᱱᱚᱜᱼᱚᱭ ᱵᱚᱱ ᱧᱮᱞᱟᱢᱮᱫ ᱜᱮᱭᱟ᱾ ᱱᱚᱜᱼᱚ ᱱᱚᱝᱠᱟ ᱛᱮᱜᱮ ᱦᱟᱸᱜ ᱯᱟᱹᱪᱨᱤᱭᱟᱠᱚ᱾ ᱟᱹᱰᱤ ᱡᱳᱨᱥᱳᱨ ᱠᱚ ᱪᱷᱩᱴᱟᱹᱣ ᱠᱟᱱᱟ᱾ ᱱᱚᱣᱟ ᱢᱚᱱᱫᱤᱨ ᱨᱮᱭᱟᱜ ᱤᱛᱤᱦᱟᱥ, ᱚᱱᱟ ᱥᱟᱶᱛᱮ ᱢᱮᱞᱟ ᱛᱤᱥ ᱠᱷᱚᱱ ᱮᱛᱚᱦᱚᱵᱚᱜ ᱠᱟᱱᱟ, ᱪᱮᱫ ᱞᱮᱠᱟ ᱫᱚᱠᱟᱱ ᱠᱚ ᱵᱟᱹᱭᱥᱟᱹᱣᱟ ᱟᱨ ᱪᱮᱫ ᱞᱮᱠᱟ ᱱᱚᱰᱮ ᱡᱟᱛᱨᱟ ᱠᱚ ᱦᱩᱭᱩᱜᱼᱟ, ᱚᱠᱟ ᱪᱮᱫ ᱪᱮᱫ ᱫᱚᱠᱟᱱ ᱠᱚᱠᱚ ᱟᱹᱜᱩᱭᱟ, ᱚᱱᱟ ᱤᱫᱤ ᱠᱟᱛᱮᱫ ᱡᱷᱚᱛᱚᱱᱟᱜ ᱵᱚᱱ ᱵᱟᱲᱟᱭᱟ᱾ ᱚᱱᱟ ᱤᱫᱤ ᱠᱟᱛᱮᱫ ᱜᱮ ᱦᱟᱸᱜ ᱱᱤᱛᱚᱜ ᱱᱚᱰᱮᱱᱤᱡ ᱯᱨᱮᱥᱤᱰᱮᱱᱴ ᱚᱠᱚᱭ ᱦᱮᱱᱟᱭᱟ, ᱜᱷᱚᱱᱚᱥᱭᱟᱢ ᱢᱩᱨᱢᱩ, ᱩᱱᱠᱤᱱ ᱥᱟᱞᱟᱜ ᱜᱮᱵᱚᱱ ᱠᱩᱠᱞᱤ ᱨᱚᱯᱚᱲᱟ᱾ ᱛᱚᱵᱮ ᱠᱷᱟᱱ ᱫᱚ ᱢᱟ ᱩᱱᱠᱤᱱ ᱥᱟᱞᱟᱜ ᱜᱮᱵᱚᱱ ᱠᱩᱠᱞᱤ ᱨᱚᱯᱚᱲ ᱞᱮᱱᱜᱮ᱾ ᱱᱚᱣᱟ ᱜᱮ ᱟᱸᱡᱚᱢ ᱛᱟᱵᱚᱱ ᱯᱮ᱾ ᱱᱤᱛᱚᱜ ᱫᱚᱵᱚᱱ ᱥᱮᱴᱮᱨ ᱠᱟᱱᱟ ᱱᱚᱰᱮ ᱫᱮᱵᱽᱥᱩᱲ ᱢᱮᱞᱟ ᱦᱟᱸᱜ ᱡᱟᱦᱟᱸ ᱦᱩᱭᱩᱜᱼᱟ, ᱟᱨ ᱚᱱᱟ ᱢᱚᱱᱫᱤᱨ ᱢᱟᱵᱚᱱ ᱧᱮᱞ ᱠᱮᱫ ᱜᱮᱭᱟ᱾ ᱛᱚᱵᱮ ᱱᱚᱰᱮᱱᱤᱡ ᱚᱠᱚᱭ ᱦᱟᱸᱜ ᱢᱩᱠᱷᱭᱚ ᱢᱮᱱᱟᱭᱟ ᱟᱨ ᱱᱚᱰᱮ ᱵᱚᱸᱜᱟ ᱦᱚᱸ ᱢᱟᱱᱮ ᱚᱠᱚᱭ ᱧᱟᱢ ᱞᱮᱫᱮᱭᱟᱭ, ᱚᱱᱟ ᱤᱫᱤ ᱠᱟᱛᱮᱫ ᱦᱟᱸᱜ ᱱᱚᱰᱮ ᱵᱚᱱ ᱨᱚᱯᱚᱲᱟ᱾ ᱱᱩᱠᱤᱱ ᱦᱮᱱᱟᱜ ᱠᱤᱱᱟ ᱱᱚᱰᱮ ᱜᱷᱚᱱᱚ ᱠᱟᱠᱟ ᱛᱟᱹᱠᱤᱱ᱾ ᱛᱚᱵᱮ ᱱᱚᱣᱟ ᱫᱮᱵᱽᱥᱩᱲ ᱢᱮᱞᱟ ᱠᱤ ᱱᱚᱣᱟ ᱢᱚᱱᱫᱤᱨ ᱨᱮᱱ ᱫᱚ ᱱᱩᱠᱤᱱ ᱠᱤᱱ ᱦᱩᱭᱩᱜ ᱠᱟᱱᱟ ᱢᱩᱠᱷᱭᱚ ᱦᱚᱲ ᱠᱟᱱᱟ ᱠᱤᱱ᱾ ᱛᱚᱵᱮ ᱱᱩᱠᱤᱱ ᱴᱷᱮᱱ ᱠᱷᱚᱱ ᱜᱮᱵᱚᱱ ᱵᱟᱲᱟᱭᱟ ᱱᱚᱣᱟ ᱢᱮᱞᱟ ᱨᱮᱭᱟᱜ ᱤᱫᱤ ᱠᱟᱛᱮ ᱫᱚ᱾ ᱠᱟᱠᱟ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱ ᱫᱚ ᱱᱚᱣᱟ ᱢᱮᱞᱟ ᱨᱮᱱ ᱫᱚ ᱦᱮᱰ ᱥᱮ? ᱪᱮᱫ ᱞᱮᱠᱟ ᱟᱹᱵᱤᱱ ᱫᱚ ᱱᱚᱣᱟ ᱫᱚ? ᱛᱚ ᱱᱚᱣᱟ ᱢᱚᱱᱫᱤᱨ ᱨᱮᱱ ᱫᱚ ᱱᱤᱛᱚᱜ ᱱᱩᱭ ᱡᱮ ᱱᱚᱰᱮ ᱵᱟᱵᱟ ᱵᱩᱫᱷᱮᱥᱣᱚᱨ ᱢᱚᱦᱟᱫᱮᱵ ᱢᱮᱱᱛᱮ ᱡᱟᱦᱟᱸᱭ ᱠᱚ ᱧᱩᱛᱩᱢ ᱟᱠᱟᱫᱮᱭᱟ, ᱛᱚ ᱱᱩᱭ ᱵᱟᱵᱟ ᱵᱩᱫᱷᱮᱥᱣᱚᱨ ᱢᱚᱦᱟᱫᱮᱵ ᱫᱚ ᱯᱨᱚᱛᱷᱚᱢ ᱚᱵᱫᱷᱟᱱ ᱠᱟᱹᱨᱩ ᱢᱩᱨᱢᱩ, ᱡᱟᱦᱟᱸᱭ ᱠᱤ ᱟᱹᱞᱤᱧ ᱫᱟᱫᱟ ᱦᱟᱲᱟᱢ, ᱩᱱᱤ ᱯᱩᱭᱞᱩ ᱞᱮᱠᱟᱛᱮ ᱧᱟᱢ ᱞᱮᱫᱮᱭᱟ᱾ ᱛᱚ ᱢᱤᱫᱴᱟᱝ ᱠᱟᱹᱨᱤᱜᱟᱹᱭ ᱛᱟᱦᱮᱸ ᱠᱟᱱᱟ ᱟᱡᱤᱡ, ᱩᱱᱤ ᱠᱟᱹᱨᱤᱜᱟᱹᱭ ᱡᱮᱛᱮ ᱵᱮᱲᱮ ᱦᱚᱯᱚᱱ ᱠᱮᱫᱮᱭᱟ, ᱩᱱ ᱡᱚᱦᱚᱜ ᱩᱱᱤ ᱠᱟᱹᱨᱤᱜᱟᱹᱭ ᱱᱩᱭ ᱦᱚᱯᱚᱱ ᱫᱚ ᱵᱟᱭ ᱮᱢᱟᱭ ᱛᱟᱦᱮᱸᱫᱚᱜᱼᱟ, ᱠᱤᱱᱛᱩ ᱩᱱᱤ ᱠᱟᱹᱨᱤᱜᱟᱹᱭ ᱪᱟᱞᱟᱣ ᱠᱟᱛᱮ ᱚᱸᱰᱮ ᱛᱚᱣᱟ ᱡᱚᱨᱚᱜ ᱛᱟᱭ ᱛᱟᱦᱮᱸᱫᱚᱜᱼᱟ᱾ ᱱᱚᱣᱟ ᱫᱚ 1911-12 ᱥᱟᱞ ᱨᱮᱱᱟᱜ ᱠᱟᱛᱷᱟ ᱠᱟᱱᱟ᱾ ᱛᱚ ᱩᱱᱤ ᱜᱟᱹᱭ ᱡᱮᱛᱮ ᱵᱮᱲᱮ ᱢᱤᱦᱩ ᱵᱟᱭ ᱢᱟᱹᱢᱟᱹᱭᱟ ᱵᱟ ᱩᱱᱤ ᱛᱚᱣᱟ ᱵᱟᱭ ᱮᱢᱟᱭᱟ, ᱢᱮᱱᱠᱷᱟᱱ ᱩᱱᱤᱭᱟᱜ ᱛᱚᱣᱟ ᱩᱱᱤ ᱜᱟᱹᱭ ᱜᱚᱲᱟ ᱠᱷᱚᱱ ᱦᱚᱸ ᱯᱩᱪᱩᱡ ᱪᱟᱞᱟᱜᱼᱟ, ᱛᱚᱞ ᱠᱷᱚᱱ ᱦᱚᱸ ᱯᱩᱪᱩᱡ ᱪᱟᱞᱟᱣ ᱠᱟᱛᱮ ᱚᱱᱟ ᱡᱚ ᱠᱟᱹᱨᱤ ᱡᱷᱟᱹᱵᱩ ᱞᱟᱴᱟ, ᱵᱤᱨ ᱞᱟᱴᱟ ᱨᱮ ᱚᱸᱰᱮ ᱩᱱᱤᱭᱟᱜ ᱛᱚᱣᱟ ᱡᱚᱨᱚᱜ ᱛᱟᱭ ᱛᱟᱦᱮᱸᱫᱚᱜᱼᱟ᱾ ᱠᱤᱱᱛᱩ ᱤᱧᱤᱡ ᱫᱟᱫᱟ ᱦᱟᱲᱟᱢ ᱡᱟᱦᱟᱸᱭ ᱛᱟᱦᱮᱸ ᱠᱟᱱᱟ ᱚᱵᱫᱷᱟᱱ ᱠᱟᱹᱨᱩ ᱢᱩᱨᱢᱩ, ᱩᱱᱤ ᱧᱮᱞ ᱠᱮᱫᱮᱭᱟᱭ, ᱢᱤᱦᱩ ᱢᱟ ᱱᱚᱰᱮ ᱵᱟᱭ ᱢᱟᱹᱢᱟᱹᱟᱭ ᱠᱟᱱᱟ, ᱚᱛᱷᱚᱪᱚ ᱜᱟᱹᱭ ᱪᱟᱞᱟᱜ ᱠᱟᱱᱟ, ᱧᱤᱨ ᱪᱟᱞᱟᱜ ᱠᱟᱱᱟ, ᱚᱠᱟ ᱥᱮᱫ ᱮ ᱪᱟᱞᱟᱜ ᱠᱟᱱᱟ᱾ ᱢᱤᱫ ᱫᱤᱱ ᱩᱱᱤ ᱫᱚ ᱩᱠᱩ ᱩᱠᱩᱛᱮ ᱯᱟᱸᱡᱟ ᱤᱫᱤ ᱠᱮᱫᱮᱭᱟ, ᱚᱠᱟᱨᱮ ᱪᱟᱞᱟᱜ ᱠᱟᱱᱟ ᱩᱱᱤ ᱜᱟᱹᱭ᱾ ᱛᱚ ᱡᱟᱦᱩ ᱩᱱᱤ ᱫᱟᱫᱟ ᱦᱟᱲᱟᱢ ᱩᱱᱤ ᱜᱟᱹᱭ ᱧᱮᱞ ᱠᱮᱫᱮᱭᱟ ᱚᱱᱟ ᱠᱟᱹᱨᱤ ᱡᱷᱟᱹᱵᱩ ᱞᱟᱴᱟ ᱨᱮ, ᱡᱟᱦᱟᱸ ᱠᱤ ᱱᱤᱛ ᱦᱚᱸ ᱠᱟᱹᱨᱤ ᱡᱷᱟᱹᱵᱩ ᱞᱟᱴᱟ ᱨᱮᱱᱟᱜ ᱯᱚᱨᱤᱪᱚᱭ ᱢᱮᱱᱟᱜ ᱜᱮᱭᱟ᱾ ᱛᱚ ᱚᱸᱰᱮ ᱫᱚ ᱢᱤᱫᱴᱟᱝ ᱟᱵᱚ ᱫᱚ ᱢᱩᱨᱜᱟᱹ ᱫᱟᱨᱮ ᱛᱟᱦᱮᱸ ᱠᱟᱱᱟ, ᱠᱷᱩᱵ ᱵᱷᱚᱠᱚᱛᱟ, ᱚᱱᱟ ᱢᱩᱨᱜᱟᱹ ᱫᱟᱨᱮ ᱨᱮ ᱠᱟᱹᱨᱤ ᱡᱷᱟᱹᱵᱩ ᱫᱚ ᱞᱟᱴᱟ ᱞᱮᱱᱟ᱾ ᱚᱱᱟ ᱵᱷᱤᱛᱤᱨ ᱨᱮ ᱱᱩᱭ ᱵᱚᱸᱜᱟ ᱫᱚᱭ ᱚᱯᱷᱮᱞ ᱞᱮᱱ ᱛᱟᱦᱮᱸᱫᱚᱜᱼᱟ ᱮᱵᱚᱝ ᱚᱱᱟ ᱞᱟᱴᱟ ᱵᱚᱞᱚ ᱠᱟᱛᱮ ᱩᱱᱤ ᱠᱟᱹᱨᱤᱜᱟᱹᱭᱟᱜ ᱛᱚᱣᱟ ᱟᱡ ᱛᱮᱜᱮ ᱚᱸᱰᱮ ᱡᱚᱨᱚᱜ ᱛᱟᱦᱮᱸᱫᱚᱜᱼᱟ᱾ ᱱᱚᱣᱟ ᱡᱤᱱᱤᱥᱮ ᱞᱚᱠᱠᱷᱚ ᱞᱮᱫᱼᱟ ᱚᱵᱫᱷᱟᱱ ᱠᱟᱹᱨᱩ ᱢᱩᱨᱢᱩ ᱵᱟ ᱤᱧᱤᱡ ᱫᱟᱫᱟ ᱦᱟᱲᱟᱢ ᱫᱚ᱾ ᱟᱫᱚ ᱚᱱᱟ ᱧᱮᱞ ᱠᱟᱛᱮ ᱡᱟᱦᱩ ᱧᱮᱞ ᱠᱮᱫ ᱯᱚᱨᱮ ᱫᱚᱥᱟᱨ ᱦᱤᱞᱳᱜ ᱱᱚᱣᱟ ᱟᱹᱛᱩ ᱨᱮ ᱡᱟᱦᱟᱸ ᱜᱮ ᱯᱩᱨᱩᱫᱷᱩᱞ ᱠᱚᱠᱚ ᱛᱟᱦᱮᱸ ᱠᱟᱱᱟ, ᱩᱱᱠᱩ ᱡᱚᱛᱚ ᱦᱚᱦᱚᱣᱟᱫ ᱠᱚᱛᱮ ᱱᱚᱣᱟ ᱠᱷᱚᱵᱚᱨᱮ ᱮᱢᱟᱫ ᱠᱚᱣᱟ᱾ ᱛᱚ ᱩᱱᱠᱩ ᱦᱟᱯᱲᱟᱢ ᱠᱚ ᱡᱟᱣᱨᱟ ᱠᱟᱛᱮ ᱟᱫᱚ ᱚᱸᱰᱮ ᱠᱚ ᱞᱟ ᱠᱮᱜᱼᱟ ᱡᱮᱛᱮ ᱵᱮᱲᱮ, ᱩᱱ ᱡᱚᱦᱚᱜ ᱚᱱᱟ ᱞᱟ ᱚᱠᱛᱚ ᱨᱮᱜᱮ ᱛᱚ ᱩᱱᱤ ᱵᱟᱵᱟ ᱵᱩᱫᱷᱮᱥᱣᱚᱨ ᱢᱚᱦᱟᱫᱮᱵ ᱢᱮᱱᱛᱮ ᱡᱟᱦᱟᱸᱭ ᱠᱚ ᱢᱮᱛᱟᱭ ᱠᱟᱱᱟ ᱱᱤᱛᱚᱜ, ᱩᱱᱤᱭᱟᱜ ᱡᱟᱦᱟᱸ ᱛᱤᱥ ᱡᱟᱦᱟᱸ ᱠᱟᱬ ᱡᱟᱦᱟᱸᱭ ᱜᱮᱯᱮ ᱦᱤᱡᱩᱜᱼᱟ, ᱧᱮᱞ ᱛᱟᱭ ᱯᱮ, ᱩᱱᱤᱭᱟᱜ ᱵᱚᱦᱚᱜ ᱪᱚᱴ ᱨᱮ ᱢᱤᱫᱴᱟᱝ ᱢᱟᱜ ᱪᱤᱱᱦᱟᱹ ᱢᱮᱱᱟᱜᱼᱟ᱾ ᱛᱚ ᱩᱱ ᱡᱚᱦᱚᱜ ᱠᱚ ᱞᱟᱭ ᱠᱟᱱ ᱡᱚᱦᱚᱜ ᱚᱱᱟ ᱠᱚ ᱢᱟᱜ ᱵᱟᱡᱟᱣ ᱞᱮᱫᱮ ᱛᱟᱦᱮᱸᱫᱚᱜᱼᱟ᱾ ᱛᱚ ᱚᱱᱟ ᱚᱠᱛᱚ ᱨᱮ ᱩᱱᱠᱩ ᱦᱟᱯᱲᱟᱢ ᱠᱚ ᱵᱟ ᱯᱩᱨᱩᱫᱷᱩᱞ ᱠᱚ, ᱱᱩᱠᱩ ᱠᱚ ᱧᱮᱞ ᱠᱮᱜᱼᱟ ᱚᱸᱰᱮ ᱡᱮ ᱡᱮᱛᱮ ᱵᱮᱲᱮ ᱠᱚ ᱞᱟᱭ ᱠᱟᱱᱟ, ᱛᱚ ᱯᱟᱛᱟᱞ ᱨᱮ ᱢᱟᱱᱮ ᱚᱜᱚᱢ ᱫᱚᱨᱭᱟ ᱰᱷᱮᱣ ᱠᱟᱱ ᱞᱮᱠᱟ ᱠᱚ ᱟᱸᱡᱚᱢ ᱞᱮᱫ ᱛᱟᱦᱮᱸᱫᱚᱜᱼᱟ᱾ ᱱᱚᱣᱟ ᱠᱤᱝᱵᱚᱫᱚᱱᱛᱤ ᱢᱮᱱᱟᱜᱼᱟ, ᱞᱟᱹᱭᱟᱠᱚ ᱦᱟᱯᱲᱟᱢ ᱠᱚᱣᱟᱜ ᱢᱚᱪᱟ ᱠᱷᱚᱱᱟᱜ᱾ ᱛᱚ ᱤᱱᱟᱹ ᱯᱚᱨᱮ ᱡᱟᱹᱦᱩ ᱩᱱᱠᱩ ᱠᱚ ᱧᱮᱞ ᱠᱮᱜᱼᱟ ᱡᱮ ᱞᱟ ᱧᱟᱢ ᱠᱮᱫᱮᱭᱟ ᱠᱚ ᱡᱮᱛᱮ ᱵᱮᱲᱮ, ᱚᱱᱟ ᱠᱚ ᱞᱟ ᱩᱰᱩᱠ ᱞᱟᱜᱟᱫ ᱠᱚ ᱪᱮᱥᱴᱟ ᱠᱮᱜᱼᱟ, ᱢᱮᱱᱠᱷᱟᱱ ᱡᱮᱛᱮ ᱠᱚ ᱞᱟ ᱠᱮᱜᱼᱟ, ᱵᱟᱠᱚ ᱫᱟᱲᱮᱭᱟᱜ ᱠᱟᱱᱟ᱾ ᱛᱚ ᱩᱱ ᱡᱚᱦᱚᱜ ᱩᱱᱠᱩ ᱦᱟᱯᱲᱟᱢ ᱠᱚᱠᱚ ᱪᱤᱱᱛᱟᱹ ᱠᱮᱜᱼᱟ, ᱛᱟᱦᱚᱞᱮ ᱱᱩᱭ ᱫᱚ ᱪᱤᱞᱤ ᱠᱟᱱᱟᱭ, ᱪᱮᱫᱟᱜ ᱮ ᱦᱮᱡ ᱮᱱᱟ ᱱᱚᱰᱮ, ᱛᱚᱣᱟ ᱡᱚᱨᱚᱜ ᱠᱟᱱ ᱛᱟᱦᱮᱸᱫ ᱪᱮᱫᱟᱜ ᱢᱤᱫᱴᱟᱝ ᱠᱟᱹᱨᱤ ᱜᱟᱹᱭᱟᱜ? ᱛᱚ ᱱᱚᱣᱟ ᱠᱚ ᱩᱫᱽᱫᱮᱥᱥᱚ ᱠᱟᱛᱮ ᱩᱱᱠᱩ ᱦᱟᱯᱲᱟᱢ ᱠᱚ ᱟᱠᱚ ᱴᱚᱞᱟ ᱨᱮᱠᱚ ᱫᱩᱯᱲᱩᱵ ᱮᱱᱟ᱾ ᱫᱩᱯᱲᱩᱵ ᱮᱱᱟ ᱠᱚ ᱯᱚᱨᱮ ᱜᱟᱞᱢᱟᱨᱟᱣ ᱠᱮᱜᱼᱟ ᱠᱚ᱾ ᱜᱟᱞᱢᱟᱨᱟᱣ ᱠᱟᱛᱮ ᱠᱚ ᱧᱮᱞ ᱠᱮᱜᱼᱟ ᱱᱚᱣᱟ ᱡᱤᱱᱤᱥ ᱪᱮᱫ ᱠᱟᱱᱟ᱾ ᱛᱚ ᱤᱱᱟᱹ ᱵᱷᱤᱛᱤᱨ ᱨᱮ ᱚᱱᱟ ᱜᱟᱯᱟᱞᱢᱟᱨᱟᱣ ᱯᱚᱨᱮ ᱤᱱᱟᱹ ᱧᱤᱫᱟᱹ ᱜᱮ ᱩᱱᱤ ᱦᱟᱲᱟᱢ ᱫᱚ, ᱚᱵᱫᱷᱟᱱ ᱠᱟᱹᱨᱩ ᱦᱟᱲᱟᱢ ᱵᱟ ᱤᱧᱤᱡ ᱫᱟᱫᱟ ᱦᱟᱲᱟᱢ ᱫᱚ ᱠᱩᱠᱢᱩ ᱛᱮ ᱧᱮᱞ ᱠᱮᱜᱼᱟᱭ ᱡᱮ ᱤᱧ ᱱᱚᱰᱮ ᱯᱟᱛᱟᱞ ᱠᱷᱚᱱᱤᱧ ᱦᱮᱡ ᱟᱠᱟᱱᱟ, ᱢᱟᱦᱟᱫᱮᱵ ᱠᱟᱱᱟ ᱱᱩᱭ᱾ ᱛᱚ ᱤᱧ ᱫᱚ ᱵᱚᱸᱜᱟᱧ ᱯᱮ ᱱᱚᱰᱮ, ᱟᱯᱮᱭᱟᱜ ᱟᱹᱛᱩ ᱨᱤᱧ ᱚᱯᱷᱮᱞ ᱟᱠᱟᱱᱟ᱾ ᱛᱚ ᱚᱱᱟ ᱠᱟᱛᱷᱟ ᱫᱚᱥᱟᱨ ᱦᱤᱞᱳᱜ ᱩᱱᱤ ᱜᱟᱯᱟᱞᱢᱟᱨᱟᱣ ᱠᱟᱛᱮ ᱛᱚ ᱩᱱᱠᱩ ᱦᱟᱯᱲᱟᱢ ᱠᱚ ᱚᱸᱰᱮ ᱜᱮᱠᱚ ᱰᱤᱥᱤᱥᱚᱱ ᱞᱮᱜᱼᱟ ᱱᱤᱡ᱾ ᱩᱱ ᱡᱚᱦᱚᱜ ᱜᱮ ᱩᱱᱠᱩᱣᱟᱜ ᱢᱤᱫᱴᱮᱱ ᱟᱹᱛᱩ ᱫᱩᱯᱲᱩᱵ ᱵᱟ ᱜᱨᱟᱢᱚ ᱥᱚᱵᱷᱟ ᱡᱟᱦᱟᱸ ᱠᱚ ᱠᱚᱨᱟᱣ ᱠᱮᱜᱼᱟ ᱱᱤᱡ, ᱟᱨ ᱚᱱᱟ ᱜᱨᱟᱢᱚ ᱥᱚᱵᱷᱟ ᱨᱮ ᱵᱟ ᱚᱱᱟ ᱟᱹᱛᱩ ᱫᱩᱯᱲᱩᱵ ᱨᱮ ᱩᱱᱠᱩ ᱦᱟᱯᱲᱟᱢ ᱠᱚᱠᱚ ᱰᱤᱥᱤᱥᱚᱱ ᱠᱮᱜᱼᱟ ᱱᱤᱡ᱾ ᱛᱚᱵᱮ ᱡᱮᱦᱮᱛᱩ ᱟᱢᱤᱡ ᱜᱟᱹᱭ ᱱᱚᱰᱮ ᱛᱚᱣᱟ ᱡᱚᱨᱚᱜ ᱠᱟᱱ ᱛᱟᱭ ᱛᱟᱦᱮᱸᱫᱚᱜᱼᱟᱱ, ᱟᱨ ᱠᱩᱠᱢᱩ ᱛᱮᱦᱚᱸ ᱟᱢᱜᱮᱢ ᱧᱟᱢ ᱠᱮᱫᱮ ᱛᱟᱵᱚᱣᱟ, ᱛᱚᱵᱮ ᱟᱢᱜᱮ ᱵᱚᱸᱜᱟ ᱵᱩᱨᱩ ᱟᱭ ᱛᱟᱵᱚ ᱢᱮ ᱱᱩᱭ ᱫᱚ᱾ ᱛᱚ ᱱᱚᱣᱟ ᱰᱤᱥᱤᱥᱚᱱ ᱠᱚ ᱦᱟᱛᱟᱣ ᱞᱮᱜᱼᱟ᱾ ᱢᱮᱱᱠᱷᱟᱱ ᱚᱱᱟ ᱵᱮᱲᱟ ᱨᱮ ᱠᱚ ᱢᱮᱱᱮᱜᱼᱟ ᱡᱮ ᱱᱩᱭ ᱢᱟ ᱢᱟᱦᱟᱫᱮᱵ ᱠᱟᱱᱟᱭ ᱱᱤᱡ, ᱛᱚ ᱢᱟᱦᱟᱫᱮᱵ ᱧᱩᱛᱩᱢ ᱛᱮᱜᱮ ᱠᱚ ᱵᱚᱸᱜᱟ ᱟᱫᱮ ᱛᱟᱦᱮᱸᱫᱚᱜᱼᱟᱱ᱾ ᱛᱚ ᱚᱱᱟ ᱵᱮᱲᱟ ᱨᱮ ᱱᱩᱭ ᱦᱟᱲᱟᱢ ᱫᱚ ᱥᱮᱛᱟᱜ ᱨᱮ ᱵᱮᱨᱮᱫ ᱠᱟᱛᱮ ᱡᱟᱹᱦᱩ ᱚᱸᱰᱮ ᱢᱤᱫᱴᱟᱝ ᱡᱷᱟᱨᱱᱟ ᱛᱟᱦᱮᱸ ᱠᱟᱱᱟ, ᱚᱱᱟ ᱥᱩᱨ ᱨᱮ, ᱚᱱᱟ ᱡᱷᱟᱨᱱᱟ ᱨᱮ ᱛᱩᱯᱩᱱᱟᱭ, ᱚᱸᱰᱮ ᱠᱷᱚᱱ ᱢᱤᱫ ᱞᱚᱴᱟ ᱫᱟᱜ ᱟᱨ ᱵᱮᱞ ᱥᱟᱠᱟᱢ ᱟᱨ ᱵᱟᱦᱟ, ᱤᱱᱟᱹᱜᱮ ᱚᱸᱰᱮ ᱫᱚ ᱵᱚᱸᱜᱟᱭ ᱛᱟᱦᱮᱸᱫᱚᱜᱼᱟ᱾ ᱩᱱ ᱡᱚᱦᱚᱜ ᱫᱚ ᱢᱟᱱᱮ ᱠᱟᱭᱨᱟ ᱠᱤ ᱱᱚᱲᱤᱭᱟᱹ ᱠᱤ ᱞᱟᱹᱰᱩ ᱠᱤ ᱢᱤᱴᱷᱟᱹᱭ, ᱛᱚ ᱱᱚᱣᱟ ᱠᱚᱨᱮᱱᱟᱜ ᱫᱚ ᱠᱳᱱᱳᱥᱤ ᱵᱮᱵᱚᱥᱛᱷᱟ ᱵᱟᱝ ᱛᱟᱦᱮᱸ ᱠᱟᱱᱟ᱾ ᱛᱮᱱᱩ ᱩᱱ ᱡᱚᱦᱚᱜ ᱡᱩᱫᱤ ᱚᱸᱰᱮ ᱫᱷᱩᱬᱟᱹ ᱫᱷᱩᱯ ᱠᱚ ᱞᱟᱜᱟᱣ ᱞᱮᱜᱼᱟ ᱱᱤᱡ, ᱥᱟᱨᱡᱚᱢ ᱫᱟᱨᱮ ᱨᱮᱱᱟᱜ ᱫᱷᱩᱬᱟᱹ ᱠᱚ ᱟᱹᱜᱩᱭᱟ ᱟᱨ ᱚᱱᱟ ᱜᱮᱠᱚ ᱫᱷᱩᱬᱟᱹ ᱫᱚᱠᱚ ᱞᱟᱜᱟᱣ ᱞᱮᱜᱼᱟ ᱱᱤᱡ᱾ ᱱᱚᱣᱟ ᱫᱚ ᱟᱹᱰᱤ ᱥᱮᱬᱟ ᱠᱚ ᱟᱹᱛᱩ ᱴᱚᱞᱟ ᱨᱮ ᱡᱟᱦᱟᱸᱭ ᱜᱟᱹᱭ ᱜᱮ ᱡᱩᱫᱤ ᱱᱚᱰᱮ ᱦᱚᱯᱚᱱᱮᱭᱟᱭ, ᱛᱚ ᱩᱱᱤ ᱜᱟᱹᱭ 21 ᱫᱤᱱ ᱯᱚᱨᱮ ᱠᱚ ᱫᱩᱦᱟᱹᱣ ᱛᱟᱦᱮᱱ ᱟᱨ ᱚᱱᱟ ᱫᱩᱦᱟᱹᱣ ᱠᱟᱛᱮ ᱚᱱᱟ ᱛᱚᱣᱟ ᱠᱚ ᱫᱩᱞᱟ᱾ ᱛᱚ ᱱᱩᱭ ᱢᱟᱦᱟᱫᱮᱵᱟᱜ ᱵᱚᱸᱜᱟ ᱵᱩᱨᱩ ᱫᱚ ᱩᱱ ᱡᱚᱦᱚᱜ ᱫᱚ ᱠᱮᱵᱚᱞ ᱛᱚᱣᱟ, ᱵᱮᱨᱮᱞ ᱫᱟᱜ ᱟᱨ ᱵᱟᱦᱟ, ᱵᱮᱞ ᱥᱟᱠᱟᱢ ᱱᱤᱱᱟᱹᱝ ᱜᱮᱠᱚ ᱵᱮᱵᱷᱟᱨᱮᱫ ᱛᱟᱦᱮᱱᱚᱜ᱾ ᱛᱚ ᱚᱱᱠᱟ ᱵᱚᱸᱜᱟ ᱵᱚᱸᱜᱟ ᱯᱚᱨᱮ ᱠᱤᱪᱷᱩ ᱫᱤᱱ ᱛᱟᱭᱚᱢ ᱱᱚᱰᱮᱱ ᱠᱚ ᱦᱟᱯᱲᱟᱢ ᱠᱚᱠᱚ ᱢᱮᱱ ᱠᱮᱜᱼᱟ, "ᱭᱟ, ᱱᱩᱭ ᱦᱟᱲᱟᱢ ᱢᱟ ᱱᱚᱰᱮ ᱦᱮᱡ ᱟᱠᱟᱱᱟ ᱱᱤᱡ ᱢᱟᱦᱟᱫᱮᱵ, ᱛᱚ ᱪᱮᱫ ᱵᱚ ᱪᱤᱠᱟᱹᱭᱟ ᱱᱤᱡ?" ᱩᱱ ᱡᱚᱦᱚᱜ ᱟᱫᱚ ᱩᱱᱠᱩ ᱯᱷᱮᱨ ᱟᱨᱦᱚᱸ ᱟᱹᱛᱩ ᱨᱮ ᱫᱩᱯᱲᱩᱵ ᱠᱚ ᱦᱚᱦᱚ ᱠᱮᱜᱼᱟ᱾ ᱩᱱ ᱡᱚᱦᱚᱜ ᱢᱟ ᱴᱚᱞᱟ ᱨᱮᱦᱚᱸ ᱦᱚᱲ ᱠᱚ ᱠᱚᱢ ᱜᱮᱭᱟ᱾ ᱛᱚ ᱩᱱ ᱡᱚᱦᱚᱜ ᱩᱱᱠᱩ ᱦᱟᱯᱲᱟᱢ ᱠᱚ ᱯᱩᱱ ᱫᱩᱲᱩᱵ ᱠᱟᱛᱮ ᱱᱚᱣᱟ ᱠᱚ ᱰᱤᱥᱤᱥᱚᱱ ᱠᱮᱜᱼᱟ ᱡᱮ ᱴᱷᱤᱠ ᱜᱮᱭᱟ ᱱᱤᱡ, ᱛᱟᱦᱞᱮ ᱱᱩᱭ ᱵᱟᱵᱟ ᱵᱩᱫᱷᱮᱥᱣᱚᱨ, ᱩᱱ ᱡᱚᱦᱚᱜ ᱫᱚ ᱵᱩᱫᱷᱮᱥᱣᱚᱨ ᱫᱚ ᱟᱹᱣᱨᱤ ᱠᱚ ᱧᱩᱛᱩᱢᱮᱭᱟ, ᱱᱩᱭ ᱦᱟᱲᱟᱢ ᱵᱟ ᱱᱩᱭ ᱢᱟᱦᱟᱫᱮᱵ ᱢᱤᱫᱴᱟᱝ ᱚᱲᱟᱜ ᱫᱩᱣᱟᱹᱨ ᱵᱚ ᱵᱮᱱᱟᱣᱟᱭᱟ᱾ ᱛᱚ ᱚᱱᱠᱟᱛᱮ ᱢᱤᱫᱴᱟᱝ ᱪᱟᱹᱲᱤ ᱚᱸᱰᱮ ᱠᱟᱸᱛ ᱠᱟᱛᱮ ᱢᱤᱫᱴᱟᱝ ᱪᱟᱹᱲᱤ ᱠᱚ ᱛᱮᱭᱟᱨ ᱠᱮᱜᱼᱟ, ᱠᱟᱸᱛ ᱠᱟᱛᱮ ᱢᱤᱫᱴᱟᱝ ᱚᱲᱟᱜ ᱦᱚᱸᱠᱚ ᱵᱮᱱᱟᱣ ᱠᱮᱜᱼᱟ ᱟᱨ ᱚᱱᱟ ᱚᱲᱟᱜ ᱨᱮᱠᱚ ᱵᱚᱸᱜᱟᱭᱮᱫ ᱛᱟᱦᱮᱸᱫ᱾ ᱠᱤᱪᱷᱩ ᱫᱤᱱ ᱛᱟᱭᱚᱢ ᱡᱟᱦᱩ ᱦᱟᱯᱲᱟᱢ ᱠᱚ ᱯᱷᱮᱨ ᱫᱩᱯᱲᱩᱵ ᱠᱟᱛᱮ ᱱᱩᱠᱩ ᱠᱚ ᱜᱚᱴᱟ ᱠᱮᱜᱼᱟ ᱡᱮ ᱩᱱ ᱡᱚᱦᱚᱜ ᱢᱟ ᱨᱟᱡᱽ ᱥᱚᱨᱠᱟᱨ ᱥᱟᱥᱚᱱ ᱛᱟᱦᱮᱸ ᱠᱟᱱᱟ, ᱢᱚᱭᱩᱨᱵᱷᱚᱸᱡᱽ ᱨᱮ ᱯᱩᱨᱱᱚ ᱪᱚᱱᱫᱨᱚ ᱵᱷᱚᱸᱡᱽ ᱫᱮᱣ ᱛᱟᱦᱮᱸ ᱠᱟᱱᱟ ᱨᱟᱡᱟ᱾ ᱛᱚ ᱚᱸᱰᱮ ᱱᱩᱠᱩ ᱠᱚ ᱥᱮᱱ ᱮᱱᱟ, ᱥᱮᱱ ᱠᱟᱛᱮ ᱩᱱᱤ ᱵᱷᱚᱸᱡᱽ ᱥᱚᱨᱠᱟᱨ ᱠᱚ ᱢᱮᱛᱟᱭ ᱠᱟᱱ ᱛᱟᱦᱮᱸᱫᱚᱜᱼᱟ, ᱵᱷᱚᱸᱡᱽ ᱨᱟᱡᱟ, ᱢᱚᱦᱟᱨᱟᱡᱽ, ᱛᱚ ᱚᱸᱰᱮ ᱡᱮᱦᱮᱛᱩ ᱢᱟᱦᱟᱫᱮᱵ ᱢᱮᱱᱟᱭᱟ ᱱᱤᱡ, ᱟᱫᱚ ᱟᱞᱮ ᱟᱢ ᱴᱷᱮᱱ ᱞᱮ ᱟᱥᱚᱜ ᱠᱟᱱᱟ, ᱱᱩᱭ ᱢᱤᱫᱴᱮᱱ ᱢᱚᱱᱫᱤᱨ ᱛᱮᱭᱟᱨᱟᱭ ᱢᱮ᱾ ᱟᱨ ᱚᱱᱟ ᱵᱮᱲᱟ ᱨᱮ ᱡᱟᱦᱩ ᱩᱱᱤ ᱨᱟᱡᱟ ᱯᱨᱚᱛᱷᱚᱢ ᱦᱟᱹᱛᱤ ᱛᱮ ᱦᱮᱡ ᱞᱮᱱᱟᱭ ᱢᱮᱱᱛᱮ ᱠᱚ ᱞᱟᱹᱭᱟ᱾ ᱛᱚ ᱩᱱ ᱡᱚᱦᱚᱜ ᱦᱮᱡ ᱠᱟᱛᱮ ᱱᱚᱣᱟᱭ ᱧᱮᱞ ᱠᱮᱜᱼᱟ, ᱧᱮᱞ ᱯᱚᱨᱮ ᱩᱱᱤ ᱨᱟᱡᱟ ᱜᱮ ᱡᱟᱦᱟᱸ ᱢᱚᱱᱫᱤᱨᱮ ᱛᱮᱭᱟᱨ ᱠᱮᱜᱼᱟ, ᱯᱟᱹᱪᱨᱤ ᱛᱮᱭᱟᱨ ᱠᱮᱜᱼᱟ, ᱡᱚᱛᱚ ᱨᱚᱠᱚᱢᱟᱜ ᱡᱤᱱᱤᱥ ᱚᱵᱚᱥᱥᱚ ᱱᱩᱠᱩ ᱛᱮᱭᱟᱨᱟᱫ ᱠᱚ ᱛᱟᱦᱮᱸᱫ᱾ ᱚᱱᱟ ᱨᱮᱱᱟᱜ ᱠᱤᱝᱵᱚᱫᱚᱱᱛᱤ ᱱᱤᱛ ᱦᱚᱸᱯᱮ ᱧᱮᱞᱟ᱾ ᱱᱚᱣᱟ ᱡᱮ ᱡᱟᱦᱟᱸ ᱫᱷᱤᱨᱤ ᱞᱟᱜᱟᱣ ᱠᱟᱱᱟ, ᱟᱵᱚᱨᱤᱱ ᱟᱹᱫᱤᱵᱟᱹᱥᱤ ᱦᱚᱲ ᱩᱱ ᱡᱚᱦᱚᱜ ᱫᱚ ᱥᱤᱢᱮᱱᱴ ᱵᱟᱝ ᱛᱟᱦᱮᱸ ᱠᱟᱱᱟ᱾ ᱡᱮ ᱱᱚᱣᱟ ᱚᱧᱪᱚᱞ ᱵᱷᱤᱛᱤᱨ ᱨᱮ ᱚᱠᱟᱨᱮ ᱫᱷᱤᱨᱤ ᱧᱟᱢᱚᱜᱼᱟ, ᱩᱱ ᱡᱚᱦᱚᱜ ᱚᱱᱟ ᱫᱷᱤᱨᱤ ᱠᱚ ᱯᱚᱱᱚᱛ ᱞᱮᱜᱼᱟ ᱦᱟᱱᱟ ᱪᱷᱟᱛᱱᱟ ᱠᱟᱯᱚᱭ ᱰᱟᱹᱦᱤ ᱨᱮ᱾ ᱛᱚ ᱚᱱᱟ ᱦᱚᱸ ᱨᱟᱥᱜᱳᱵᱤᱱᱫᱯᱩᱨ ᱵᱞᱚᱠ ᱜᱮ ᱯᱟᱲᱟᱜ ᱠᱟᱱᱟ᱾ ᱚᱸᱰᱮ ᱠᱷᱚᱱᱟᱜ ᱫᱷᱤᱨᱤ ᱞᱟ ᱠᱟᱛᱮ ᱟᱹᱜᱩ ᱠᱟᱛᱮ ᱡᱟᱦᱟᱸ ᱢᱚᱱᱫᱤᱨ ᱠᱚ ᱛᱮᱭᱟᱨ ᱠᱮᱜᱼᱟ᱾ ᱟᱨ ᱱᱚᱣᱟ ᱚᱧᱪᱚᱞ ᱨᱤᱱ ᱛᱤᱱᱟᱹᱜ ᱜᱟᱱ ᱯᱩᱨᱩᱫᱷᱩᱞ ᱠᱚᱪᱚ ᱩᱱ ᱡᱚᱦᱚᱜ ᱫᱚ ᱵᱤᱴᱷᱤᱭᱟ ᱛᱮᱜᱮ ᱠᱚ ᱠᱟᱹᱢᱤ ᱟᱠᱟᱫᱼᱟ, ᱵᱤᱱᱟᱹ ᱢᱩᱡᱽᱨᱤ ᱦᱟᱛᱟᱣ ᱠᱟᱛᱮ ᱜᱮ ᱢᱚᱱᱫᱤᱨ ᱠᱚ ᱛᱮᱭᱟᱨ ᱟᱠᱟᱫᱼᱟ᱾ ᱮᱵᱚᱝ ᱚᱱᱟ ᱥᱟᱶᱛᱮ ᱱᱚᱣᱟ ᱯᱟᱹᱪᱨᱤ ᱦᱚᱸᱠᱚ ᱛᱮᱭᱟᱨ ᱟᱠᱟᱫᱼᱟ᱾ ᱡᱟᱦᱟᱸᱭ ᱡᱟᱦᱟᱸ ᱛᱤᱥ ᱯᱮ ᱦᱤᱡᱩᱜᱼᱟ, ᱯᱮ ᱧᱮᱞ ᱫᱟᱲᱮᱭᱟᱜᱼᱟ᱾ ᱱᱚᱰᱮ ᱨᱟᱡᱽ ᱥᱚᱨᱠᱟᱨ ᱚᱢᱚᱞ ᱨᱮ ᱦᱟᱯᱲᱟᱢ ᱠᱚ ᱡᱮ ᱢᱟᱯᱨᱮ ᱵᱷᱟᱵᱽ ᱨᱮ ᱩᱱᱠᱩ ᱠᱚᱥᱴᱚ ᱯᱚᱨᱤᱥᱨᱚᱢ ᱠᱟᱛᱮ ᱱᱚᱣᱟ ᱢᱚᱱᱫᱤᱨ ᱠᱚ ᱛᱮᱭᱟᱨ ᱠᱮᱜᱼᱟ, ᱱᱚᱰᱮ ᱯᱟᱹᱪᱨᱤ ᱠᱚ ᱛᱮᱭᱟᱨ ᱠᱮᱜᱼᱟ ᱟᱨ ᱥᱮᱬᱟ ᱥᱮᱬᱟ ᱫᱷᱤᱨᱤ ᱚᱸᱰᱮ ᱟᱴᱮᱫ ᱟᱠᱟᱫᱼᱟ ᱠᱚ᱾ ᱧᱮᱞ ᱠᱷᱟᱱ ᱯᱮ, ᱡᱟᱦᱟᱸ ᱛᱤᱥ ᱯᱮ ᱦᱤᱡᱩᱜ ᱠᱷᱟᱱ ᱧᱮᱞ ᱤᱫᱤ ᱯᱮ᱾ ᱛᱚ ᱱᱚᱜᱼᱚᱭ ᱡᱮ ᱱᱚᱣᱟ ᱠᱚ ᱠᱤᱝᱵᱚᱫᱚᱱᱛᱤ ᱱᱤᱛ ᱦᱚᱸ ᱢᱮᱱᱟᱜ ᱜᱮᱭᱟ ᱱᱤᱡ᱾ ᱤᱱᱟᱹ ᱯᱚᱨᱮ ᱨᱟᱡᱽ ᱥᱚᱨᱠᱟᱨ ᱢᱟᱞᱚᱴ ᱮᱱᱟ, ᱦᱮᱡ ᱮᱱᱟ ᱩᱰᱤᱥᱟ ᱥᱚᱨᱠᱟᱨ᱾ ᱚᱱᱟ ᱩᱰᱤᱥᱟ ᱥᱚᱨᱠᱟᱨ ᱚᱢᱚᱞ ᱨᱮ ᱟᱵᱚᱨᱤᱱ ᱱᱩᱠᱩ ᱦᱟᱯᱲᱟᱢ ᱠᱚ ᱚᱱᱟ ᱢᱚᱱᱫᱤᱨ ᱠᱷᱚᱱ ᱠᱚ ᱞᱟᱜᱟ ᱛᱩᱫ ᱠᱮᱫ ᱠᱚᱣᱟ ᱱᱩᱠᱩ ᱪᱷᱟᱹᱛᱤᱠ ᱯᱟᱴᱚᱠ, ᱟᱨ ᱵᱟᱵᱽᱲᱮ ᱠᱚ ᱚᱸᱰᱮ ᱠᱚ ᱟᱹᱜᱩ ᱠᱟᱛᱮ ᱠᱚ ᱥᱟᱢᱵᱟᱣ ᱠᱮᱫ ᱠᱚᱣᱟ ᱱᱤᱡ᱾ ᱠᱤᱱᱛᱩ ᱱᱩᱭ ᱚᱠᱟᱭ ᱵᱚᱸᱜᱟᱭᱮᱫ ᱛᱟᱦᱮᱸᱫᱚᱜᱼᱟ, ᱚᱱᱟ ᱵᱚᱸᱜᱟ ᱫᱚ ᱱᱩᱭ ᱚᱸᱰᱮ ᱠᱷᱚᱱ ᱠᱚ ᱚᱪᱚᱜ ᱠᱮᱫᱮᱭᱟ ᱱᱤᱡ᱾ ᱡᱟᱦᱟᱸ ᱯᱷᱚᱲᱚ ᱨᱮᱠᱤ ᱤᱱᱟᱹ ᱯᱚᱨᱮ ᱨᱟᱡᱽ ᱥᱚᱨᱠᱟᱨᱮ ᱪᱟᱞᱟᱣ ᱮᱱᱟ, ᱩᱲᱤᱥᱥᱟ ᱥᱚᱨᱠᱟᱨᱮ ᱦᱮᱡ ᱮᱱᱟ᱾ ᱩᱲᱤᱥᱥᱟ ᱥᱚᱨᱠᱟᱨ ᱯᱚᱨᱮ ᱠᱷᱚᱱᱟᱜ ᱫᱚ ᱟᱫᱚ ᱪᱷᱟᱹᱛᱤᱠ ᱜᱮ ᱚᱱᱟ ᱨᱤᱱ ᱟᱺᱜᱤᱵᱷᱟᱨ ᱫᱟᱭᱤᱛᱛᱚ ᱠᱚ ᱦᱟᱛᱟᱣ ᱠᱮᱜᱼᱟ ᱱᱤᱡ, ᱢᱮᱱᱠᱷᱟᱱ ᱱᱩᱠᱩ ᱫᱚ ᱚᱸᱰᱮ ᱠᱷᱚᱱ ᱠᱚ ᱚᱪᱚᱜ ᱠᱮᱫ ᱠᱚᱣᱟ᱾ ᱛᱚ ᱚᱱᱟ ᱢᱟ ᱪᱟᱞᱟᱣ ᱮᱱᱟ 1911-12 ᱥᱟᱞ ᱠᱷᱚᱱᱟᱜ᱾ ᱛᱚ ᱤᱱᱟᱹ ᱯᱚᱨᱮ ᱛᱮᱦᱮᱧ ᱱᱚᱣᱟ ᱡᱮ 2015-16 ᱢᱚᱥᱤᱦᱟ ᱨᱮ ᱤᱧ ᱩᱱᱤ ᱡᱮᱦᱮᱛᱩ ᱩᱛᱛᱚᱨᱟᱫᱷᱤᱠᱟᱨᱤ ᱠᱟᱱ ᱜᱮᱭᱟ ᱱᱤᱡ ᱤᱧ, ᱛᱚ ᱩᱱᱤ ᱡᱮ ᱫᱟᱫᱟ ᱦᱟᱲᱟᱢ ᱚᱵᱫᱷᱟᱱ ᱠᱟᱹᱨᱩ ᱢᱩᱨᱢᱩᱣᱟᱜ ᱡᱟᱦᱟᱸ ᱠᱤᱨᱛᱤ ᱱᱚᱰᱮ ᱢᱮᱱᱟᱜᱼᱟ, ᱚᱱᱟ ᱧᱮᱞ ᱠᱮᱫ ᱯᱚᱨᱮ, ᱛᱚ ᱱᱚᱣᱟ ᱨᱮᱱᱟᱜ ᱵᱟᱭᱳᱰᱟᱴᱟ ᱤᱧ ᱯᱟᱱᱛᱮᱧ ᱪᱷᱩᱴᱟᱹᱣ ᱮᱱᱟ᱾ ᱚᱱᱟ ᱯᱟᱱᱛᱮ ᱛᱮᱜᱮ ᱯᱨᱟᱭ 10 ᱵᱚᱨᱥᱚ ᱴᱟᱭᱤᱢ ᱞᱟᱜᱟᱣ ᱟᱹᱫᱤᱧᱟ᱾ ᱚᱱᱟ ᱱᱚᱣᱟ ᱡᱩᱢᱤ ᱨᱮᱠᱚᱨᱰ ᱨᱮᱱᱟᱜ ᱥᱟᱵᱚᱠ ᱤᱧ ᱩᱰᱩᱠ ᱠᱮᱜᱼᱟ, ᱦᱟᱞ ᱤᱧ ᱩᱰᱩᱠ ᱠᱮᱜᱼᱟ, ᱥᱟᱵᱚᱠ ᱠᱷᱚᱱ ᱥᱟᱵᱚᱠ ᱤᱧ ᱩᱰᱩᱠ ᱠᱮᱜᱼᱟ᱾ ᱚᱱᱟ ᱨᱮᱱᱟᱜ ᱴᱳᱴᱟᱞ ᱰᱚᱠᱩᱢᱮᱱᱴ ᱤᱧ ᱩᱰᱩᱠ ᱠᱮᱫ ᱯᱚᱨᱮ 2016 ᱢᱚᱥᱤᱦᱟ ᱨᱮ ᱚᱱᱟ ᱦᱟᱭ ᱠᱳᱨᱴ ᱨᱤᱧ ᱠᱮᱥ ᱠᱮᱜᱼᱟ ᱱᱤᱡ᱾ ᱦᱟᱭ ᱠᱳᱨᱴ ᱨᱤᱧ ᱡᱮᱛᱮ ᱵᱮᱲᱮᱧ ᱠᱮᱥ ᱠᱮᱜᱼᱟ ᱱᱤᱡ, ᱱᱚᱣᱟ ᱠᱮᱥ ᱦᱟᱭ ᱠᱳᱨᱴ ᱨᱮ ᱚᱸᱰᱮ ᱰᱤᱜᱽᱨᱤᱧ ᱧᱟᱢ ᱠᱮᱜᱼᱟ ᱡᱮ ᱟᱢ ᱪᱟᱞᱟᱜ ᱢᱮ, ᱱᱚᱣᱟ ᱫᱚ ᱡᱮᱦᱮᱛᱩ ᱱᱚᱣᱟ ᱫᱷᱟᱹᱨᱛᱤ ᱨᱮᱫᱚ ᱢᱤᱫᱴᱟᱝ ᱫᱮᱵᱚᱛᱚᱨ ᱵᱤᱵᱷᱟᱜᱽ ᱢᱮᱱᱟᱜ ᱟᱹᱱᱤᱡ, ᱡᱟᱦᱟᱸ ᱠᱤ ᱵᱚᱸᱜᱟ ᱵᱩᱨᱩ ᱠᱚᱣᱟᱜ ᱵᱤᱵᱷᱟᱜᱽ ᱥᱚᱨᱠᱟᱨ ᱨᱮᱭᱟᱜ ᱢᱮᱱᱟᱜᱼᱟ, ᱚᱸᱰᱮ ᱪᱟᱞᱟᱜ ᱢᱮ᱾ ᱟᱨ ᱩᱱᱤ ᱚᱰᱚᱨᱮ ᱮᱢᱟᱫᱮᱭᱟ ᱡᱮ ᱟᱢ ᱱᱚᱣᱟ ᱨᱮᱱᱟᱜ ᱫᱟᱭᱤᱛᱛᱚ ᱵᱩᱡᱷᱟᱹᱣ ᱢᱮ᱾ ᱛᱚ ᱚᱸᱰᱮ ᱠᱷᱚᱱᱟᱜ ᱤᱧᱤᱧ ᱪᱟᱞᱟᱣ ᱮᱱᱟ ᱮᱱᱰᱳᱢᱮᱱᱴ ᱵᱟ ᱫᱮᱵᱚᱛᱚᱨ ᱠᱚᱢᱤᱥᱚᱱᱚᱨ ᱴᱷᱮᱱ, ᱠᱳᱨᱴ ᱚᱰᱚᱨ ᱢᱩᱛᱟᱵᱚᱠ, ᱦᱟᱭ ᱠᱳᱨᱴᱟᱜ ᱚᱰᱚᱨ ᱢᱩᱛᱟᱵᱚᱠ ᱛᱮ᱾ ᱛᱚ ᱩᱱᱤ ᱡᱟᱦᱩ ᱚᱸᱰᱮ ᱮᱱᱰᱳᱢᱮᱱᱴ ᱠᱚᱢᱤᱥᱚᱱᱟᱨ ᱤᱧ ᱱᱚᱣᱟᱭ ᱢᱮᱛᱟᱫᱤᱧᱟ, ᱦᱩᱠᱩᱢ ᱟᱹᱫᱤᱧᱟ ᱡᱮ ᱟᱢ ᱪᱟᱞᱟᱜ ᱢᱮ, ᱚᱸᱰᱮ ᱯᱟᱥᱵᱩᱠ ᱠᱷᱩᱞᱟᱹᱭ ᱢᱮ ᱟᱨ ᱚᱱᱟ ᱟᱢ ᱫᱚᱠᱷᱚᱞ ᱢᱮ, ᱟᱨ ᱚᱱᱟ ᱪᱮᱫ ᱞᱮᱠᱟᱨᱮ ᱱᱤᱡᱮᱨ ᱚᱫᱷᱤᱠᱟᱨ ᱛᱮᱢ ᱤᱫᱤᱭᱟ ᱚᱱᱟ ᱪᱤᱱᱛᱟᱹᱭ ᱢᱮ᱾ ᱛᱚ ᱚᱸᱰᱮ ᱢᱮᱛᱟᱫᱤᱧ ᱛᱟᱦᱮᱸᱫ, ᱚᱸᱰᱮ ᱢᱤᱫᱴᱟᱝ ᱠᱚᱢᱤᱴᱤ ᱜᱚᱴᱷᱚᱱ ᱢᱮ᱾ ᱛᱮᱬᱩ ᱚᱸᱰᱮ ᱠᱷᱚᱱᱟᱜ ᱤᱧ ᱨᱩᱣᱟᱹᱲ ᱦᱮᱡ ᱯᱚᱨᱮ ᱟᱹᱛᱩ ᱴᱚᱞᱟ ᱨᱮ ᱟᱹᱛᱩ ᱦᱚᱲ ᱠᱚ ᱦᱚᱦᱚ ᱠᱟᱛᱮ ᱚᱱᱟ ᱨᱮᱱᱟᱜ ᱰᱤᱴᱮᱞ ᱦᱤᱥᱴᱨᱤᱧ ᱞᱟᱹᱭᱟᱫ ᱠᱚᱣᱟ᱾ ᱛᱚ ᱚᱱᱟ ᱠᱮᱥ ᱨᱮᱱᱟᱜ ᱵᱤᱵᱚᱨᱚᱬᱤ ᱡᱚᱛᱚᱧ ᱞᱟᱹᱭᱟᱫ ᱠᱚᱣᱟ᱾ ᱞᱟᱹᱭ ᱯᱚᱨᱮ ᱟᱞᱮ ᱟᱹᱛᱩ ᱨᱮᱞᱮ ᱫᱩᱯᱲᱩᱵ ᱮᱱᱟ᱾ ᱫᱩᱯᱲᱩᱵ ᱮᱱᱟ ᱯᱚᱨᱮ ᱞᱮ ᱟᱞᱮ ᱢᱤᱫᱴᱟᱝ ᱠᱚᱢᱤᱴᱤ ᱞᱮ ᱛᱮᱭᱟᱨ ᱠᱮᱜᱼᱟ᱾ ᱠᱚᱢᱤᱴᱤ ᱛᱮᱭᱟᱨ ᱠᱟᱛᱮ ᱟᱞᱮ ᱞᱮ ᱢᱮᱱᱮᱡᱽᱢᱮᱱᱴ ᱠᱮᱜᱼᱟ᱾ ᱚᱱᱟ ᱠᱚᱢᱤᱴᱤ ᱨᱮ ᱤᱧ ᱜᱮ ᱡᱟᱹᱦᱩ ᱢᱩᱠᱷᱤᱭᱟᱹ ᱞᱮᱠᱟᱛᱤᱧ ᱛᱟᱦᱮᱸᱭᱮᱱᱟ᱾ ᱟᱹᱛᱩ ᱦᱚᱲ ᱠᱚ ᱥᱚᱢᱚᱨᱛᱷᱚᱱ ᱠᱮᱜᱼᱟ᱾ ᱤᱱᱟᱹ ᱯᱚᱨᱮ ᱯᱷᱮᱨ ᱩᱱᱠᱩ ᱡᱮ ᱡᱟᱦᱟᱸᱭ ᱠᱚ ᱛᱟᱦᱮᱸ ᱠᱟᱱᱟ, ᱱᱚᱣᱟ ᱡᱩᱢᱤ ᱡᱚᱢᱟ ᱨᱮᱱ ᱫᱚᱠᱷᱚᱞ ᱞᱮᱜᱼᱟ ᱠᱚ ᱫᱤᱨᱜᱷᱚ ᱯᱨᱟᱭ 60-70 ᱵᱚᱨᱥᱚ ᱫᱷᱚᱨᱤ, ᱩᱱᱠᱩ ᱠᱚ ᱢᱮᱱ ᱠᱮᱜᱼᱟ, "ᱱᱚᱣᱟ ᱟᱞᱮ ᱵᱟᱞᱮ ᱟᱲᱟᱜᱟ᱾" ᱛᱮᱬᱩ ᱩᱱᱠᱩ ᱯᱩᱬᱤ ᱟᱨ ᱫᱩᱥᱨᱟᱹ ᱤᱧᱟᱹᱜ ᱧᱩᱛᱩᱢ ᱨᱮ ᱮᱱᱰᱳᱢᱮᱱᱴ ᱟᱫᱟᱞᱚᱛ ᱠᱳᱨᱴ ᱨᱮᱠᱚ ᱠᱮᱥ ᱟᱹᱫᱤᱧᱟ ᱱᱤᱡ, ᱡᱮ ᱱᱚᱣᱟ ᱫᱚ ᱟᱞᱮᱭᱟᱜ ᱯᱚᱭᱛᱨᱩᱠᱚ ᱥᱚᱢᱯᱚᱛᱤ ᱠᱟᱱᱟ, ᱱᱩᱭ ᱵᱚᱸᱜᱟ ᱫᱚ ᱟᱞᱮᱭᱤᱡ ᱠᱟᱱᱟᱭ, ᱟᱨ ᱱᱚᱣᱟ ᱫᱚ ᱟᱞᱮ ᱵᱟᱞᱮ ᱟᱲᱟᱜᱟ᱾ ᱱᱚᱣᱟ ᱠᱚ ᱵᱤᱵᱚᱨᱚᱬᱤ ᱚᱞ ᱠᱟᱛᱮ ᱟᱠᱚ ᱤᱧ ᱵᱤᱨᱩᱫᱷ ᱛᱮᱠᱚ ᱠᱮᱥ ᱠᱮᱜᱼᱟ ᱱᱤᱡ᱾ ᱡᱮᱛᱮ ᱵᱮᱲᱮ ᱠᱚ ᱠᱮᱥ ᱠᱮᱜᱼᱟ ᱱᱤᱡ, ᱚᱱᱟ ᱠᱮᱥ 2016 ᱢᱚᱥᱤᱦᱟ ᱠᱷᱚᱱ ᱪᱟᱹᱞᱩᱭᱮᱱᱟ, ᱪᱟᱹᱞᱩᱭᱮᱱᱟ, ᱱᱚᱣᱟ ᱡᱮ 23 ᱰᱤᱥᱮᱢᱵᱚᱨ 8 ᱛᱟᱹᱨᱤᱠᱷ ᱚᱱᱟ ᱠᱮᱥ ᱦᱚᱸ ᱤᱧᱤᱧ ᱰᱤᱜᱽᱨᱤ ᱠᱮᱜᱼᱟ᱾ ᱟᱨ ᱚᱱᱟ ᱠᱮᱥ ᱨᱮᱱᱟᱜ ᱰᱤᱜᱽᱨᱤ ᱨᱤᱯᱳᱨᱴ ᱦᱚᱸ ᱤᱧ ᱠᱚ ᱮᱢ ᱠᱟᱣᱫᱤᱧᱟ ᱱᱚᱣᱟ, ᱡᱮ ᱱᱚᱰᱮ ᱱᱚᱣᱟ ᱨᱮ ᱰᱤᱴᱮᱞ ᱮ ᱚᱞ ᱟᱠᱟᱫᱼᱟ ᱡᱮ ᱚᱵᱫᱷᱟᱱ ᱠᱟᱹᱨᱩ ᱢᱩᱨᱢᱩ ᱦᱩᱭᱩᱜ ᱠᱟᱱᱟ ᱱᱤᱡ ᱮ ᱱᱩᱭ ᱵᱚᱸᱜᱟᱭ ᱰᱤᱥᱠᱚᱵᱷᱚᱨ ᱵᱟ ᱱᱩᱭ ᱯᱩᱭᱞᱩ ᱦᱚᱲ ᱠᱟᱱᱟᱭ, ᱱᱩᱭᱮ ᱧᱟᱢ ᱟᱠᱟᱫᱮᱭᱟ ᱱᱤᱡ ᱮ᱾ ᱛᱚ ᱚᱱᱟ ᱠᱷᱟᱹᱛᱤᱨ ᱛᱮ ᱱᱤᱛᱚᱜ 2016 ᱢᱚᱥᱤᱦᱟ ᱠᱷᱚᱱᱟᱜ ᱛᱮᱦᱮᱧ ᱫᱷᱟᱹᱵᱤᱡ ᱦᱚᱸ ᱱᱚᱰᱮᱱᱟᱜ ᱢᱮᱞᱟ ᱵᱟ ᱱᱚᱰᱮᱱᱟᱜ ᱡᱚᱛᱚᱣᱟᱜ ᱫᱟᱭᱤᱛᱛᱚ ᱤᱧ ᱜᱤᱧ ᱵᱩᱡᱷᱟᱹᱣᱮᱫ ᱛᱟᱵᱚᱣᱟ᱾ ᱛᱚ ᱚᱱᱟ ᱠᱷᱟᱹᱛᱤᱨ ᱥᱟᱱᱟᱢ ᱫᱤᱥᱚᱢ ᱨᱤᱱ ᱟᱹᱫᱤᱵᱟᱹᱥᱤ ᱠᱷᱮᱨᱣᱟᱲ ᱠᱚ ᱴᱷᱮᱱ ᱱᱤᱱᱟᱹᱝ ᱤᱧ ᱱᱮᱦᱚᱨ ᱠᱚᱣᱟ᱾ ᱛᱚ ᱟᱵᱚᱨᱤᱱ ᱵᱚᱸᱜᱟ ᱵᱩᱨᱩ ᱡᱮ ᱟᱵᱚ ᱵᱚ ᱢᱮᱱᱟ ᱢᱟᱦᱟᱫᱮᱵ ᱫᱚ ᱟᱵᱚᱭᱤᱡ ᱮ ᱵᱟᱝ ᱠᱟᱱᱟ ᱱᱤᱡ, ᱛᱚ ᱱᱤᱱᱟᱹᱝ ᱠᱟᱛᱷᱟᱧ ᱵᱷᱟᱹᱵᱤᱛᱟᱹᱧ, ᱩᱭᱦᱟᱹᱨᱟᱹᱧ, ᱪᱤᱱᱛᱟᱹᱭᱟᱹᱧ᱾ ᱛᱚ ᱱᱚᱣᱟ ᱵᱷᱟᱨᱚᱛ ᱵᱚᱨᱥᱚ ᱨᱮ ᱡᱩᱫᱤ ᱯᱩᱭᱞᱩ ᱟᱹᱫᱤᱵᱟᱹᱥᱤ ᱠᱟᱱᱟ ᱵᱚ ᱟᱵᱚ ᱜᱮ, ᱛᱟᱦᱞᱮ ᱫᱚ ᱵᱚᱸᱜᱟ ᱵᱩᱨᱩ ᱪᱮᱫᱟᱜ ᱟᱹᱫᱤᱵᱟᱹᱥᱤ ᱴᱷᱮᱱ ᱜᱮᱠᱚ ᱥᱟᱠᱷᱟᱭᱮᱱᱟ? ᱪᱮᱫ ᱠᱷᱟᱹᱛᱤᱨ ᱪᱷᱟᱹᱛᱤᱠ ᱯᱟᱴᱷᱚᱠ ᱴᱷᱮᱱ ᱵᱟᱠᱚ ᱥᱟᱠᱷᱟ ᱟᱠᱟᱱᱟ? ᱟᱨ ᱪᱮᱫ ᱠᱷᱟᱹᱛᱤᱨ ᱵᱟᱢᱲᱮ ᱴᱷᱮᱱ ᱦᱚᱸ ᱵᱟᱠᱚ ᱥᱟᱠᱷᱟ ᱞᱮᱱᱟ? ᱱᱚᱣᱟ ᱦᱩᱭᱩᱜ ᱠᱟᱱᱟ ᱟᱹᱰᱤ ᱢᱟᱨᱟᱝ ᱵᱤᱪᱟᱹᱨ ᱨᱮᱱᱟᱜ ᱠᱟᱛᱷᱟ ᱠᱟᱱᱟ, ᱡᱚᱛᱚ ᱦᱚᱲ ᱱᱚᱣᱟ ᱫᱚ ᱵᱟᱲᱟᱭ ᱨᱮᱱᱟᱜ ᱠᱟᱛᱷᱟ ᱠᱟᱱᱟ᱾ ᱱᱚᱣᱟ ᱵᱷᱟᱨᱚᱛ ᱵᱚᱨᱥᱚ ᱨᱮ ᱟᱹᱫᱤᱵᱟᱹᱥᱤ ᱠᱚ ᱧᱩᱛᱩᱢ ᱛᱮ ᱵᱟ ᱟᱹᱫᱤᱵᱟᱹᱥᱤ ᱴᱷᱮᱱ ᱪᱮᱫᱟᱜ ᱵᱚᱸᱜᱟ ᱵᱩᱨᱩ ᱠᱚ ᱥᱟᱠᱷᱟ ᱟᱠᱟᱱᱟ? ᱢᱮᱱᱟᱜ ᱠᱚᱣᱟ ᱛᱷᱟᱱ ᱵᱚᱸᱜᱟ, ᱢᱟᱛᱷᱟᱱ ᱵᱚᱸᱜᱟ, ᱴᱷᱟᱹᱠᱨᱟᱹᱱ ᱵᱚᱸᱜᱟ, ᱡᱟᱦᱟᱸᱭ ᱜᱮ ᱡᱟᱹᱛᱤ ᱵᱚᱸᱜᱟ ᱢᱮᱱᱟᱜ ᱠᱚᱣᱟ, ᱩᱱᱠᱩ ᱟᱹᱫᱤᱵᱟᱹᱥᱤ ᱜᱮᱠᱚ ᱵᱚᱸᱜᱟ ᱟᱠᱚ ᱠᱟᱱᱟ ᱛᱮᱦᱮᱧ ᱯᱚᱨᱡᱚᱱᱛᱚ᱾ ᱢᱮᱱᱠᱷᱟᱱ ᱡᱟᱦᱟᱸ ᱟᱹᱫᱤᱵᱟᱹᱥᱤ ᱵᱚᱸᱜᱟ ᱡᱟᱦᱟᱸ ᱴᱷᱮᱱᱮ ᱥᱟᱠᱷᱟᱭᱮᱱᱟ, ᱚᱸᱰᱮ ᱡᱮᱛᱮ ᱵᱮᱲᱮ ᱜᱮ ᱚᱸᱰᱮ ᱦᱚᱲ ᱠᱚ ᱡᱟᱹᱥᱛᱤ ᱢᱟᱛᱨᱟ ᱨᱮᱠᱚ ᱪᱟᱞᱟᱣᱮᱱᱟ, ᱚᱸᱰᱮ ᱡᱟᱹᱥᱛᱤ ᱴᱟᱠᱟ ᱯᱩᱭᱥᱟᱹ ᱟᱨᱡᱟᱣ ᱨᱮᱱᱟᱜ ᱥᱩᱨ ᱥᱮᱡ ᱟᱠᱟᱱᱟ, ᱩᱱ ᱡᱚᱦᱚᱜ ᱜᱮ ᱟᱵᱚᱨᱮᱱ ᱟᱹᱫᱤᱵᱟᱹᱥᱤ ᱠᱚ ᱚᱸᱰᱮ ᱠᱷᱚᱱ ᱠᱚ ᱞᱟᱜᱟ ᱥᱟᱦᱟ ᱟᱠᱟᱫ ᱠᱚᱣᱟ᱾ ᱡᱟᱦᱟᱸ ᱯᱷᱚᱲᱚ ᱨᱮᱠᱤ ᱱᱤᱛᱚᱜ ᱚᱸᱰᱮ ᱵᱟᱵᱲᱮ ᱟᱨ ᱪᱷᱟᱹᱛᱤᱠ ᱯᱟᱴᱷᱚᱠᱟᱜ ᱚᱫᱷᱤᱠᱟᱨ ᱛᱮ ᱪᱟᱞᱟᱣ ᱠᱟᱱᱟ᱾ ᱢᱮᱱᱠᱷᱟᱱ ᱛᱮᱦᱮᱧ ᱟᱱ ᱥᱟᱨᱟ ᱵᱷᱟᱨᱚᱛ ᱵᱚᱨᱥᱚ ᱨᱮ ᱢᱤᱫᱴᱮᱱ ᱡᱤᱱᱤᱥ ᱵᱚᱱ ᱧᱮᱞᱟ, ᱱᱚᱜᱼᱚᱭ ᱡᱮ ᱯᱩᱨᱤ ᱡᱚᱜᱚᱱᱱᱟᱛᱷ ᱢᱚᱱᱫᱤᱨ ᱦᱚᱸ ᱡᱩᱫᱤ ᱵᱚ ᱩᱭᱦᱟᱹᱨᱟ, ᱛᱚ ᱚᱸᱰᱮ ᱡᱩᱫᱤ ᱵᱚ ᱩᱭᱦᱟᱹᱨᱟ ᱚᱱᱟ ᱯᱩᱨᱤ ᱡᱚᱜᱚᱱᱱᱟᱛᱷ ᱢᱚᱱᱫᱤᱨᱟᱜ ᱠᱟᱛᱷᱟ ᱦᱚᱸ, ᱛᱚ ᱡᱟᱦᱟᱸᱭ ᱠᱤ ᱠᱚ ᱢᱮᱱᱮᱜᱼᱟ ᱱᱤᱛᱚᱜ ᱡᱚᱜᱚᱱᱱᱟᱛᱷ, ᱥᱩᱵᱷᱚᱫᱨᱟ, ᱵᱚᱲᱚᱵᱷᱚᱫᱨᱚ ᱠᱟᱛᱷᱟ ᱠᱚ ᱞᱟᱹᱭᱮᱜᱼᱟ ᱱᱤᱡ, ᱩᱱᱠᱩ ᱵᱚᱸᱜᱟ ᱦᱚᱸ ᱠᱤᱱᱛᱩ ᱯᱨᱚᱛᱷᱚᱢ ᱢᱤᱫᱴᱟᱝ ᱟᱹᱫᱤᱵᱟᱹᱥᱤ ᱦᱚᱲ ᱜᱮ ᱵᱩᱨᱩ ᱜᱚᱸᱜᱷᱚᱨ ᱨᱮ ᱥᱮᱵᱟᱭᱮᱫ ᱠᱚ ᱛᱟᱦᱮᱸ ᱫᱚ ᱮ᱾ ᱢᱮᱱᱠᱷᱟᱱ ᱚᱸᱰᱮ ᱠᱷᱚᱱ ᱨᱟᱡᱟ ᱩᱱᱤ ᱯᱩᱸᱲ ᱠᱩᱢᱵᱽᱲᱩ ᱟᱹᱜᱩ ᱠᱟᱛᱮ ᱛᱮᱦᱮᱧ ᱯᱩᱨᱤ ᱡᱚᱜᱚᱱᱱᱟᱛᱷ ᱢᱚᱱᱫᱤᱨ ᱨᱮᱠᱚ ᱫᱚᱦᱚ ᱟᱠᱟᱫᱮᱭᱟ ᱱᱤᱡ᱾ ᱛᱟᱦᱚᱞᱮ ᱩᱱᱤ ᱦᱚᱸᱛᱚ ᱚᱸᱰᱮ ᱩᱱᱤ ᱵᱚᱸᱜᱟ ᱟᱠᱚ ᱴᱷᱮᱱ ᱵᱟᱝ ᱥᱟᱠᱷᱟ ᱠᱟᱛᱮ ᱟᱹᱫᱤᱵᱟᱹᱥᱤ ᱴᱷᱮᱱᱮ ᱥᱟᱠᱷᱟᱭᱮᱱᱟ ᱪᱮᱫ ᱠᱷᱟᱹᱛᱤᱨ? ᱱᱚᱣᱟ ᱦᱩᱭᱩᱜ ᱠᱟᱱᱟ ᱠᱚᱥᱪᱮᱱ᱾ ᱛᱚ ᱛᱮᱦᱮᱧ ᱱᱚᱰᱮ ᱥᱚᱢᱯᱩᱨᱱᱚ ᱵᱷᱟᱵᱽ ᱨᱮ ᱢᱤᱫᱴᱟᱝ ᱠᱤᱝᱵᱚᱫᱚᱱᱛᱤᱧ ᱞᱟᱹᱭᱟ, ᱱᱚᱣᱟ ᱫᱮᱵᱽᱥᱩᱲ ᱱᱩᱱ ᱢᱟᱨᱟᱝ ᱢᱮᱞᱟ ᱦᱩᱭᱩᱜ ᱠᱟᱱᱟ ᱱᱤᱡ᱾ ᱱᱚᱰᱮ ᱩᱲᱤᱥᱥᱟ, ᱵᱮᱝᱜᱚᱞ, ᱵᱟᱨᱭᱟ ᱨᱟᱡᱽᱡᱚ ᱨᱤᱱ ᱦᱚᱲ ᱱᱚᱰᱮ ᱠᱚ ᱦᱤᱡᱩᱜ ᱠᱟᱱᱟ ᱱᱤᱡ᱾ ᱟᱨ ᱵᱚᱸᱜᱟ ᱦᱚᱸᱠᱚ ᱮᱢᱮᱜᱼᱟ, ᱟᱹᱫᱤᱵᱟᱹᱥᱤ ᱦᱚᱸᱠᱚ ᱮᱢᱮᱫ ᱜᱮᱭᱟ, ᱟᱨ ᱚᱬᱚ ᱟᱹᱫᱤᱵᱟᱹᱥᱤ ᱦᱚᱸᱠᱚ ᱮᱢᱮᱫ ᱜᱮᱭᱟ ᱱᱤᱡ᱾ ᱟᱪᱪᱷᱟ, ᱱᱚᱰᱮ ᱛᱤᱱ ᱡᱚᱦᱚᱜ ᱵᱚᱸᱜᱟ ᱦᱩᱭᱩᱜ ᱠᱟᱱ ᱫᱚ, ᱡᱮᱦᱮᱛᱩ ᱩᱱᱫᱤᱱ ᱢᱟ ᱫᱷᱟᱱᱠᱟᱨᱩ ᱢᱩᱨᱢᱩᱭ ᱵᱚᱸᱜᱟᱭᱮᱫ ᱛᱟᱦᱮᱸᱫ ᱯᱩᱭᱞᱩ, ᱟᱫᱚ ᱱᱮᱛᱟᱨ ᱡᱮ ᱦᱟᱸᱜ ᱛᱤᱱ ᱡᱚᱦᱚᱜ ᱵᱚᱸᱜᱟ ᱱᱚᱜᱼᱚᱭ ᱡᱮ ᱮᱛᱚᱦᱚᱵᱚᱜ ᱠᱟᱱᱟ ᱱᱚᱣᱟ ᱫᱮᱵᱽᱥᱩᱲ ᱢᱮᱞᱟ ᱨᱮ ᱦᱟᱸᱜ ᱥᱤᱵᱨᱟᱛᱨᱤ ᱨᱮ, ᱚᱱᱟ ᱯᱩᱭᱞᱩ ᱫᱚ ᱱᱤᱛᱚᱜ ᱫᱚ ᱚᱠᱚᱭ ᱵᱚᱸᱜᱟᱭᱮᱜᱼᱟᱭ? ᱵᱟᱢᱲᱮ ᱜᱮᱥᱮ ᱟᱹᱵᱤᱱ ᱵᱤᱱ ᱵᱚᱸᱜᱟᱭᱮᱜᱼᱟ? ᱟᱫᱚ ᱱᱚᱰᱮᱱᱟᱜ ᱠᱤᱝᱵᱚᱫᱚᱱᱛᱤ ᱡᱟᱦᱟᱸ ᱢᱮᱱᱟᱜ ᱮᱱᱟᱝ ᱯᱨᱚᱛᱷᱚᱢ ᱠᱷᱚᱱᱟᱜ, ᱛᱚ ᱚᱠᱟ ᱦᱤᱞᱳᱜ ᱢᱚᱦᱟᱥᱤᱵᱨᱟᱛᱨᱤ ᱢᱮᱞᱟ ᱟᱨᱟᱢᱵᱷᱚᱜ ᱠᱟᱱᱟ, ᱤᱱᱟᱹ ᱦᱤᱞᱳᱜ ᱧᱤᱫᱟᱹ 3ᱴᱟ ᱨᱮ ᱵᱚᱸᱜᱟ ᱮᱦᱚᱵᱚᱜᱼᱟ᱾ ᱛᱚ ᱚᱱᱟ ᱵᱚᱸᱜᱟ ᱫᱚ ᱟᱞᱮ ᱵᱚᱝᱥᱚ ᱨᱤᱱᱤᱡ ᱡᱟᱦᱟᱸᱭ ᱜᱮ ᱢᱤᱫᱴᱟᱝ ᱞᱟᱢᱴᱟ ᱜᱤᱫᱽᱨᱟᱹ ᱦᱚᱸᱠᱚ ᱥᱟᱵ ᱤᱫᱤᱭᱮᱭᱟ ᱟᱹᱱᱤᱡ ᱟᱨ ᱚᱸᱰᱮ ᱠᱚ ᱛᱤᱸᱜᱩᱭᱮᱭᱟ, ᱚᱱᱟ ᱵᱚᱸᱜᱟᱭᱟᱠᱚ᱾ ᱮᱸᱰᱮᱱᱟ ᱚᱱᱟ ᱵᱚᱸᱜᱟ ᱠᱚ ᱮᱛᱚᱦᱚᱵ ᱟᱹᱱᱤᱡ᱾ ᱱᱚᱣᱟ ᱡᱤᱱᱤᱥ ᱱᱤᱛ ᱦᱚᱸ ᱢᱮᱱᱟᱜ ᱜᱮᱭᱟ, ᱟᱞᱮ ᱞᱮ ᱵᱚᱸᱜᱟᱭᱮᱫ ᱜᱮᱭᱟ, ᱯᱨᱚᱛᱷᱚᱢ ᱱᱤᱛ ᱦᱚᱸᱞᱮ ᱵᱚᱸᱜᱟᱭᱮᱫ ᱜᱮᱭᱟ᱾ ᱟᱞᱮ ᱵᱟᱞᱮ ᱛᱤᱸᱜᱩᱱ ᱵᱷᱳᱨ ᱚᱸᱰᱮ ᱵᱚᱸᱜᱟ ᱵᱟᱠᱚ ᱮᱦᱚᱵ ᱫᱟᱲᱮᱭᱟᱜᱼᱟ, ᱟᱞᱮ ᱫᱟᱜ ᱟᱹᱣᱨᱤ ᱞᱮ ᱫᱩᱞ ᱵᱷᱳᱨ ᱚᱸᱰᱮ ᱵᱚᱸᱜᱟ ᱵᱟᱝ ᱮᱦᱚᱵᱚᱜ ᱟᱹᱱᱤᱡ᱾ ᱛᱮᱦᱮᱧ ᱯᱚᱨᱡᱚᱱᱛᱚ ᱚᱱᱟ ᱠᱤᱝᱵᱚᱫᱚᱱᱛᱤ ᱫᱚ ᱢᱮᱱᱟᱜᱼᱟ, ᱠᱤᱱᱛᱩ ᱱᱩᱭᱟᱜ ᱟᱨᱡᱟᱣ ᱥᱚᱢᱯᱚᱛᱤ ᱚᱠᱟ ᱛᱟᱦᱮᱸ ᱠᱟᱱᱟ, ᱚᱱᱟ ᱡᱟᱦᱟᱸ ᱠᱚ ᱦᱚᱲᱚᱯ ᱞᱮᱫ ᱛᱟᱦᱮᱸ ᱫᱚ, ᱚᱱᱟ ᱡᱤᱱᱤᱥ ᱫᱚ ᱛᱮᱦᱮᱧᱚᱜ ᱟᱱ ᱟᱨ ᱪᱷᱟᱹᱛᱤᱠ ᱴᱷᱮᱱ ᱠᱷᱚᱱ ᱤᱧ ᱨᱮᱡ ᱟᱹᱜᱩ ᱟᱠᱟᱫ᱾ ᱦᱟᱭ ᱠᱳᱨᱴ ᱠᱟᱛᱮ ᱮᱱᱰᱳᱢᱮᱱᱴ ᱟᱫᱟᱞᱚᱛ ᱠᱳᱨᱴ ᱠᱚᱨᱮ ᱠᱷᱚᱱᱟᱜ ᱚᱱᱟ ᱰᱤᱜᱽᱨᱤ ᱧᱟᱢ ᱟᱠᱟᱫ ᱟᱹᱱᱤᱡ, ᱡᱟᱦᱟᱸ ᱯᱷᱚᱲᱚ ᱨᱮᱜᱮ ᱱᱤᱛᱚᱜ ᱩᱱᱤ ᱵᱟᱵᱟ ᱧᱩᱛᱩᱢ ᱨᱮ, ᱱᱩᱭ ᱢᱟᱦᱟᱫᱮᱵ ᱧᱩᱛᱩᱢ ᱨᱮ ᱡᱟᱦᱟᱸ ᱜᱮ ᱱᱚᱰᱮ ᱟᱨᱡᱟᱜ ᱠᱟᱱᱟ, ᱚᱱᱟ ᱰᱟᱭᱨᱮᱠᱴ ᱮᱠᱟᱣᱩᱱᱴ ᱨᱮ ᱡᱚᱢᱟᱜ ᱠᱟᱱᱟ ᱟᱹᱱᱤᱡ ᱚᱱᱟ ᱯᱩᱭᱥᱟᱹ ᱫᱚ᱾ ᱟᱨ ᱚᱱᱟ ᱫᱚ ᱚᱠᱚᱭ ᱦᱚᱸ ᱠᱷᱚᱨᱚᱪ ᱞᱟᱜᱟᱫ ᱚᱱᱩᱢᱚᱛᱤ ᱵᱟᱹᱧ ᱮᱢᱟ ᱠᱚ ᱠᱟᱱᱟ ᱟᱨ ᱵᱟᱹᱧ ᱠᱷᱚᱨᱚᱪ ᱦᱚᱪᱚ ᱟᱠᱚ ᱠᱟᱱᱟ᱾ ᱟᱪᱪᱷᱟ ᱠᱟᱠᱟ, ᱱᱚᱰᱮ ᱫᱚ ᱛᱤᱱᱟᱹᱝ ᱫᱤᱱ ᱢᱮᱞᱟ ᱦᱩᱭᱩᱜᱼᱟ ᱱᱤᱭᱟᱹ ᱫᱷᱟᱣ ᱫᱚ ᱦᱟᱸᱜ? ᱱᱚᱰᱮ ᱢᱮᱞᱟ ᱫᱚ 12 ᱫᱤᱱ ᱦᱩᱭᱩᱜᱼᱟ᱾ 12 ᱫᱤᱱ ᱨᱮᱱᱟᱜ ᱯᱟᱨᱢᱤᱥᱚᱱ ᱤᱧ ᱠᱚᱨᱟᱣ ᱟᱠᱟᱫᱼᱟ, ᱠᱳᱨᱴ ᱠᱷᱚᱱ ᱱᱚᱜᱼᱚᱭ ᱤᱧ ᱠᱚᱨᱟᱣ ᱟᱹᱜᱩ ᱟᱠᱟᱫᱼᱟ ᱟᱹᱱᱤᱡ᱾ 12 ᱫᱤᱱ ᱠᱷᱟᱱ ᱫᱚ ᱰᱮᱴ ᱫᱚ ᱛᱟᱦᱚᱞᱮ ᱛᱤᱱᱟᱹᱜ ᱯᱟᱲᱟᱜ ᱠᱟᱱᱟ? ᱚᱱᱟ ᱫᱚ ᱦᱩᱭᱩᱜ ᱠᱟᱱᱟ 8 ᱛᱟᱹᱨᱤᱠᱷ ᱠᱷᱚᱱᱟᱜ 19 ᱛᱟᱹᱨᱤᱠᱷ ᱫᱷᱟᱹᱨᱤᱡ ᱦᱩᱭᱩᱜ ᱟᱹᱱᱤᱡ᱾ ᱛᱚ ᱱᱚᱰᱮ ᱱᱚᱣᱟ ᱢᱮᱞᱟ ᱨᱮ 8 ᱛᱟᱹᱨᱤᱠᱷ ᱮᱦᱚᱵᱚᱜ ᱠᱟᱱᱟ ᱱᱤᱡ, ᱡᱟᱦᱟᱸ ᱠᱚ ᱢᱮᱱᱮᱫᱼᱟ ᱱᱤᱡ 8 ᱢᱟᱨᱪ᱾ 8 ᱢᱟᱨᱪ 2024᱾ 2024᱾ ᱛᱚ ᱚᱱᱟ ᱫᱚ ᱱᱟᱜ ᱟᱵᱚ ᱫᱚᱵᱚ ᱢᱮᱛᱟᱜ ᱠᱟᱱᱟ ᱨᱟᱝᱠᱤᱱᱤ ᱡᱟᱜᱚᱨ ᱡᱟᱛᱨᱟ᱾ ᱥᱮᱫᱟᱭ ᱦᱟᱯᱲᱟᱢ ᱠᱚᱠᱚ ᱞᱟᱹᱭ ᱠᱟᱜᱼᱟ, ᱱᱚᱣᱟ ᱫᱚ ᱨᱟᱝᱠᱤᱱᱤ ᱡᱟᱜᱚᱨ ᱡᱟᱛᱨᱟ ᱴᱟᱺᱰᱤ᱾ ᱢᱮᱱᱠᱷᱟᱱ ᱫᱤᱠᱩ ᱫᱚ ᱚᱱᱟ ᱠᱚ ᱢᱮᱛᱟᱜ ᱠᱟᱱᱟ ᱱᱤᱡ ᱢᱚᱦᱟ ᱥᱤᱵᱨᱟᱛᱨᱤ ᱢᱮᱞᱟ ᱫᱮᱵᱽᱥᱩᱲ ᱠᱚ ᱧᱩᱛᱩᱢᱮᱜᱼᱟ ᱱᱤᱡ, ᱠᱤᱱᱛᱩ ᱟᱵᱚ ᱟᱹᱫᱤᱵᱟᱹᱥᱤ ᱫᱚ ᱩᱱ ᱡᱚᱦᱚᱜ ᱦᱟᱯᱲᱟᱢ ᱠᱚᱠᱚ ᱢᱮᱱ ᱞᱮᱜᱼᱟ, ᱱᱚᱣᱟ ᱫᱚ ᱨᱟᱝᱠᱤᱱᱤ ᱡᱟᱜᱚᱨ ᱡᱟᱛᱨᱟ ᱴᱟᱺᱰᱤ᱾ ᱛᱚ ᱨᱟᱝᱠᱤᱱᱤ ᱪᱮᱫᱟᱜ ᱠᱚ ᱧᱩᱛᱩᱢ ᱠᱮᱜᱼᱟ? ᱱᱚᱰᱮ ᱢᱟ ᱢᱟᱦᱟᱫᱮᱵᱮ ᱛᱟᱦᱮᱸ ᱠᱟᱱᱟ, ᱠᱤᱱᱛᱩ ᱱᱚᱰᱮ ᱨᱟᱝᱠᱤᱱᱤ ᱧᱩᱛᱩᱢ ᱨᱮᱱᱟᱜ ᱠᱟᱛᱷᱟ ᱫᱚ ᱱᱚᱣᱟ ᱠᱟᱱᱟ ᱱᱤᱡ, ᱡᱮᱛᱮ ᱵᱮᱲᱮ ᱵᱟᱵᱟ ᱱᱚᱰᱮ ᱦᱮᱡ ᱮᱱᱟ ᱱᱤᱡ, ᱱᱩᱭ ᱡᱮ ᱢᱟᱦᱟᱫᱮᱵ ᱱᱚᱰᱮ ᱚᱯᱷᱮᱞ ᱮᱱᱟ, ᱤᱱᱟᱹ ᱚᱯᱷᱮᱞ ᱥᱟᱶ ᱛᱮᱜᱮ ᱡᱮ ᱨᱟᱝᱠᱤᱱᱤ ᱟᱭᱳ ᱦᱚᱸ ᱱᱚᱰᱮ ᱦᱮᱡ ᱟᱠᱟᱱᱟ ᱱᱤᱡ᱾ ᱟᱨ ᱚᱱᱟ ᱠᱷᱟᱹᱛᱤᱨ ᱛᱮ ᱟᱵᱚ ᱟᱹᱫᱤᱵᱟᱹᱥᱤ ᱨᱤᱱ, ᱟᱵᱚᱨᱤᱱ ᱯᱩᱨᱩᱫᱷᱩᱞ ᱫᱚ ᱨᱟᱝᱠᱤᱱᱤ ᱟᱭᱳ ᱧᱩᱛᱩᱢ ᱛᱮᱜᱮ ᱱᱚᱣᱟ ᱫᱚ ᱨᱟᱝᱠᱤᱱᱤ ᱡᱟᱜᱚᱨ ᱡᱟᱛᱨᱟ ᱴᱟᱺᱰᱤ ᱠᱚ ᱫᱚᱦᱚ ᱟᱠᱟᱫᱼᱟ᱾ ᱢᱮᱱᱠᱷᱟᱱ ᱦᱚᱭᱛᱚ ᱥᱚᱨᱠᱟᱨᱤᱭᱟᱜ ᱚᱞ ᱠᱩᱞ ᱨᱮᱫᱚ ᱚᱱᱟ ᱵᱟᱹᱱᱩᱜ ᱟᱱᱟ, ᱵᱟᱵᱟ ᱵᱩᱫᱽᱫᱷᱮᱥᱣᱚᱨ ᱢᱚᱦᱟᱫᱮᱵ ᱧᱩᱛᱩᱢ ᱛᱮᱠᱚ ᱚᱞ ᱠᱩᱞ ᱟᱠᱟᱫᱼᱟ᱾ ᱢᱮᱱᱠᱷᱟᱱ ᱱᱚᱜᱼᱚᱭ ᱛᱚ ᱟᱵᱚ ᱟᱹᱫᱤᱵᱟᱹᱥᱤ ᱠᱚ ᱟᱲᱟᱝ ᱨᱮᱫᱚ ᱱᱤᱛ ᱦᱚᱸᱠᱚ ᱢᱮᱱ ᱜᱮᱭᱟ ᱱᱤᱡ, ᱟᱹᱛᱩ ᱴᱚᱞᱟ ᱨᱮ ᱡᱟᱦᱟᱸᱭ ᱯᱩᱨᱩᱫᱷᱩᱞ ᱵᱩᱲᱦᱤ ᱠᱚ ᱵᱟ ᱵᱟᱵᱟ ᱠᱚ ᱢᱮᱱᱟᱜ ᱠᱚ ᱛᱟᱵᱚᱣᱟ, ᱟᱭᱳ ᱠᱚ, ᱩᱱᱠᱩ ᱫᱚᱠᱚ ᱢᱮᱱ ᱜᱮᱭᱟ ᱨᱟᱝᱠᱤᱱᱤ ᱡᱟᱜᱚᱨ ᱡᱟᱛᱨᱟ ᱴᱟᱺᱰᱤ᱾ ᱟᱪᱪᱷᱟ, ᱱᱚᱰᱮ ᱡᱟᱦᱟᱸᱭ ᱜᱮ ᱥᱟᱺᱜᱤᱧ ᱠᱚᱨᱮᱱ ᱫᱚᱠᱟᱱ ᱠᱚ ᱟᱹᱜᱩ ᱥᱟᱱᱟ ᱠᱚᱣᱟ, ᱛᱚᱵᱮ ᱱᱚᱰᱮ ᱫᱚ ᱛᱤᱥ ᱦᱟᱸᱜ ᱚᱱᱟ ᱡᱟᱭᱜᱟ ᱠᱚ ᱵᱚᱱ ᱦᱟᱹᱴᱤᱧ ᱟᱠᱚᱣᱟ, ᱡᱟᱭᱜᱟ ᱠᱚ ᱚᱱᱠᱟ? ᱛᱚ ᱱᱚᱰᱮ ᱡᱟᱭᱜᱟ ᱡᱮᱛᱠᱤ ᱱᱤᱛᱚᱜ ᱟᱹᱞᱤᱧ ᱞᱤᱧ ᱰᱤᱥᱴᱨᱤᱵᱤᱭᱩᱴ ᱮᱜᱼᱟ ᱱᱤᱡ, ᱟᱹᱞᱤᱧ ᱱᱤᱛᱚᱜ ᱫᱚ ᱱᱟᱦᱟᱜ ᱱᱩᱠᱩ ᱞᱤᱥᱴ ᱠᱚ ᱮᱢᱮᱜᱼᱟ ᱱᱤᱡ᱾ ᱛᱚ ᱱᱚᱰᱮ ᱢᱤᱫᱴᱟᱝ ᱡᱤᱱᱤᱥ ᱦᱩᱭᱩᱜ ᱠᱟᱱᱟ, ᱱᱟᱣᱟ ᱫᱚᱠᱟᱱ ᱢᱮᱱᱟᱜ ᱠᱚᱣᱟ, ᱢᱟᱨᱮ ᱫᱚᱠᱟᱱ ᱦᱚᱸ ᱢᱮᱱᱟᱜ ᱠᱚᱣᱟ᱾ ᱛᱚ ᱢᱟᱨᱮ ᱫᱚᱠᱟᱱ ᱡᱟᱦᱟᱸᱭ ᱢᱮᱱᱟᱜ ᱠᱚᱣᱟ, ᱟᱹᱰᱤ ᱫᱤᱱ ᱠᱷᱚᱱ ᱩᱱᱠᱩ ᱠᱚ ᱫᱚᱠᱟᱱ ᱟᱹᱜᱩ ᱟᱠᱟᱫᱼᱟ ᱱᱤᱡ᱾ ᱛᱚ ᱩᱱᱠᱩ ᱢᱟᱨᱮ ᱫᱚᱠᱟᱱᱟᱜ ᱡᱟᱭᱜᱟ ᱫᱚ ᱟᱹᱞᱤᱧ ᱱᱚᱰᱮ ᱵᱟᱹᱞᱤᱧ ᱮᱞᱚᱴ ᱟᱠᱚ ᱠᱟᱱᱟ, ᱡᱮᱦᱮᱛᱩ ᱩᱱᱠᱩ ᱢᱟᱲᱟᱝ ᱠᱷᱚᱱ ᱠᱚ ᱫᱚᱠᱟᱱ ᱟᱠᱟᱫᱼᱟ ᱱᱤᱡ᱾ ᱛᱚ ᱱᱟᱣᱟᱱ ᱠᱚ ᱡᱟᱦᱟᱸ ᱠᱚ ᱦᱤᱡᱩᱜ ᱠᱟᱱᱟ, ᱩᱱᱠᱩᱣᱟᱜ ᱫᱚ ᱟᱹᱞᱤᱧ ᱞᱤᱥᱴ ᱞᱤᱧ ᱫᱚᱦᱚᱭᱮᱫ ᱛᱟᱠᱚᱣᱟ ᱱᱤᱡ᱾ ᱮᱵᱚᱝ ᱚᱱᱟ ᱞᱤᱥᱴ ᱞᱤᱧ ᱫᱚᱦᱚᱭᱮᱫ ᱫᱚ ᱚᱠᱟ, ᱱᱚᱜᱼᱚᱭ ᱡᱮ ᱫᱟᱨᱟᱭ ᱠᱟᱱ 23 ᱛᱟᱹᱨᱤᱠᱷ, ᱵᱟ, 1 ᱛᱟᱹᱨᱤᱠᱷ, ᱢᱟᱱᱮ ᱢᱟᱨᱪ 1 ᱛᱟᱹᱨᱤᱠᱷ ᱠᱷᱚᱱᱟᱜ ᱟᱹᱞᱤᱧ ᱩᱱᱠᱩ ᱡᱟᱭᱜᱟ ᱱᱚᱰᱮ ᱞᱤᱧ ᱮᱢᱟ ᱠᱚᱣᱟ ᱞᱤᱧ, ᱱᱟᱣᱟᱱ ᱠᱚ ᱡᱮᱛᱠᱤ ᱠᱚ ᱦᱤᱡᱩᱜ ᱠᱟᱱᱟ ᱞᱤᱧ᱾ ᱟᱪᱪᱷᱟ, ᱱᱚᱰᱮ ᱪᱮᱫ ᱪᱮᱫ ᱠᱚ ᱢᱮᱞᱟ ᱫᱚ ᱦᱟᱸᱜ ᱵᱟᱹᱭᱥᱟᱹᱜᱼᱟ, ᱚᱱᱠᱟ ᱪᱮᱫ ᱪᱮᱫ ᱫᱚᱠᱟᱱ ᱠᱚᱠᱚ ᱟᱹᱜᱩ ᱨᱮᱭᱟᱜ ᱱᱚᱝᱠᱟ ᱦᱮᱱᱟᱜᱼᱟ? ᱱᱚᱰᱮ ᱫᱚ ᱡᱚᱛᱚ ᱨᱚᱠᱚᱢᱟᱜ ᱫᱚᱠᱟᱱ ᱢᱮᱱᱟᱜᱼᱟ ᱱᱤᱡ, ᱥᱴᱮᱥᱱᱟᱨᱤ ᱫᱚᱠᱟᱱ ᱢᱮᱱᱟᱜᱼᱟ, ᱦᱳᱴᱮᱞ ᱢᱮᱱᱟᱜᱼᱟ, ᱪᱟᱣᱢᱤᱱ ᱫᱚᱠᱟᱱ ᱢᱮᱱᱟᱜᱼᱟ, ᱞᱟᱹᱰᱩ ᱫᱚᱠᱟᱱ ᱦᱚᱸ ᱢᱮᱱᱟᱜᱼᱟ ᱱᱤᱡ, ᱠᱟᱸᱥᱟ ᱫᱚᱠᱟᱱ ᱦᱚᱸ ᱢᱮᱱᱟᱜᱼᱟ, ᱥᱚᱱᱟ ᱨᱩᱯᱟᱹ ᱫᱚᱠᱟᱱ ᱦᱚᱸ ᱢᱮᱱᱟᱜᱼᱟ, ᱢᱮᱲᱦᱮᱫ ᱫᱚᱠᱟᱱ ᱢᱮᱱᱟᱜᱼᱟ᱾ ᱛᱚ ᱡᱟᱵᱚᱛ ᱫᱚᱠᱟᱱ ᱵᱟᱝᱟ, ᱱᱚᱰᱮ ᱠᱚ ᱱᱚᱝᱠᱟ ᱡᱮ ᱢᱤᱱᱟ ᱵᱟᱡᱟᱨ, ᱠᱤ ᱠᱳᱞᱠᱟᱛᱟ ᱵᱟᱡᱟᱨ, ᱠᱤ ᱱᱚᱜᱼᱚ ᱱᱚᱝᱠᱟ ᱟᱹᱫᱤᱵᱟᱹᱥᱤ ᱵᱟᱡᱟᱨ ᱠᱚ ᱱᱚᱜᱼᱚ ᱱᱚᱝᱠᱟ ᱠᱚ ᱫᱚᱦᱚ ᱟᱠᱟᱱᱟ? ᱦᱚᱸ, ᱱᱚᱰᱮ ᱢᱤᱫᱴᱟᱝ ᱡᱤᱱᱤᱥ ᱦᱩᱭᱩᱜ ᱠᱟᱱᱟ, ᱫᱮᱠᱷᱚ, ᱱᱚᱰᱮ ᱱᱤᱭᱟᱹ ᱥᱮᱨᱢᱟ ᱟᱹᱞᱤᱧ ᱯᱮᱭᱟ ᱢᱤᱱᱟ ᱵᱟᱡᱟᱨ ᱞᱤᱧ ᱮᱢᱟ ᱠᱚᱣᱟ᱾ ᱢᱤᱫᱴᱟᱝ ᱱᱟᱣᱟᱱᱤᱡ ᱟᱨ ᱢᱟᱲᱟᱝ ᱠᱷᱚᱱᱟᱜ ᱵᱟᱨᱭᱟ ᱢᱤᱱᱟ ᱵᱟᱡᱟᱨ ᱢᱮᱱᱟᱜ ᱠᱤᱱᱟ᱾ ᱢᱤᱫᱴᱟᱝ ᱦᱩᱭᱩᱜ ᱠᱟᱱᱟ ᱠᱳᱞᱠᱟᱛᱟ ᱢᱤᱱᱟ ᱵᱟᱡᱟᱨ, ᱟᱨ ᱢᱤᱫᱴᱟᱝ ᱫᱚ ᱱᱟᱦᱟᱜ ᱦᱩᱭᱩᱜ ᱠᱟᱱᱟ ᱡᱟᱦᱟᱸ ᱠᱤ ᱟᱵᱚ ᱩᱲᱤᱥᱥᱟ ᱢᱤᱱᱟ ᱵᱟᱡᱟᱨ, ᱟᱨ ᱢᱤᱫᱴᱟᱝ ᱱᱮᱥᱚᱜ ᱟᱨᱦᱚᱸ ᱦᱮᱡ ᱟᱠᱟᱱᱟ ᱱᱤᱡ ᱢᱤᱫᱴᱟᱝ ᱱᱟᱣᱟᱱᱤᱡ, ᱩᱱᱤ ᱡᱟᱭᱜᱟ ᱞᱤᱧ ᱮᱞᱚᱴ ᱟᱠᱟᱣᱫᱮᱭᱟ ᱚᱵᱚᱥᱥᱚ᱾ ᱩᱱᱤ ᱦᱚᱸ ᱦᱩᱭᱩᱜ ᱠᱟᱱᱟ ᱱᱤᱡ ᱵᱚᱢᱵᱮ ᱢᱤᱱᱟ ᱵᱟᱡᱟᱨ᱾ ᱛᱚ ᱱᱩᱠᱩ ᱡᱮ ᱢᱤᱱᱟ ᱵᱟᱡᱟᱨ, ᱱᱩᱠᱩ ᱢᱤᱱᱟ ᱵᱟᱡᱟᱨ ᱫᱚ ᱱᱩᱠᱩᱣᱟᱜ ᱫᱚ ᱦᱩᱭᱩᱜ ᱠᱟᱱᱟ ᱵᱷᱮᱨᱟᱭᱴᱤ ᱥᱤᱥᱴᱮᱢ ᱚᱸᱰᱮ ᱛᱟᱦᱮᱱ ᱠᱟᱱ ᱛᱟᱠᱚᱣᱟ ᱟᱠᱚᱣᱟᱜ ᱫᱚᱠᱟᱱ ᱨᱮ᱾ ᱛᱚ ᱚᱱᱟ ᱥᱟᱶᱛᱮ ᱟᱭᱢᱟ ᱟᱹᱰᱤᱜᱟᱱ ᱫᱚᱠᱟᱱ ᱢᱟᱠᱚ ᱛᱟᱦᱮᱱ ᱠᱟᱱ ᱜᱮᱭᱟ, ᱢᱮᱱᱠᱷᱟᱱ ᱚᱱᱟ ᱨᱮᱫᱚ ᱵᱷᱟᱭᱴᱟᱞ ᱫᱚᱠᱟᱱ ᱫᱚ ᱦᱩᱭᱩᱜ ᱠᱟᱱᱟ ᱱᱚᱜᱼᱚᱭ ᱡᱮ ᱢᱤᱱᱟ ᱵᱟᱡᱟᱨ ᱡᱟᱦᱟᱸ ᱠᱚ ᱵᱟᱹᱭᱥᱟᱹᱜ ᱠᱟᱱᱟ ᱱᱤᱡ, ᱱᱚᱣᱟ ᱢᱤᱱᱟ ᱵᱟᱡᱟᱨ ᱦᱩᱭᱩᱜ ᱠᱟᱱᱟ ᱡᱚᱛᱚ ᱠᱷᱚᱱ ᱵᱷᱟᱭᱴᱟᱞ ᱫᱚᱠᱟᱱ᱾ ᱛᱚ ᱵᱚᱢᱵᱮ ᱠᱷᱚᱱᱟᱜ, ᱦᱚᱨᱤᱭᱟᱱᱟ ᱠᱷᱚᱱᱟᱜ, ᱜᱩᱡᱽᱨᱟᱴ ᱠᱷᱚᱱ ᱫᱚᱠᱟᱱ ᱠᱚ ᱦᱤᱡᱩᱜ ᱠᱟᱱᱟ ᱱᱚᱰᱮ᱾ ᱛᱚ ᱟᱨ ᱩᱲᱤᱥᱥᱟ, ᱳᱭᱮᱥᱴ ᱵᱮᱝᱜᱚᱞ ᱱᱚᱣᱟ ᱨᱤᱱ ᱢᱟᱠᱚ ᱦᱤᱡᱩᱜ ᱠᱟᱱ ᱜᱮᱭᱟ, ᱚᱱᱟ ᱥᱟᱶᱛᱮ ᱱᱩᱠᱩ ᱡᱮ ᱥᱟᱺᱜᱤᱧ ᱨᱤᱱ ᱡᱮᱛᱠᱤ ᱫᱚᱠᱟᱱ ᱠᱚ ᱦᱤᱡᱩᱜ ᱟᱹᱱᱤᱡ, ᱩᱱᱠᱩ ᱦᱚᱸ ᱟᱹᱞᱤᱧ ᱡᱟᱭᱜᱟ ᱱᱚᱰᱮ ᱞᱤᱧ ᱮᱢᱟ ᱠᱚ ᱠᱟᱱᱟ᱾ ᱟᱪᱪᱷᱟ, ᱱᱚᱰᱮ ᱚᱱᱠᱟ ᱦᱮᱱᱟᱜᱼᱟ ᱠᱤ, ᱢᱟᱱᱮ ᱪᱮᱫ ᱪᱮᱫ ᱠᱚ ᱵᱟᱠᱚ ᱫᱚᱠᱟᱱ ᱦᱚᱪᱚ ᱟᱠᱚ ᱠᱤ ᱵᱟᱯᱮ ᱮᱞᱟᱣᱟ, ᱱᱚᱝᱠᱟ ᱦᱮᱱᱟᱜ ᱠᱤ ᱱᱚᱰᱮᱱᱟᱜ? ᱱᱚᱰᱮ ᱫᱚ ᱯᱨᱚᱵᱷᱤᱡᱚᱱ ᱫᱚ ᱱᱚᱣᱟ ᱢᱮᱱᱟᱜᱼᱟ, ᱛᱚ ᱱᱚᱰᱮ ᱫᱚ ᱛᱟᱥ, ᱡᱩᱣᱟᱹ, ᱥᱚᱴᱟ ᱟᱨ ᱱᱚᱣᱟ ᱡᱮ ᱥᱟᱨ ᱪᱟᱯᱟᱫ, ᱡᱟᱦᱟᱸ ᱠᱤ ᱢᱟᱱᱮ ᱟᱵᱚ ᱱᱚᱜᱼᱚ ᱱᱚᱣᱟ ᱡᱮ ᱰᱩᱵᱩ ᱠᱷᱮᱞᱳᱜ ᱚᱠᱟ ᱡᱩᱣᱟᱹ ᱠᱷᱮᱞᱳ ᱴᱟᱭᱤᱯᱟᱜ, ᱱᱚᱣᱟ ᱫᱚ ᱱᱚᱰᱮ ᱫᱚ ᱮᱞᱟᱣ ᱫᱚ ᱵᱟᱹᱪᱩᱜ ᱟᱱᱟ᱾ ᱛᱚ ᱱᱤᱭᱟᱹ ᱫᱷᱟᱣ ᱢᱤᱫᱴᱟᱝ ᱡᱤᱱᱤᱥ ᱡᱮ ᱱᱚᱜᱼᱚᱭ ᱡᱮ ᱟᱢᱚ ᱳᱰᱤᱥᱟ, ᱱᱚᱵᱤᱱ ᱳᱰᱤᱥᱟ ᱠᱷᱚᱱ ᱢᱤᱫᱴᱟᱝ ᱪᱤᱴᱷᱤ ᱟᱹᱞᱤᱧ ᱴᱷᱮᱱ ᱦᱮᱡ ᱟᱠᱟᱱᱟ ᱱᱤᱡ, ᱡᱮ ᱱᱚᱰᱮ ᱫᱚ ᱢᱤᱫᱴᱟᱝ ᱡᱤᱱᱤᱥ ᱠᱚ ᱢᱮᱱᱮᱫᱼᱟ ᱡᱮ ᱦᱟᱺᱰᱤ ᱟᱨ ᱯᱟᱹᱣᱨᱟᱹ ᱫᱚ ᱱᱤଷᱮᱫᱷ ᱯᱮ ᱢᱮᱱᱛᱮ᱾ ᱛᱚ ᱢᱤᱫᱴᱟᱝ ᱡᱤᱱᱤᱥ ᱱᱚᱰᱮ ᱱᱚᱜᱼᱚᱭ ᱡᱮ ᱦᱟᱺᱰᱤ ᱟᱨ ᱯᱟᱹᱣᱨᱟᱹ ᱨᱮᱱᱟᱜ ᱡᱟᱦᱟᱸ ᱢᱤᱫᱴᱟᱝ ᱵᱮᱵᱚᱥᱛᱷᱟ ᱱᱚᱰᱮ ᱛᱟᱦᱮᱸ ᱠᱟᱱᱟ, ᱡᱮ ᱟᱹᱞᱤᱧ ᱢᱟᱲᱟᱝ ᱠᱷᱚᱱ ᱞᱤᱧ ᱪᱤᱱᱛᱟᱹᱭᱮᱫ ᱜᱮ ᱛᱟᱦᱮᱸ ᱫᱚ ᱡᱮ ᱦᱟᱺᱰᱤ ᱯᱟᱹᱣᱨᱟᱹ ᱜᱮ ᱟᱵᱚ ᱫᱚᱵᱚ ᱫᱚᱠᱟᱱᱮᱫᱼᱟ ᱱᱤᱡ, ᱢᱮᱱᱠᱷᱟᱱ ᱱᱚᱰᱮ ᱫᱚ ᱚᱱᱠᱟᱱ ᱟᱵᱚ ᱟᱹᱫᱤᱵᱟᱹᱥᱤ ᱠᱚ ᱞᱟᱜᱟᱫ ᱫᱚ ᱠᱳᱱᱳᱥᱤ ᱥᱮᱬᱟ ᱫᱚᱠᱟᱱ ᱵᱟᱹᱱᱩᱜ ᱟᱱᱟ᱾ ᱛᱚ ᱱᱚᱜᱼᱚᱭ ᱡᱮ 7-8 ᱵᱚᱨᱥᱚ ᱱᱚᱣᱟ ᱫᱟᱭᱤᱛᱛᱚ ᱟᱹᱞᱤᱧ ᱦᱟᱛᱟᱣ ᱠᱮᱫ ᱯᱚᱨᱮ, ᱛᱚ ᱟᱵᱚᱨᱤᱱ ᱱᱩᱠᱩ ᱟᱹᱫᱤᱵᱟᱹᱥᱤ ᱡᱟᱦᱟᱸᱭ ᱜᱮᱠᱚ ᱫᱚᱠᱟᱱ ᱟᱠᱟᱫᱼᱟ, ᱩᱱᱠᱩ ᱫᱚᱠᱟᱱ ᱞᱤᱧ ᱢᱮᱛᱟ ᱠᱚ ᱠᱟᱱᱟ, ᱟᱯᱮ ᱢᱤᱫᱴᱟᱝ ᱞᱤᱥᱴ ᱤᱢᱟᱹᱧ ᱯᱮ, ᱯᱨᱚᱛᱮᱠ ᱦᱚᱲ ᱛᱤᱱᱟᱹᱝ ᱯᱮ ᱫᱚᱠᱟᱱ ᱟᱠᱟᱫ ᱟᱵᱚ ᱱᱚᱣᱟ ᱵᱷᱟᱨᱚᱛ ᱵᱚᱨᱥᱚ ᱨᱮ᱾ ᱛᱚ ᱡᱚᱛᱚ ᱫᱚᱠᱟᱱ ᱦᱩᱱᱟᱹᱝ ᱩᱱᱠᱩ ᱵᱟᱠᱷᱨᱟ ᱛᱮ ᱢᱤᱫᱴᱟᱝ ᱥᱩᱛᱚᱱᱛᱨᱚ ᱢᱤᱱᱟ ᱵᱟᱡᱟᱨ ᱤᱧ ᱛᱮᱭᱟᱨ ᱠᱮᱭᱟ, ᱟᱥᱟᱭᱮᱫ ᱛᱟᱦᱮᱸ ᱫᱚ ᱟᱱ, ᱡᱟᱦᱟᱸ ᱠᱤ ᱚᱸᱰᱮᱧ ᱚᱞ ᱟᱹᱱᱤᱡ ᱡᱮ ᱟᱹᱫᱤᱵᱟᱹᱥᱤ ᱢᱤᱱᱟ ᱵᱟᱡᱟᱨ ᱵᱟ ᱥᱟᱨᱱᱟ ᱫᱷᱚᱨᱚᱢ ᱢᱤᱱᱟ ᱵᱟᱡᱟᱨ ᱢᱮᱱᱛᱮ ᱚᱞ ᱞᱟᱜᱟᱫ ᱤᱧ ᱡᱳᱡᱚᱱᱟᱭᱮᱫᱼᱟ᱾ ᱢᱮᱱᱠᱷᱟᱱ ᱟᱵᱚᱨᱤᱱ ᱟᱹᱫᱤᱵᱟᱹᱥᱤ ᱠᱚ ᱚᱱᱠᱟ ᱜᱮ ᱵᱟᱹᱞᱤᱧ ᱧᱟᱢ ᱫᱟᱲᱮᱭᱟᱠᱚ ᱠᱟᱱᱟ 10, 40, 50ᱴᱤ ᱜᱟᱱ ᱫᱚᱠᱟᱱ᱾ ᱛᱚ ᱩᱱᱠᱩ ᱞᱤᱧ ᱧᱟᱢ ᱞᱮᱠᱚ ᱠᱷᱟᱱ ᱩᱱᱠᱩ ᱯᱩᱭᱞᱩ ᱞᱮᱠᱟᱛᱮ ᱱᱚᱰᱮ ᱯᱨᱚᱛᱷᱚᱢ ᱡᱟᱭᱜᱟ ᱞᱤᱧ ᱮᱢᱟ ᱠᱮᱠᱚᱣᱟ ᱟᱨ ᱚᱸᱰᱮ ᱫᱚ ᱦᱩᱱᱟᱹᱝ ᱚᱱᱟ ᱫᱚ ᱥᱟᱱᱛᱟᱲ ᱢᱟᱨᱠᱮᱴ ᱢᱮᱱᱛᱮ ᱞᱤᱧ ᱧᱩᱛᱩᱢᱟᱜᱼᱟ ᱞᱤᱧ ᱟᱥᱟᱭᱮᱫ ᱛᱟᱦᱮᱸ ᱫᱚ᱾ ᱢᱮᱱᱠᱷᱟᱱ ᱱᱚᱣᱟ ᱡᱤᱱᱤᱥ ᱟᱹᱞᱤᱧ ᱵᱟᱹᱞᱤᱧ ᱥᱚᱢᱵᱷᱚᱵ ᱫᱟᱲᱮᱭᱟᱜ ᱠᱟᱱᱟ, ᱫᱚᱠᱟᱱ ᱜᱮ ᱵᱟᱹᱞᱤᱧ ᱧᱟᱢᱮᱫ ᱠᱚᱣᱟ᱾ ᱟᱨ ᱱᱚᱝᱠᱟ ᱡᱟᱛᱨᱟ ᱠᱚ ᱛᱤᱱᱟᱹᱜ ᱜᱟᱱ ᱠᱚ ᱦᱤᱡᱩᱜ ᱠᱟᱱᱟ? ᱟᱫᱚ ᱱᱚᱰᱮ ᱢᱤᱫᱴᱟᱝ ᱡᱤᱱᱤᱥ, ᱡᱟᱛᱨᱟ ᱫᱚ ᱱᱟᱦᱟᱜ ᱱᱚᱰᱮ ᱠᱚ ᱯᱮᱭᱟ ᱯᱮᱱᱰᱮᱞ ᱦᱩᱭᱩᱜ ᱟᱹᱱᱤᱡ᱾ ᱱᱚᱣᱟ ᱯᱮᱭᱟ ᱯᱮᱱᱰᱮᱞ ᱨᱮ ᱵᱟᱨᱭᱟ ᱫᱚ ᱩᱰᱤᱭᱟ ᱯᱮᱱᱰᱮᱞ ᱛᱟᱦᱮᱱ ᱠᱟᱱᱟ ᱟᱨ ᱢᱤᱫᱴᱟᱝ ᱫᱚ ᱟᱵᱚ ᱟᱹᱫᱤᱵᱟᱹᱥᱤ ᱯᱮᱱᱰᱮᱞ᱾ ᱛᱚ ᱱᱚᱰᱮ ᱠᱚ ᱦᱤᱡᱩᱜ ᱠᱟᱱᱟ ᱱᱤᱡ, ᱱᱚᱰᱮ ᱱᱟᱦᱟᱜ ᱟᱵᱚ ᱟᱹᱫᱤᱵᱟᱹᱥᱤ ᱫᱚ ᱞᱩᱜᱩᱵᱩᱨᱩ ᱦᱤᱡᱩᱜ ᱠᱟᱱᱟ ᱱᱤᱡ, ᱛᱟᱯᱚᱨᱮ ᱟᱹᱫᱤᱢ ᱚᱣᱟᱨ ᱡᱟᱨᱯᱟᱭ ᱦᱤᱡᱩᱜ ᱠᱟᱱᱟ ᱱᱤᱡ, ᱛᱟᱯᱚᱨᱮ ᱤᱥᱥᱚᱨ ᱥᱚᱨᱮᱱᱮ ᱦᱤᱡᱩᱜ ᱠᱟᱱᱟ ᱱᱤᱡ, ᱛᱟᱯᱚᱨᱮ ᱡᱚᱜᱽᱫᱷᱚᱞᱟ ᱚᱯᱮᱨᱟ ᱱᱟᱦᱟᱜ ᱡᱟᱦᱟᱸᱭ ᱱᱚᱰᱮ ᱠᱚ ᱱᱟᱣᱟ ᱠᱚ ᱵᱮᱱᱟᱣ ᱟᱠᱟᱫᱼᱟ ᱱᱟᱦᱟᱜ ᱟᱵᱚ ᱱᱚᱣᱟ ᱜᱷᱟᱴᱥᱤᱞᱟᱹ ᱨᱮ, ᱛᱚ ᱩᱱᱤ ᱡᱚᱜᱽᱫᱷᱚᱞᱟ ᱚᱯᱮᱨᱟ ᱦᱚᱸᱭ ᱦᱤᱡᱩᱜ ᱠᱟᱱᱟ᱾ ᱩᱱᱤᱭᱟᱜ ᱫᱚ ᱱᱟᱦᱟᱜ ᱵᱩᱦᱤ ᱧᱩᱛᱩᱢ ᱫᱚ ᱦᱩᱭᱩᱜ ᱠᱟᱱᱟ ᱱᱤᱡ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ, ᱵᱩᱦᱤ ᱨᱮᱱᱟᱜ ᱱᱤᱛᱚᱜ ᱱᱚᱰᱮ ᱯᱷᱮᱢᱚᱥᱚᱜ ᱠᱟᱱᱟ ᱱᱤᱡ, ᱱᱤᱛᱚᱜ ᱚᱱᱟ ᱵᱩᱦᱤ ᱪᱮᱛᱟᱱ ᱨᱮ ᱡᱟᱹᱥᱛᱤ ᱢᱟᱰᱚ ᱦᱤᱡᱩᱜ ᱠᱟᱱᱟ᱾ ᱛᱚ ᱱᱚᱰᱮ ᱡᱟᱦᱟᱸᱭ ᱟᱹᱫᱤᱢ ᱚᱣᱟᱨ ᱡᱟᱨᱯᱟ ᱟᱨ ᱱᱩᱭ ᱡᱮ ᱱᱟᱦᱟᱜ ᱟᱵᱚ ᱞᱩᱜᱩ ᱵᱩᱨᱩ, ᱞᱩᱜᱩ ᱵᱩᱨᱩ, ᱦᱳᱭ᱾ ᱛᱚ ᱱᱩᱠᱤᱱᱟᱜ ᱵᱩᱦᱤ ᱦᱚᱸ ᱱᱟᱜ ᱱᱚᱰᱮ ᱫᱚ ᱤᱭᱟᱹᱣᱟᱜ ᱫᱚ ᱦᱩᱭᱩᱜ ᱠᱟᱱᱟ ᱱᱤᱡ, ᱡᱟᱦᱟᱸᱭ ᱡᱮ ᱱᱟᱜ ᱤᱥᱥᱚᱨ ᱥᱚᱨᱮᱱᱟᱜ, ᱩᱱᱤᱭᱟᱜ ᱵᱩᱦᱤ ᱫᱚ ᱦᱩᱭᱩᱜ ᱠᱟᱱ ᱛᱟᱭᱟ ᱦᱟᱹᱠᱩ ᱪᱩᱯᱤ ᱨᱮ ᱡᱷᱩᱱᱩᱠ᱾ ᱡᱷᱩᱱᱩᱠ᱾ ᱱᱚᱣᱟ ᱵᱩᱦᱤ ᱦᱚᱸ ᱚᱵᱚᱥᱥᱚ ᱢᱟᱨᱮ ᱵᱩᱦᱤ ᱛᱟᱭ ᱨᱮᱦᱚᱸ, ᱛᱚ ᱵᱷᱟᱭᱴᱟᱞ ᱵᱩᱦᱤ ᱠᱟᱱ ᱜᱮᱛᱟᱭᱟ ᱱᱤᱡ᱾ ᱛᱚ ᱚᱱᱟ ᱵᱮᱱᱟᱨ ᱯᱳᱥᱴᱟᱨ ᱠᱚ ᱱᱚᱰᱮ ᱚᱵᱚᱥᱥᱚ ᱠᱚ ᱟᱹᱜᱩ ᱦᱚᱴᱚ ᱠᱟᱜᱼᱟ ᱱᱤᱡ ᱱᱟᱦᱟᱜ᱾ ᱱᱩᱠᱩ ᱠᱚᱲᱟ ᱠᱚ ᱠᱩᱨᱩᱢᱩᱴᱩ ᱛᱮ ᱡᱟᱦᱩ ᱢᱤᱫᱴᱟᱝ ᱠᱚᱢᱤᱴᱤ ᱠᱚ ᱛᱮᱭᱟᱨ ᱟᱠᱟᱜᱼᱟ᱾ ᱟᱨ ᱱᱚᱰᱮ ᱡᱟᱦᱩ ᱩᱱᱠᱩ ᱠᱚᱢᱤᱴᱤ, ᱟᱵᱚ ᱟᱹᱫᱤᱵᱟᱹᱥᱤ ᱠᱚᱢᱤᱴᱤ, ᱱᱩᱠᱩ ᱱᱚᱰᱮ ᱢᱤᱫᱴᱟᱝ ᱡᱟᱭᱜᱟ ᱞᱤᱧ ᱮᱢ ᱟᱠᱟᱫ ᱠᱚᱣᱟ᱾ ᱠᱮᱵᱚᱞ ᱚᱱᱟ ᱨᱮᱫᱚᱧ ᱞᱟᱹᱭ ᱟᱠᱟᱫ ᱠᱚᱣᱟ ᱡᱮ ᱟᱵᱚ ᱟᱹᱫᱤᱵᱟᱹᱥᱤ ᱡᱟᱛᱨᱟ ᱪᱷᱟᱰᱟ ᱠᱟᱛᱮ ᱮᱴᱟᱜ ᱡᱟᱹᱛᱤ ᱫᱚ ᱱᱚᱣᱟ ᱵᱷᱤᱛᱤᱨ ᱨᱮ ᱟᱞᱚᱯᱮ ᱡᱟᱛᱨᱟ ᱦᱚᱪᱚ ᱟᱠᱚᱣᱟ᱾ ᱟᱨ ᱚᱱᱟ ᱦᱚᱸ ᱥᱩᱛᱚᱱᱛᱨᱚ ᱵᱷᱟᱵᱽ ᱨᱮ ᱡᱟᱦᱩ ᱱᱩᱭ ᱦᱟᱲᱟᱢ ᱡᱟᱦᱟᱸᱭ ᱠᱤ ᱵᱟᱵᱟ ᱵᱩᱫᱷᱮᱥᱣᱚᱨ ᱢᱚᱦᱟᱫᱮᱵ ᱵᱟ ᱟᱵᱚᱭᱤᱡ ᱢᱚᱦᱟᱫᱮᱵ, ᱛᱚ ᱩᱱᱤᱭᱟᱜ ᱴᱷᱟᱶ ᱪᱮᱛᱟᱱ ᱨᱮ ᱢᱤᱫᱴᱟᱝ ᱟᱹᱫᱤᱵᱟᱹᱥᱤ ᱠᱚ ᱞᱟᱜᱟᱫ ᱥᱮ ᱥᱩᱛᱚᱱᱛᱨᱚ ᱵᱷᱟᱵᱽ ᱨᱮ ᱡᱟᱛᱨᱟ ᱞᱟᱜᱟᱫ ᱛᱮ ᱢᱤᱫᱴᱟᱝ ᱴᱷᱟᱶ ᱞᱤᱧ ᱨᱮᱡ ᱫᱚᱦᱚ ᱠᱮᱜᱼᱟ ᱵᱟ ᱚᱱᱟ ᱞᱤᱧ ᱫᱚᱦᱚᱣᱟᱫ ᱠᱚᱣᱟ ᱱᱤᱡ ᱡᱮ ᱱᱚᱰᱮ ᱫᱚ ᱟᱯᱮ ᱡᱟᱡᱩᱜᱽ ᱟᱹᱫᱤᱵᱟᱹᱥᱤ ᱵᱟᱲᱮ ᱡᱟᱛᱨᱟᱭ ᱯᱮ, ᱱᱚᱰᱮ ᱚᱱᱚ ᱟᱹᱫᱤᱵᱟᱹᱥᱤ ᱦᱚᱲ ᱟᱞᱚᱯᱮ ᱯᱨᱚᱵᱮᱥ ᱦᱚᱪᱚ ᱟᱠᱚᱣᱟ᱾ ᱴᱷᱤᱠ ᱜᱮᱭᱟ, ᱛᱚᱵᱮ ᱱᱚᱜᱼᱚ ᱱᱚᱝᱠᱟ ᱵᱚᱱ ᱟᱸᱡᱚᱢ ᱠᱮᱜᱼᱟ ᱱᱚᱰᱮ ᱫᱮᱵᱽᱥᱩᱲ ᱢᱮᱞᱟ ᱨᱮᱭᱟᱜ ᱠᱟᱛᱷᱟ ᱠᱚ᱾ ᱛᱚᱵᱮ ᱠᱷᱟᱱ ᱡᱟᱦᱟᱸ ᱜᱮ ᱦᱟᱸᱜ ᱥᱟᱺᱜᱤᱧ ᱠᱚᱨᱮ ᱠᱷᱚᱱ ᱫᱚᱠᱟᱱ ᱠᱚᱯᱮ ᱟᱹᱜᱩᱭᱮᱫᱼᱟ, ᱱᱚᱣᱟ ᱵᱷᱤᱰᱤᱭᱳ ᱞᱟᱛᱟᱨ ᱨᱮ ᱦᱟᱸᱜ ᱯᱷᱳᱱ ᱱᱚᱢᱵᱚᱨ ᱤᱧ ᱮᱢ ᱠᱟᱜ ᱠᱟᱱᱟ, ᱚᱱᱟ ᱨᱮᱦᱚᱸ ᱡᱳᱜᱟᱡᱳᱜᱽ ᱯᱮ ᱦᱟᱸᱜ᱾ ᱚᱸᱰᱮ ᱠᱷᱚᱱ ᱜᱮᱯᱮ ᱵᱟᱲᱟᱭ ᱫᱟᱲᱮᱭᱟᱜᱼᱟ ᱟᱯᱮ ᱛᱤᱥ ᱦᱮᱡ ᱠᱟᱛᱮ ᱱᱚᱰᱮ ᱡᱟᱭᱜᱟ ᱯᱮ ᱦᱟᱛᱟᱣᱟ ᱟᱨ ᱱᱚᱰᱮ ᱪᱮᱫ ᱞᱮᱠᱟ ᱰᱤᱢᱟᱨᱠᱮᱥᱚᱱ ᱟᱯᱮ᱾ ᱟᱪᱪᱷᱟ, ᱱᱚᱝᱠᱟ ᱢᱤᱫᱴᱟᱝ ᱛᱟᱦᱮᱱ ᱠᱟᱱᱟ ᱠᱤ ᱱᱚᱰᱮ ᱡᱟᱭᱜᱟ ᱵᱟᱵᱚᱫ ᱛᱮ ᱪᱮᱫ ᱞᱮᱠᱟ ᱯᱩᱭᱥᱟᱹ ᱠᱚ ᱚᱱᱠᱟ ᱠᱚ ᱦᱟᱛᱟᱣ ᱠᱚ ᱥᱮ ᱵᱟᱝᱟ? ᱚᱱᱟ ᱚᱱᱠᱟ᱾ ᱫᱮᱠᱷᱚ, ᱱᱚᱰᱮ ᱢᱤᱫᱴᱟᱝ ᱡᱟᱭᱜᱟ ᱵᱟᱵᱚᱫ ᱛᱮ ᱡᱟᱦᱟᱸ ᱯᱩᱭᱥᱟᱹ, ᱱᱚᱣᱟ ᱫᱚ ᱱᱤᱛ ᱦᱚᱸ ᱚᱱᱠᱟ ᱫᱚ ᱥᱛᱷᱤᱨᱤᱠᱨᱩᱛᱚ ᱫᱚ ᱵᱟᱹᱪᱩᱜ ᱟᱱᱟ᱾ ᱛᱚ ᱜᱚᱵᱷᱢᱮᱱᱴᱟᱜ ᱤᱱᱥᱴᱨᱟᱠᱥᱚᱱ ᱡᱟᱦᱟᱸ ᱢᱮᱱᱟᱜᱼᱟ, ᱜᱚᱵᱷᱢᱮᱱᱴᱟᱜ ᱞᱮᱠᱟᱛᱮ ᱫᱚ ᱢᱟᱱᱮ ᱥᱠᱚᱭᱟᱨ ᱯᱷᱩᱴ ᱠᱚ ᱱᱚᱰᱮ ᱫᱚ 1 ᱴᱟᱠᱟ ᱯᱩᱭᱥᱟᱹ᱾ ᱥᱠᱚᱭᱟᱨ ᱯᱷᱩᱴ ᱡᱟᱦᱟᱸ ᱵᱚ ᱢᱮᱱᱮᱫᱼᱟ ᱱᱤᱡ, 1 ᱥᱠᱚᱭᱟᱨ ᱯᱷᱩᱴ ᱨᱮ 1 ᱴᱟᱠᱟ ᱯᱩᱭᱥᱟᱹ᱾ ᱛᱚ 1 ᱴᱟᱠᱟ ᱯᱩᱭᱥᱟᱹ ᱡᱩᱫᱤ ᱢᱤᱫ ᱦᱚᱲ 10 ᱵᱟᱭ 10 ᱡᱟᱭᱜᱟᱧ ᱮᱢᱟᱭ ᱠᱟᱱᱟ ᱱᱤᱡ, ᱛᱟᱦᱚᱞᱮ ᱩᱱᱤᱭᱟᱜ ᱫᱚ ᱦᱩᱭᱩᱜ ᱠᱟᱱ ᱛᱟᱭᱟ ᱛᱤᱱᱟᱹᱝ? 100 ᱥᱠᱚᱭᱟᱨ ᱯᱷᱩᱴ᱾ 100 ᱥᱠᱚᱭᱟᱨ ᱯᱷᱩᱴ ᱨᱮ ᱩᱱᱤᱭᱟᱜ ᱦᱩᱭᱩᱜ ᱠᱟᱱ ᱛᱟᱭᱟ ᱱᱤᱡ ᱢᱤᱫ ᱫᱤᱱ ᱨᱮ 100 ᱴᱟᱠᱟ ᱯᱩᱭᱥᱟᱹ᱾ ᱛᱚ ᱱᱚᱰᱮ ᱩᱱᱤ ᱫᱩᱲᱩᱵ ᱠᱟᱱᱟ ᱡᱮᱛᱮ ᱵᱮᱲᱮ, ᱚᱱᱟ ᱫᱚ ᱦᱩᱭᱩᱜ ᱠᱟᱱ ᱛᱟᱭᱟ ᱱᱤᱡ 1200 ᱴᱟᱠᱟ᱾ ᱛᱚ 1200 ᱮᱢᱮᱜᱼᱟ, 12 ᱫᱤᱱᱮ ᱫᱩᱲᱩᱵ ᱠᱟᱱ ᱠᱷᱟᱱ 1224 ᱜᱷᱚᱱᱴᱟᱭ ᱫᱩᱲᱩᱵ ᱠᱟᱱᱟ ᱫᱚᱠᱟᱱ᱾ ᱚᱱᱟ ᱞᱮᱠᱟ ᱦᱤᱥᱟᱹᱵ ᱛᱮ ᱱᱚᱣᱟ ᱫᱚ ᱥᱤᱥᱴᱮᱢ ᱫᱚ ᱱᱟᱦᱟᱜ ᱟᱹᱣᱨᱤ ᱯᱟᱥᱚᱜᱼᱟ, ᱠᱤᱱᱛᱩ ᱚᱱᱟ ᱢᱮᱱᱟᱜᱼᱟ᱾ ᱠᱤᱱᱛᱩ ᱱᱤᱛᱚᱜ ᱚᱠᱟ ᱡᱮ ᱱᱟᱦᱟᱜ ᱟᱹᱞᱤᱧ ᱞᱤᱧ ᱨᱤᱥᱤᱵᱷ ᱞᱤᱧ ᱠᱟᱹᱴᱤ ᱟᱠᱚ ᱠᱟᱱᱟ, ᱱᱤᱛᱚᱜ ᱞᱮ ᱟᱹᱫᱟᱹᱭᱮᱫ ᱠᱚᱣᱟ ᱯᱩᱭᱥᱟᱹ, ᱛᱚ ᱟᱫᱚ ᱚᱸᱰᱮ ᱫᱚ ᱵᱚᱦᱩᱛ ᱠᱚᱢ ᱯᱩᱭᱥᱟᱹ ᱛᱮᱞᱮ ᱮᱢᱟ ᱠᱚ ᱠᱟᱱᱟ, ᱡᱟᱦᱟᱸ ᱠᱤ 500 ᱠᱷᱚᱱ 1000 ᱵᱷᱤᱛᱤᱨ ᱨᱮ ᱜᱮ ᱱᱚᱰᱮ ᱫᱚ ᱯᱩᱭᱥᱟᱹ ᱠᱟᱞᱮᱠᱥᱚᱱᱚᱜ ᱠᱟᱱᱟ᱾ ᱟᱨ ᱟᱵᱚ ᱟᱹᱫᱤᱵᱟᱹᱥᱤ ᱡᱟᱦᱟᱸᱭ ᱠᱚ ᱦᱤᱡᱩᱜ ᱠᱟᱱᱟ, ᱩᱱᱠᱩ ᱫᱚ ᱴᱳᱴᱟᱞᱤ ᱯᱷᱨᱤ ᱛᱮᱜᱮᱧ ᱮᱢᱟ ᱠᱚ ᱠᱟᱱᱟ᱾ ᱟᱹᱫᱤᱵᱟᱹᱥᱤ ᱡᱟᱦᱟᱸᱭ ᱫᱚᱠᱟᱱ ᱜᱮ ᱦᱤᱡᱩᱜ ᱠᱟᱱᱟ ᱱᱤᱛᱚᱜ, ᱩᱱᱤ ᱫᱚ ᱥᱚᱢᱯᱩᱨᱱᱚ ᱵᱷᱟᱵᱽ ᱨᱮ ᱯᱷᱨᱤ ᱛᱮᱜᱮᱧ ᱮᱢᱟ ᱠᱚ ᱠᱟᱱᱟ ᱡᱟᱭᱜᱟ᱾ ᱵᱟᱹᱵᱩ, ᱟᱵᱚ ᱟᱹᱫᱤᱵᱟᱹᱥᱤ ᱦᱚᱲ ᱫᱚ ᱱᱚᱰᱮ ᱯᱷᱨᱤ ᱛᱮ ᱫᱩᱲᱩᱵ ᱯᱮ, ᱢᱮᱱᱠᱷᱟᱱ ᱟᱯᱮ ᱡᱩᱫᱤ ᱵᱚᱸᱜᱟ ᱵᱩᱨᱩᱣᱟᱜ ᱫᱩᱞᱟᱹᱲ ᱢᱮᱱᱟᱜ ᱠᱷᱟᱱ ᱫᱚ ᱠᱩᱥᱤᱛᱮ ᱡᱟᱦᱟᱸ ᱯᱮ ᱮᱢᱮᱫ ᱠᱷᱟᱱ ᱤᱱᱟᱹ᱾ ᱛᱚ ᱱᱚᱰᱮ ᱱᱚᱜᱼᱚᱭ ᱡᱮ ᱦᱟᱺᱰᱤ ᱵᱷᱟᱹᱴᱤ ᱡᱟᱦᱟᱸ ᱠᱚ ᱫᱩᱲᱩᱵ ᱠᱟᱱᱟ ᱱᱤᱛ, ᱯᱨᱟᱭ ᱦᱟᱺᱰᱤ ᱵᱷᱟᱹᱴᱤᱭᱟᱜ ᱫᱚᱠᱟᱱ ᱱᱚᱰᱮ ᱠᱚ ᱦᱤᱡᱩᱜᱼᱟ, 200 ᱜᱟᱱ ᱴᱤ ᱦᱟᱺᱰᱤ ᱵᱷᱟᱹᱴᱤ ᱟᱨ ᱡᱷᱟᱨ ᱵᱷᱟᱹᱴᱤ ᱛᱟᱦᱮᱱᱟ ᱱᱤᱛ᱾ ᱛᱚ ᱱᱩᱠᱩ ᱦᱚᱸ ᱟᱹᱞᱤᱧ ᱯᱩᱭᱥᱟᱹ ᱵᱟᱹᱞᱤᱧ ᱰᱤᱢᱟᱱᱰ ᱟᱠᱟᱫᱼᱟ ᱱᱩᱠᱩ ᱴᱷᱮᱱ ᱠᱷᱚᱱ, ᱡᱟᱦᱟᱸᱭ ᱡᱮ ᱠᱩᱥᱤ ᱛᱮᱠᱚ ᱮᱢᱮᱫᱼᱟ ᱱᱤᱛ, ᱤᱱᱟᱹ ᱜᱮᱞᱤᱧ ᱦᱟᱛᱟᱣᱮᱫᱼᱟ ᱱᱤᱛ᱾ ᱢᱮᱱᱠᱷᱟᱱ ᱱᱚᱰᱮ ᱢᱤᱫᱴᱟᱝ ᱡᱤᱱᱤᱥ ᱦᱩᱭᱩᱜ ᱠᱟᱱᱟ, ᱱᱤᱛ ᱯᱚᱨᱡᱚᱱᱛᱚ ᱟᱵᱚ ᱟᱹᱫᱤᱵᱟᱹᱥᱤ ᱠᱚ ᱵᱟᱠᱚ ᱥᱚᱪᱮᱛᱚᱱᱚᱜ ᱠᱟᱱᱟ, ᱵᱟᱠᱚ ᱪᱮᱛᱱᱟᱜ ᱠᱟᱱᱟ ᱱᱤᱛ᱾ ᱛᱚ ᱱᱚᱰᱮ ᱫᱩᱠ ᱞᱤᱧ ᱵᱩᱡᱷᱟᱹᱣᱮᱫᱼᱟ ᱱᱤᱛ, ᱟᱵᱚ ᱱᱚᱣᱟ ᱡᱟᱜᱚᱨ, ᱨᱟᱝᱠᱤᱱᱤ ᱡᱟᱜᱚᱨ ᱡᱟᱛᱨᱟ ᱴᱟᱺᱰᱤ ᱨᱮ ᱡᱟᱦᱟᱸ ᱟᱵᱚ ᱟᱹᱫᱤᱵᱟᱹᱥᱤ ᱠᱚᱣᱟᱜ ᱫᱚ ᱠᱮᱵᱚᱞ ᱦᱟᱺᱰᱤ ᱵᱷᱟᱹᱴᱤ ᱟᱨ ᱯᱟᱹᱣᱨᱟᱹ ᱵᱷᱟᱹᱴᱤ ᱜᱮ ᱢᱮᱱᱟᱜᱼᱟ᱾ ᱚᱱᱟ ᱥᱟᱶᱛᱮ ᱦᱚᱭᱛᱳ ᱚᱠᱚᱭ ᱠᱚᱲᱟ ᱠᱚ ᱪᱟᱠᱷᱱᱟ ᱠᱚ ᱵᱮᱯᱟᱨᱮᱜᱼᱟ, ᱪᱟᱠᱷᱱᱟ ᱠᱚ ᱵᱮᱯᱟᱨᱮᱜᱼᱟ, ᱟᱨ ᱚᱱᱟ ᱠᱷᱚᱱ ᱥᱮᱬᱟ ᱵᱮᱯᱟᱨᱤ ᱜᱮ ᱵᱟᱹᱞᱤᱧ ᱧᱟᱢ ᱫᱟᱲᱮᱭᱟᱠᱚ ᱠᱟᱱᱟ ᱱᱤᱡ ᱱᱚᱰᱮ᱾ ᱛᱮᱬᱩ ᱱᱚᱰᱮ ᱢᱤᱫᱴᱮᱱ ᱫᱩᱠ ᱤᱧ ᱵᱩᱡᱷᱟᱹᱣᱮᱫᱼᱟ ᱱᱤᱡ, ᱱᱚᱣᱟ ᱜᱨᱟᱣᱩᱱᱰ ᱪᱮᱛᱟᱱ ᱨᱮ ᱦᱟᱱᱛᱮ ᱱᱟᱛᱮ ᱠᱷᱚᱱ ᱟᱹᱰᱤᱜᱟᱱ ᱚᱵᱡᱮᱠᱥᱚᱱ ᱦᱚᱸ ᱦᱤᱡᱩᱜ ᱠᱟᱱᱟ, ᱥᱚᱨᱠᱟᱨ ᱦᱚᱸ ᱟᱹᱞᱤᱧ ᱪᱮᱛᱟᱱ ᱨᱮ ᱚᱵᱡᱮᱠᱥᱚᱱᱮᱜᱼᱟ ᱡᱮ ᱱᱚᱰᱮ ᱠᱷᱚᱱᱟᱜ ᱡᱮ ᱟᱹᱵᱤᱱ ᱦᱟᱺᱰᱤ ᱵᱷᱟᱹᱴᱤ ᱚᱪᱚᱜ ᱵᱤᱱ ᱢᱮᱱᱛᱮ ᱫᱚ᱾ ᱠᱤᱱᱛᱩ ᱱᱚᱣᱟ ᱡᱤᱱᱤᱥ ᱞᱤᱧ ᱴᱨᱟᱭ ᱞᱮᱫ ᱜᱮᱭᱟ, ᱧᱮᱞᱮᱫᱼᱟ ᱞᱤᱧ ᱡᱩᱫᱤ ᱦᱟᱺᱰᱤ ᱵᱷᱟᱹᱴᱤ ᱞᱤᱧ ᱚᱪᱚᱜᱮᱜᱼᱟ ᱱᱤᱡ, ᱟᱵᱚᱨᱤᱱ ᱢᱤᱫᱴᱮᱱ ᱱᱚᱣᱟ ᱱᱚᱝᱠᱟᱱ ᱥᱚᱢᱚᱥᱥᱟ ᱟᱹᱞᱤᱧ ᱪᱮᱛᱟᱱ ᱨᱮ ᱥᱮᱴᱮᱨ ᱟᱠᱟᱱᱟ ᱱᱤᱡ᱾ ᱛᱚ ᱱᱚᱰᱮ ᱱᱚᱣᱟ ᱥᱩᱨ ᱨᱮ ᱥᱠᱩᱞ ᱢᱮᱱᱟᱜᱼᱟ ᱱᱤᱡ, ᱚᱱᱟ ᱥᱟᱶᱛᱮ ᱵᱮᱝᱠ ᱢᱮᱱᱟᱜᱼᱟ ᱱᱤᱡ, ᱚᱱᱟ ᱥᱟᱶᱛᱮ ᱱᱚᱰᱮ ᱯᱚᱧᱪᱟᱭᱮᱛ ᱚᱯᱷᱤᱥ ᱦᱚᱸ ᱢᱮᱱᱟᱜᱼᱟ᱾ ᱛᱚ ᱵᱮᱝᱠ ᱦᱚᱸ ᱟᱹᱞᱤᱧ ᱪᱮᱛᱟᱱ ᱨᱮᱠᱚ ᱚᱵᱡᱮᱠᱥᱚᱱᱮᱜᱼᱟ, ᱱᱚᱣᱟ ᱱᱤᱥᱟᱹ ᱫᱨᱚᱵᱽᱵᱚ ᱦᱚᱴᱟᱣ ᱵᱤᱱ᱾ ᱯᱚᱧᱪᱟᱭᱮᱛ ᱦᱚᱸᱠᱚ ᱚᱵᱡᱮᱠᱥᱚᱱ ᱟᱹᱞᱤᱧ ᱠᱟᱱᱟ, ᱱᱚᱣᱟ ᱱᱤᱥᱟᱹ ᱫᱨᱚᱵᱽᱵᱚ ᱦᱚᱴᱟᱣ ᱵᱤᱱ᱾ ᱥᱠᱩᱞ ᱦᱮᱰᱢᱟᱥᱴᱟᱨ ᱦᱚᱞᱟ ᱢᱟᱦᱟᱫᱮᱨ ᱜᱮ ᱢᱤᱫᱴᱟᱝ ᱩᱱᱤ ᱚᱞ ᱠᱟᱛᱮ ᱮᱢ ᱟᱠᱟᱫ ᱞᱤᱧᱟᱭ ᱡᱮ ᱱᱚᱣᱟ ᱥᱠᱩᱞ ᱥᱟᱢᱱᱟ ᱠᱷᱚᱱ ᱱᱚᱰᱮ ᱠᱷᱚᱱᱟᱜ ᱟᱨ ᱚᱱᱟ ᱥᱠᱩᱞ ᱜᱮᱴ ᱴᱷᱮᱱ ᱜᱮ ᱦᱟᱺᱰᱤ ᱟᱨ ᱯᱟᱹᱣᱨᱟᱹ ᱠᱚ ᱵᱷᱟᱹᱴᱤᱭᱮᱜᱼᱟ᱾ ᱚᱱᱟ ᱥᱠᱩᱞ ᱜᱮᱴ ᱥᱟᱢᱱᱟ ᱨᱮᱜᱮ ᱦᱟᱺᱰᱤ ᱟᱨ ᱯᱟᱹᱣᱨᱟᱹ ᱠᱚ ᱵᱷᱟᱹᱴᱤᱭᱮᱜᱼᱟ ᱱᱤᱡ᱾ ᱛᱚ ᱱᱚᱣᱟ ᱡᱮ ᱚᱵᱡᱮᱠᱥᱚᱱ ᱥᱚᱛᱮ ᱛᱚ ᱟᱹᱞᱤᱧ ᱱᱤᱛᱚᱜ ᱞᱤᱧ ᱱᱮᱦᱚᱨ ᱠᱚᱣᱟ, ᱡᱟᱦᱟᱸᱭ ᱜᱮ ᱦᱟᱺᱰᱤ ᱵᱷᱟᱹᱴᱤ ᱠᱚᱯᱮ ᱦᱤᱡᱩᱜ ᱠᱟᱱᱟ, ᱱᱚᱰᱮ ᱢᱤᱫᱴᱮᱱ ᱱᱚᱝᱠᱟᱱ ᱠᱚᱨᱟᱯᱥᱚᱱ ᱡᱤᱱᱤᱥ ᱤᱧ ᱧᱮᱞᱮᱫᱼᱟ ᱚᱱᱟ ᱦᱟᱺᱰᱤ ᱵᱷᱟᱹᱴᱤ ᱵᱷᱤᱛᱤᱨ ᱨᱮ᱾ ᱛᱚ ᱧᱤᱫᱟᱹ, ᱫᱤᱱ ᱵᱮᱲᱟ ᱢᱟᱠᱚ ᱛᱟᱦᱮᱱ ᱠᱟᱱ ᱜᱮᱭᱟ ᱟᱹᱰᱤᱜᱟᱱ ᱦᱚᱲ, ᱛᱚ ᱧᱤᱫᱟᱹ ᱵᱮᱲᱟ ᱡᱟᱦᱟᱸᱭ ᱯᱚᱞᱟ ᱠᱚ ᱵᱮᱱᱟᱣᱮᱫᱼᱟ ᱟᱹᱱᱤᱡ, ᱮᱵᱚᱝ ᱚᱱᱟ ᱯᱚᱞᱟ ᱵᱷᱤᱛᱤᱨ ᱨᱮ ᱠᱷᱟᱹᱞᱤ ᱠᱩᱲᱤ ᱦᱚᱯᱚᱱ ᱜᱮᱠᱚ ᱛᱟᱦᱮᱱ ᱠᱟᱱᱟ ᱟᱵᱚᱨᱮᱱ ᱟᱹᱫᱤᱵᱟᱹᱥᱤ᱾ ᱠᱤᱱᱛᱩ ᱚᱱᱠᱟᱱᱟᱜ ᱠᱷᱮᱛᱨᱚ ᱨᱮ ᱟᱹᱰᱤᱜᱟᱱ ᱢᱟᱱᱮ ᱵᱮᱵᱟᱹᱲᱤᱡ ᱠᱟᱹᱢᱤ ᱦᱩᱭᱩᱜ ᱠᱟᱱᱟ, ᱡᱟᱦᱟᱸ ᱠᱤ ᱚᱱᱟ ᱠᱷᱟᱹᱛᱤᱨ ᱛᱮ ᱱᱚᱣᱟ ᱡᱤᱱᱤᱥ ᱟᱹᱞᱤᱧ ᱵᱟᱹᱞᱤᱧ ᱠᱩᱥᱤᱭᱟᱜ ᱠᱟᱱᱟ ᱱᱚᱰᱮ᱾ ᱛᱚ ᱡᱩᱫᱤ ᱦᱟᱺᱰᱤ ᱵᱚ ᱵᱷᱟᱹᱴᱤᱭᱮᱜᱼᱟ ᱟᱹᱱᱤᱡ, ᱠᱚᱲᱟ ᱦᱚᱯᱚᱱ ᱪᱮᱫᱟᱜ ᱵᱟᱵᱚ ᱛᱟᱦᱮᱱ ᱠᱟᱱᱟ? ᱟᱵᱚᱨᱮᱱ ᱠᱩᱲᱤ ᱦᱚᱯᱚᱱ ᱵᱚ ᱵᱷᱮᱡᱟᱭᱮᱫ ᱠᱚᱣᱟ᱾ ᱛᱚ ᱮᱸᱜᱟᱛᱮ ᱦᱮᱡ ᱟᱠᱟᱱᱟ, ᱵᱟᱠᱷᱟᱱ ᱦᱚᱯᱚᱱ ᱮᱨᱟᱛᱮ ᱦᱮᱡ ᱟᱠᱟᱱᱟ ᱟᱹᱱᱤᱡ᱾ ᱡᱩᱫᱤ ᱦᱟᱺᱰᱤ ᱵᱟᱝ ᱟᱹᱠᱷᱨᱤᱧᱚᱜ ᱠᱟᱱᱟ ᱡᱟᱦᱟᱸ ᱴᱷᱟᱶ ᱨᱮ, ᱚᱸᱰᱮ ᱫᱚ ᱟᱫᱚ ᱡᱟᱦᱟᱸᱭ ᱠᱩᱲᱤ ᱜᱤᱫᱽᱨᱟᱹ ᱠᱚᱞᱮᱡᱽ ᱨᱮ ᱚᱞᱚᱜ ᱠᱟᱱᱟᱭ ᱠᱤ ᱡᱟᱦᱟᱸᱜ ᱠᱟᱱᱟ, ᱩᱱᱤ ᱟᱹᱜᱩ ᱠᱟᱛᱮ ᱚᱸᱰᱮ ᱡᱮ ᱦᱟᱺᱰᱤ ᱵᱚ ᱵᱚᱰᱚᱡ ᱠᱟᱛᱮ ᱵᱚ ᱟᱹᱠᱷᱨᱤᱧ ᱦᱚᱪᱚᱭᱮ ᱠᱟᱱᱟ, ᱱᱚᱣᱟ ᱫᱚ ᱟᱵᱚᱣᱟᱜ ᱡᱟᱹᱛᱤ ᱯᱨᱚᱛᱤ ᱟᱹᱰᱤ ᱢᱟᱨᱟᱝ ᱟᱫᱚ ᱦᱟᱱᱟ ᱫᱷᱟᱣ ᱱᱚᱝᱠᱟ ᱧᱮᱞ ᱞᱮᱱᱟ ᱡᱮ ᱟᱹᱰᱤᱜᱟᱱ ᱦᱟᱺᱰᱤ ᱵᱷᱟᱹᱴᱤ ᱨᱮ ᱱᱚᱝᱠᱟ ᱪᱮᱦᱨᱟ ᱪᱮᱦᱨᱟ ᱠᱩᱲᱤ ᱜᱤᱫᱽᱨᱟᱹ ᱟᱹᱜᱩ ᱠᱟᱛᱮᱫ ᱚᱸᱰᱮ ᱠᱚ ᱛᱤᱸᱜᱩ ᱠᱟᱠᱚ ᱠᱟᱱᱟ ᱠᱤ ᱚᱸᱰᱮ ᱩᱱᱠᱩ ᱠᱚ ᱵᱷᱟᱹᱴᱤ ᱦᱚᱪᱚᱭᱮᱫ ᱠᱚᱣᱟ᱾ ᱛᱚ ᱟᱹᱰᱤᱜᱟᱱ ᱦᱟᱱᱟ ᱫᱷᱟᱣ ᱟᱹᱰᱤᱜᱟᱱ ᱚᱱᱠᱟ ᱜᱮ ᱧᱮᱞ ᱟᱠᱟᱱ ᱛᱟᱦᱮᱸᱫ᱾ ᱯᱨᱚᱛᱮᱠ ᱠᱷᱮᱛᱨᱚ ᱨᱮ ᱱᱚᱣᱟ ᱥᱴᱟᱰᱤ ᱠᱟᱛᱮ ᱟᱹᱞᱤᱧ ᱞᱤᱧ ᱧᱮᱞᱮᱫᱼᱟ ᱱᱚᱰᱮ᱾ ᱛᱚ ᱟᱵᱚ ᱛᱟᱦᱚᱞᱮ ᱱᱚᱜᱼᱚᱭ ᱡᱮ ᱦᱟᱺᱰᱤ ᱵᱷᱟᱹᱴᱤ, ᱱᱚᱣᱟ ᱵᱟ ᱯᱟᱹᱣᱨᱟᱹ ᱵᱷᱟᱹᱴᱤ ᱟᱨ ᱡᱷᱟᱨ ᱵᱷᱟᱹᱴᱤ, ᱛᱚ ᱱᱚᱣᱟ ᱠᱚ ᱡᱤᱱᱤᱥ ᱡᱮᱛᱮ ᱵᱮᱲᱮ ᱱᱚᱰᱮ ᱵᱷᱟᱹᱴᱤ ᱛᱮᱭᱟᱨᱚᱜ ᱠᱟᱱᱟ ᱟᱹᱱᱤᱡ, ᱢᱮᱱᱠᱷᱟᱱ ᱚᱱᱟ ᱠᱚ ᱠᱷᱮᱛᱨᱚ ᱨᱮ ᱯᱩᱬᱤ ᱟᱵᱚᱨᱤᱱ ᱠᱩᱲᱤ ᱜᱤᱫᱽᱨᱟᱹ, ᱡᱟᱦᱟᱸᱭ ᱠᱤ ᱨᱟᱛᱟ ᱠᱩᱲᱤ ᱜᱤᱫᱽᱨᱟᱹ ᱠᱚ ᱚᱞᱚᱜ ᱠᱟᱱᱟ ᱠᱚ, ᱯᱟᱲᱦᱟᱜ ᱠᱟᱱᱟ ᱠᱚ, ᱩᱱᱠᱩ ᱦᱚᱸ ᱟᱹᱜᱩ ᱠᱟᱛᱮ ᱚᱸᱰᱮ ᱡᱮ ᱵᱷᱟᱹᱴᱤ ᱨᱮᱵᱚ ᱫᱚᱦᱚ ᱠᱟᱠᱚ ᱠᱟᱱᱟ, ᱵᱟ ᱚᱱᱟ ᱵᱷᱟᱹᱴᱤ ᱨᱮᱵᱚ ᱩᱱᱠᱩ ᱵᱚ ᱥᱟᱢᱟᱝ ᱮᱫ ᱠᱚᱛᱮ ᱦᱟᱺᱰᱤ ᱵᱚ ᱟᱹᱠᱷᱨᱤᱧᱮᱜᱼᱟ᱾ ᱱᱚᱣᱟ ᱦᱩᱭᱩᱜ ᱠᱟᱱᱟ ᱡᱚᱛᱚ ᱠᱷᱚᱱᱟᱜ ᱟᱹᱰᱤ ᱢᱟᱨᱟᱝ ᱵᱮᱵᱟᱹᱲᱤᱡ ᱠᱟᱹᱢᱤ ᱠᱟᱱᱟ᱾ ᱛᱚ ᱩᱱᱤ ᱵᱟᱭ ᱴᱷᱤᱠᱟᱹ ᱫᱟᱲᱮᱭᱟᱜ ᱠᱟᱱᱟ ᱡᱮ ᱱᱩᱭ ᱠᱩᱲᱤ ᱜᱤᱫᱽᱨᱟᱹ ᱱᱚᱰᱮᱧ ᱟᱹᱜᱩ ᱠᱟᱛᱮ ᱵᱷᱟᱹᱴᱤ ᱨᱤᱧ ᱫᱚᱦᱚ ᱟᱠᱟᱫᱮᱭᱟ ᱮᱵᱚᱝ ᱩᱱᱤᱧ ᱥᱚᱭᱮ ᱠᱟᱱᱟ ᱵᱟ ᱩᱱᱤᱧ ᱥᱟᱢᱱᱟ ᱟᱠᱟᱫᱮᱭᱟ, ᱚᱱᱟ ᱥᱟᱢᱱᱟ ᱠᱟᱛᱮ ᱤᱧᱟᱹᱜ ᱵᱷᱟᱹᱴᱤ ᱦᱟᱺᱰᱤᱧ ᱟᱹᱠᱷᱨᱤᱧᱮᱜᱼᱟ᱾ ᱱᱚᱣᱟ ᱦᱩᱭᱩᱜ ᱠᱟᱱᱟ ᱢᱟᱱᱮ ᱱᱩᱱᱟᱹᱝ ᱠᱷᱟᱨᱟᱯ ᱡᱤᱱᱤᱥ ᱠᱟᱱᱟ᱾ ᱛᱚ ᱱᱚᱣᱟ ᱯᱨᱚᱛᱤ ᱫᱚ ᱟᱹᱞᱤᱧ ᱟᱹᱰᱤ ᱞᱤᱧ ᱵᱤᱨᱩᱫᱷᱮᱜᱼᱟ ᱟᱹᱱᱤᱡ᱾ ᱦᱚᱭᱛᱚ ᱟᱨ ᱵᱮᱥ ᱵᱮᱥ ᱫᱚᱠᱟᱱ ᱟᱹᱜᱩᱭ ᱯᱮ, ᱡᱟᱦᱟᱱᱟᱜ ᱜᱮ ᱟᱵᱚ ᱵᱚ ᱫᱚᱠᱟᱱ ᱫᱟᱲᱮᱭᱟᱜᱼᱟ, ᱵᱟᱝᱟ ᱢᱮᱱᱛᱮ ᱠᱟᱛᱷᱟ ᱫᱚ ᱵᱟᱝᱟ᱾ ᱤᱱᱟᱹᱝ ᱫᱚ ᱟᱵᱚᱨᱤᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱚᱞ ᱯᱟᱲᱦᱟᱣ ᱠᱟᱱᱟ ᱟᱹᱱᱤᱡ, ᱛᱚ ᱩᱱᱠᱩ ᱦᱚᱸ ᱠᱤᱪᱷᱤ ᱠᱚ ᱫᱚᱠᱟᱱ ᱨᱮᱱᱟᱜ ᱠᱚ ᱵᱮᱵᱚᱥᱛᱷᱟ ᱫᱟᱲᱮᱭᱟᱜᱼᱟ, ᱛᱟᱦᱚᱞᱮ ᱫᱚ ᱦᱩᱱᱟᱹᱝᱚᱜ ᱟᱱ ᱟᱹᱰᱤ ᱱᱟᱯᱟᱭ ᱠᱚᱜᱼᱟ ᱟᱹᱱᱤᱡ᱾ ᱛᱮᱦᱮᱧᱚᱜ ᱠᱤᱱ ᱦᱮᱡ ᱞᱮᱱᱟ ᱯᱟᱞᱚᱵᱚᱱᱤ ᱠᱷᱚᱱᱟᱜ ᱵᱟᱨ ᱦᱚᱲ, ᱢᱤᱫᱴᱟᱝ ᱥᱣᱟᱢᱤ ᱥᱛᱨᱤ ᱛᱤᱨᱤ ᱯᱩᱨᱩᱥ ᱠᱟᱱᱟ ᱠᱤᱱ, ᱵᱟᱱᱟ ᱦᱚᱲ ᱠᱤᱱ ᱦᱮᱡ ᱮᱱᱟ ᱤᱧ ᱴᱷᱮᱱ᱾ ᱦᱮᱡ ᱠᱟᱛᱮ ᱠᱤᱱ ᱢᱤᱛᱟᱹᱧ ᱠᱟᱱᱟ, "ᱜᱚᱢᱠᱮ, ᱟᱹᱞᱤᱧ ᱞᱤᱧ ᱦᱮᱡ ᱟᱠᱟᱱᱟ ᱯᱟᱞᱚᱵᱚᱱᱤ ᱠᱷᱚᱱᱟᱜ᱾" ᱟᱫᱚ ᱪᱮᱫ ᱵᱤᱱ ᱪᱤᱠᱟᱹᱭᱟ? "ᱵᱟᱝᱟ, ᱴᱮᱠᱥᱱᱟᱨᱤ ᱟᱨ ᱯᱟᱱ ᱞᱤᱧ ᱫᱚᱠᱟᱱᱟ᱾" "ᱭᱟ, ᱴᱮᱠᱥᱱᱟᱨᱤ ᱢᱟ ᱟᱨ ᱯᱟᱱ ᱵᱤᱱ ᱫᱚᱠᱟᱱᱟ, ᱢᱤᱫᱴᱷᱮᱱ ᱵᱤᱱ ᱫᱚᱠᱟᱱᱟ ᱥᱮ ᱟᱞᱟᱜᱽ ᱟᱞᱟᱜᱽ ᱵᱤᱱ ᱫᱚᱠᱟᱱᱟ?" ᱠᱚᱲᱟᱭ ᱢᱮᱱᱟ, "ᱤᱧ ᱫᱚ ᱴᱮᱠᱥᱱᱟᱨᱤᱧ ᱫᱚᱠᱟᱱᱟ ᱟᱨ ᱵᱟᱹᱦᱩ ᱫᱚ ᱯᱟᱱᱮ ᱫᱚᱠᱟᱱᱟ᱾" ᱟᱪᱪᱷᱟ, ᱦᱚᱸ, ᱴᱷᱤᱠ ᱜᱮᱭᱟ ᱱᱤ᱾ ᱛᱟᱦᱚᱞᱮ ᱟᱹᱵᱤᱱ ᱪᱮᱫ ᱛᱟᱹᱵᱤᱱ ᱩᱫᱽᱫᱮᱥᱥᱚ, ᱪᱮᱫ ᱵᱤᱱ ᱫᱚᱨᱠᱟᱨᱟ? "ᱵᱟᱝᱟ, ᱟᱹᱞᱤᱧ ᱡᱟᱭᱜᱟ ᱢᱤᱫᱴᱮᱱ ᱮᱢᱟᱞᱤᱧ᱾" ᱟᱫᱚ ᱱᱩᱠᱤᱱᱤᱧ ᱜᱟᱞᱢᱟᱨᱟᱣᱟᱫ ᱠᱤᱱᱟ, ᱫᱮᱠᱷᱚ, ᱟᱹᱵᱤᱱ ᱡᱮᱦᱮᱛᱩ ᱴᱮᱠᱥᱱᱟᱨᱤ ᱫᱚᱠᱟᱱ ᱵᱤᱱ ᱠᱚᱨᱟᱣᱮᱫᱼᱟ ᱱᱤᱡ ᱟᱨ ᱯᱟᱱ ᱵᱤᱱ ᱫᱚᱠᱟᱱᱮᱫᱼᱟ ᱱᱤᱡ, ᱛᱚ ᱟᱹᱵᱤᱱ ᱱᱚᱝᱠᱟᱱ ᱡᱟᱭᱜᱟᱧ ᱮᱢᱟ ᱵᱤᱱᱟ ᱱᱤᱡ, ᱡᱟᱦᱟᱸ ᱠᱤ ᱚᱸᱰᱮ ᱠᱷᱚᱱ ᱪᱷᱟᱹᱛᱤᱠ ᱯᱟᱴᱷᱚᱠ ᱠᱚ ᱛᱟᱦᱮᱱ ᱨᱮ ᱩᱱᱠᱩ ᱥᱟᱦᱟ ᱠᱟᱛᱮ ᱟᱹᱵᱤᱱ ᱡᱟᱭᱜᱟᱧ ᱮᱢᱟ ᱵᱤᱱᱟ ᱱᱤᱡ᱾ ᱛᱚ ᱩᱱᱠᱤᱱ ᱡᱮ ᱛᱤᱨᱤᱯᱩᱨᱩᱥ ᱢᱤᱫᱴᱟᱝ ᱠᱤᱱ ᱫᱚᱠᱟᱱᱮᱫᱼᱟ, ᱩᱱᱠᱤᱱ ᱢᱮᱛᱟᱫ ᱠᱤᱱᱟ, "ᱦᱟᱺᱰᱤ ᱵᱟᱹᱵᱤᱱ ᱵᱷᱟᱹᱴᱤ ᱞᱮᱫᱼᱟ, ᱯᱟᱹᱣᱨᱟᱹ ᱵᱟᱹᱵᱤᱱ ᱵᱷᱟᱹᱴᱤ ᱞᱮᱫᱼᱟ᱾" ᱩᱱᱠᱤᱱ ᱢᱤᱫᱴᱟᱝ ᱠᱟᱛᱷᱟ ᱱᱚᱝᱠᱟ ᱠᱤᱱ ᱢᱮᱛᱟᱫᱤᱧᱟ, ᱫᱮᱠᱷᱚ, ᱟᱵᱚᱣᱟᱜ ᱫᱚ ᱢᱟᱱᱮ ᱦᱟᱺᱰᱤ ᱟᱨ ᱯᱟᱹᱣᱨᱟᱹ ᱠᱤ ᱡᱷᱟᱨ ᱵᱷᱟᱹᱴᱤ ᱫᱚ ᱟᱵᱚᱣᱟᱜ ᱫᱚ ᱱᱚᱣᱟ ᱫᱚ ᱵᱟᱝ ᱛᱟᱦᱮᱸ ᱠᱟᱱᱟ, ᱱᱚᱣᱟ ᱫᱚ ᱥᱩᱸᱰᱤ ᱵᱷᱟᱹᱴᱤ ᱛᱟᱦᱮᱸ ᱠᱟᱱᱟ, ᱥᱮᱫᱟᱭ ᱠᱚ ᱢᱮᱱ ᱟᱹᱱᱤᱡ᱾ ᱱᱚᱣᱟ ᱫᱚ ᱥᱩᱸᱰᱤ ᱠᱚ ᱵᱷᱟᱹᱴᱤᱭᱮᱫ ᱛᱟᱦᱮᱸᱫᱚᱜᱼᱟ᱾ ᱢᱮᱱᱠᱷᱟᱱ ᱚᱱᱟ ᱵᱷᱟᱹᱴᱤ ᱟᱵᱚᱣᱟᱜ ᱥᱚᱢᱟᱡᱽ ᱛᱮᱵᱚ ᱠᱷᱟᱹᱲ ᱟᱠᱟᱣᱱᱟ, ᱡᱟᱦᱟᱸ ᱯᱷᱚᱲᱚ ᱨᱮᱠᱤ ᱚᱸᱰᱮ ᱡᱮ ᱵᱷᱟᱵᱽ ᱨᱮ ᱱᱚᱣᱟ ᱢᱮᱞᱟ ᱨᱮ ᱡᱮ ᱟᱵᱚᱨᱤᱱ ᱠᱩᱲᱤ ᱜᱤᱫᱽᱨᱟᱹ ᱠᱚ ᱵᱟ ᱵᱟᱹᱦᱩ ᱠᱩᱲᱤ ᱜᱤᱫᱽᱨᱟᱹ ᱠᱚ ᱪᱮᱛᱟᱱ ᱨᱮ ᱡᱟᱦᱟᱸ ᱯᱨᱚᱵᱷᱟᱵᱽ ᱧᱩᱨᱩᱜ ᱠᱟᱱᱟ ᱱᱤᱡ, ᱚᱱᱟ ᱫᱚ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱚᱱᱮ ᱡᱮ ᱪᱷᱟᱹᱛᱤᱠ ᱯᱟᱴᱷᱚᱠ ᱨᱤᱱ ᱠᱚᱠᱚ ᱦᱤᱡᱩᱜ ᱠᱟᱱᱛᱮ ᱚᱸᱰᱮ ᱵᱷᱟᱹᱴᱤ ᱨᱮ ᱮᱦᱮᱨ ᱡᱤᱠᱤ ᱦᱟᱺᱰᱤ ᱠᱚ ᱧᱩᱭᱮᱫᱼᱟ ᱱᱤᱡ, ᱟᱨ ᱩᱱᱠᱩ ᱡᱟᱦᱟᱸ ᱯᱨᱚᱠᱟᱨ ᱵᱷᱟᱥᱟ ᱚᱸᱰᱮ ᱠᱚ ᱨᱚᱲᱮᱫᱼᱟ ᱱᱤᱡ, ᱢᱟᱱᱮ ᱩᱱᱤ ᱠᱩᱲᱤ ᱜᱤᱫᱽᱨᱟᱹ ᱟᱸᱡᱚᱢᱮᱫᱼᱟᱭ, ᱵᱩᱡᱷᱟᱹᱣᱮᱫᱼᱟᱭ, ᱮᱸᱜᱟᱛᱮ ᱟᱸᱡᱚᱢᱮᱫᱼᱟᱭ, ᱵᱩᱡᱷᱟᱹᱣᱮᱫᱼᱟᱭ, ᱟᱯᱟᱛ ᱡᱩᱫᱤ ᱦᱚᱸ ᱢᱮᱱᱟᱭᱟ, ᱩᱱᱤ ᱟᱸᱡᱚᱢᱮᱫᱼᱟᱭ, ᱵᱩᱡᱷᱟᱹᱣᱮᱫᱼᱟᱭ, ᱚᱛᱷᱚᱪᱚ ᱮᱱᱦᱚᱸ ᱛᱷᱤᱨ ᱟᱠᱟᱱᱟ, ᱵᱟᱫᱽᱫᱷᱚ ᱛᱮ ᱛᱷᱤᱨ ᱟᱠᱟᱱᱟᱭ, ᱡᱮᱦᱮᱛᱩ ᱵᱟᱨ ᱯᱩᱭᱥᱟᱹᱭ ᱧᱟᱢ ᱞᱟᱜᱟᱫ᱾ ᱛᱟᱦᱚᱞᱮ ᱱᱚᱰᱮ ᱠᱷᱚᱱ ᱵᱟᱲᱟᱭᱚᱜ ᱠᱟᱱᱟ ᱱᱤᱡ, ᱟᱵᱚ ᱵᱚ ᱩᱭᱦᱟᱹᱨ ᱢᱟ ᱟᱹᱫᱤᱵᱟᱹᱥᱤ ᱥᱚᱢᱟᱡᱽ, ᱤᱧ ᱛᱮᱦᱮᱧᱤᱧ ᱢᱮᱱᱮᱫᱼᱟ ᱱᱚᱣᱟ ᱠᱟᱛᱷᱟ, ᱡᱮ ᱵᱷᱟᱹᱴᱤ ᱯᱨᱚᱛᱤ ᱟᱵᱚ ᱚᱠᱟ ᱞᱮᱠᱟ ᱱᱚᱰᱮ ᱴᱚᱨᱪᱟᱨ ᱦᱩᱭᱩᱜ ᱠᱟᱱᱟ᱾ ᱛᱚ ᱱᱚᱣᱟ ᱡᱤᱱᱤᱥ ᱡᱚᱛᱚ ᱦᱚᱲ ᱵᱚ ᱩᱭᱦᱟᱹᱨ ᱢᱟ, ᱵᱷᱟᱹᱴᱤ ᱠᱟᱛᱮ ᱟᱵᱚ ᱪᱮᱫ ᱵᱮᱱᱤᱯᱷᱤᱴ ᱵᱚ ᱧᱟᱢ ᱟᱠᱟᱫᱼᱟ ᱱᱤᱡ, ᱛᱤᱱᱟᱹᱝ ᱯᱩᱭᱥᱟᱹ ᱚᱱᱟ ᱨᱮᱵᱚ ᱨᱳᱡᱽᱜᱟᱨ ᱟᱠᱟᱫᱼᱟ ᱱᱤᱡ, ᱟᱨ ᱛᱤᱱᱟᱹᱝ ᱚᱱᱟ ᱤᱫᱤ ᱠᱟᱛᱮ ᱟᱵᱚ ᱵᱚ ᱵᱚᱫᱞᱩᱜᱚᱜ ᱠᱟᱱᱟ ᱥᱮ ᱟᱵᱚ ᱵᱚ ᱦᱚᱲᱚᱜ ᱠᱟᱱᱟ ᱱᱤᱡ ᱢᱮᱱᱛᱮ ᱫᱚ᱾ ᱛᱚ ᱱᱚᱣᱟ ᱫᱩᱠ ᱞᱤᱧ ᱵᱩᱡᱷᱟᱹᱣᱮᱫᱼᱟ ᱱᱤᱡ᱾ ᱛᱮᱬᱩ ᱵᱮᱲᱮ ᱵᱮᱲᱮ ᱞᱤᱧ ᱪᱟᱦᱟᱜᱼᱟ ᱱᱚᱰᱮ ᱴᱳᱴᱟᱞᱤ ᱦᱟᱺᱰᱤ ᱵᱷᱟᱹᱴᱤ ᱜᱮᱞᱤᱧ ᱵᱚᱱᱫ ᱜᱤᱰᱤ ᱠᱟᱜᱼᱟ᱾ ᱢᱮᱱᱠᱷᱟᱱ ᱟᱵᱚᱨᱮᱱ ᱛᱤᱱᱟᱹᱝ ᱜᱟᱱ ᱦᱚᱲ ᱪᱚ ᱵᱟᱠᱚ ᱵᱩᱡᱷᱟᱹᱣᱟ, ᱡᱮ ᱢᱮᱱᱟᱠᱚ, "ᱵᱟᱝᱟ, ᱟᱞᱮ ᱞᱮ ᱵᱷᱟᱹᱴᱤ ᱜᱮᱭᱟ ᱱᱤᱡ᱾" ᱭᱟᱢ ᱵᱷᱟᱹᱴᱤ ᱠᱷᱟᱱ ᱫᱚ ᱴᱷᱤᱠ ᱜᱮᱭᱟ, ᱠᱚᱲᱟ ᱦᱚᱯᱚᱱ ᱵᱟᱵᱚ ᱵᱷᱟᱹᱴᱤᱭᱮᱫᱼᱟ ᱱᱤᱡ, ᱠᱚᱲᱟ ᱦᱚᱯᱚᱱ ᱛᱟᱦᱮᱱ ᱯᱮ ᱱᱚᱰᱮ᱾ ᱠᱚᱲᱟ ᱦᱚᱯᱚᱱ ᱫᱚ ᱵᱟᱵᱚ ᱛᱟᱦᱮᱱᱟ, ᱦᱚᱭᱛᱳ ᱟᱭᱳ ᱵᱚ ᱵᱷᱮᱡᱟ ᱟᱠᱟᱫᱮᱭᱟ, ᱦᱚᱯᱚᱱ ᱮᱨᱟ ᱵᱚ ᱵᱷᱮᱡᱟ ᱟᱠᱟᱫᱮᱭᱟ, ᱚᱸᱰᱮ ᱠᱚᱲᱟ ᱜᱤᱫᱽᱨᱟᱹ ᱦᱚᱸ ᱵᱟᱠᱚ ᱛᱟᱦᱮᱱᱟ᱾ ᱱᱚᱣᱟ ᱦᱩᱭᱩᱜ ᱠᱟᱱᱟ ᱥᱚᱢᱚᱥᱥᱟ᱾ ᱡᱟᱦᱟᱸᱭ ᱜᱮ ᱚᱠᱟ ᱞᱮᱠᱟᱭ ᱫᱟᱲᱮᱭᱟᱜ ᱠᱟᱱᱟ, ᱧᱩ ᱵᱩᱞ ᱦᱚᱲ ᱡᱟᱦᱟᱸ ᱞᱮᱠᱟᱱ ᱵᱷᱟᱥᱟ ᱜᱮ ᱢᱮᱱᱮᱫ ᱟᱭ, ᱢᱮᱱᱮᱫ ᱦᱚᱸ ᱟᱸᱡᱚᱢ ᱟᱠᱟᱫ ᱦᱚᱸ ᱛᱷᱤᱨ ᱟᱠᱟᱱᱟ᱾ ᱠᱚᱲᱟ ᱜᱤᱫᱽᱨᱟᱹ, ᱟᱯᱟᱛ ᱢᱮᱱᱟᱭᱟ, ᱮᱸᱜᱟᱛ ᱢᱮᱱᱟᱭᱟ, ᱦᱚᱯᱚᱱ ᱮᱨᱟᱛ ᱢᱮᱱᱟᱭᱟ, ᱚᱱᱟ ᱥᱟᱢᱟᱝ ᱨᱮ ᱩᱱᱤ ᱵᱟᱠᱟᱨ ᱥᱮᱴᱤ ᱞᱟᱹᱭ ᱨᱮᱦᱚᱸᱭ, ᱚᱱᱟ ᱟᱸᱡᱚᱢ ᱠᱟᱛᱮ ᱦᱚᱸ ᱦᱟᱺᱰᱤᱢ ᱟᱹᱠᱷᱨᱤᱧ᱾ ᱛᱟᱦᱚᱞᱮ ᱱᱩᱱᱟᱹᱝ ᱱᱚᱣᱟ ᱡᱤᱱᱤᱥ ᱛᱤᱱᱟᱹᱝ ᱥᱩᱢᱩᱲᱟ, ᱛᱤᱱᱟᱹᱝ ᱪᱚᱨᱚᱠᱟ, ᱟᱨ ᱛᱤᱱᱟᱹᱝ ᱟᱢ ᱞᱟᱜᱟᱫ ᱚᱱᱟ ᱯᱩᱭᱥᱟᱹ ᱟᱢᱟᱜ ᱥᱚᱝᱥᱟᱨ ᱨᱮ ᱞᱟᱜᱟᱜᱼᱟ, ᱱᱚᱣᱟ ᱪᱤᱱᱛᱟᱹ ᱨᱮᱱᱟᱜ ᱢᱮᱱᱟᱜ ᱟᱹᱱᱤᱡ? ᱡᱚᱛᱚ ᱥᱚᱢᱟᱡᱽ, ᱟᱵᱚᱨᱤᱱ ᱥᱚᱢᱟᱡᱽ ᱨᱤᱱ, ᱟᱵᱚᱣᱟᱜ ᱥᱚᱢᱟᱡᱽ ᱨᱤᱱ ᱟᱹᱫᱤᱵᱟᱹᱥᱤ ᱠᱚ ᱵᱚᱭᱦᱟ ᱠᱚ, ᱟᱯᱮ ᱴᱷᱮᱱ ᱱᱤᱱᱟᱹᱧ ᱱᱮᱦᱚᱨᱚᱜ ᱠᱟᱱᱟ, ᱱᱚᱣᱟ ᱴᱷᱤᱠᱟ ᱥᱮ ᱵᱷᱩᱞ ᱟᱹᱱᱤᱡ? ᱤᱧ ᱵᱷᱟᱹᱴᱤ ᱵᱟᱹᱧ ᱢᱟᱱᱟᱭᱮᱫ ᱟᱹᱱᱤᱡ, ᱵᱷᱟᱹᱴᱤ ᱯᱮ, ᱡᱩᱫᱤᱧ ᱤᱪᱪᱷᱟᱹᱭᱟ ᱵᱷᱟᱹᱴᱤᱧ ᱚᱪᱚᱜ ᱪᱟᱵᱟ ᱠᱚᱣᱟ, ᱵᱷᱟᱹᱴᱤ ᱜᱮ ᱵᱟᱹᱧ ᱫᱚᱦᱚᱭᱟ ᱱᱚᱰᱮ᱾ ᱡᱮᱦᱮᱛᱩ ᱱᱚᱝᱠᱟᱱᱟᱜ ᱵᱮᱵᱟᱹᱲᱤᱡ ᱠᱟᱹᱢᱤᱧ ᱧᱮᱞᱮᱫᱼᱟ ᱵᱷᱟᱹᱴᱤ ᱵᱷᱤᱛᱤᱨ ᱨᱮ᱾ ᱪᱮᱫᱟᱜ ᱱᱩᱱᱟᱹᱝ ᱫᱤᱠᱩ ᱠᱚ ᱫᱚᱠᱟᱱᱮᱫᱼᱟ, ᱪᱷᱟᱹᱛᱤᱠ ᱯᱟᱴᱚᱠ ᱩᱱᱟᱹᱝ ᱥᱮᱬᱟ ᱥᱮᱬᱟ ᱫᱚᱠᱟᱱ ᱠᱚ ᱟᱹᱜᱩᱭᱮᱫᱼᱟ, ᱩᱠᱩᱨ ᱩᱱᱠᱩ ᱴᱷᱮᱱ ᱚᱱᱟ ᱵᱮᱵᱚᱦᱟᱨ ᱵᱟᱝ ᱦᱤᱡᱩᱜ ᱠᱟᱱᱟ, ᱩᱱᱠᱩ ᱴᱷᱮᱱ ᱚᱱᱟ ᱵᱷᱟᱥᱟ ᱵᱟᱝ ᱦᱤᱡᱩᱜ ᱠᱟᱱᱟ, ᱩᱱᱠᱩ ᱴᱷᱮᱱ ᱚᱱᱠᱟᱱᱟᱜ ᱵᱮᱵᱟᱹᱲᱤᱡ ᱡᱤᱱᱤᱥ ᱵᱟᱝ ᱧᱮᱞᱚᱜ ᱠᱟᱱᱟ᱾ ᱛᱮᱦᱮᱧ ᱟᱵᱚ ᱱᱚᱣᱟ ᱦᱟᱺᱰᱤ ᱵᱷᱟᱹᱴᱤ ᱞᱟᱜᱟᱫ ᱛᱮ ᱡᱩᱫᱤ ᱱᱚᱝᱠᱟᱱᱟᱜ ᱵᱮᱵᱟᱹᱲᱤᱡ ᱡᱤᱱᱤᱥ ᱚᱸᱰᱮ ᱵᱚᱱ ᱧᱮᱞᱮᱫᱼᱟ ᱟᱹᱱᱤᱡ, ᱟᱹᱞᱤᱧ ᱱᱤᱡᱮ ᱞᱤᱧ ᱧᱮᱞᱮᱫᱼᱟ ᱟᱹᱱᱤᱡ, ᱯᱨᱚᱛᱮᱠ ᱫᱤᱱ ᱞᱤᱧ ᱧᱮᱞᱮᱫᱼᱟ ᱟᱹᱱᱤᱡ, 12 ᱫᱤᱱ ᱛᱚᱠ ᱡᱮᱛᱮ ᱵᱮᱲᱮ ᱱᱚᱰᱮ ᱫᱚᱠᱟᱱ ᱮᱛᱚᱦᱚᱵᱚᱜ ᱠᱟᱱᱟ ᱟᱹᱱᱤᱡ, 12 ᱫᱤᱱ ᱡᱟᱠ 12 ᱢᱮᱞᱟ ᱪᱟᱹᱞᱩᱜ ᱟᱹᱱᱤᱡ, ᱚᱱᱟ 12 ᱫᱤᱱ ᱵᱷᱤᱛᱤᱨ ᱨᱮᱞᱤᱧ ᱧᱮᱞᱮᱫᱼᱟ ᱟᱹᱱᱤᱡ ᱱᱚᱰᱮᱱᱟᱜ ᱥᱚᱢᱚᱥᱥᱟ ᱪᱮᱫ᱾ ᱛᱚ ᱱᱚᱣᱟ ᱠᱚ ᱥᱟᱦᱟᱣ ᱞᱟᱦᱟᱣ ᱠᱟᱛᱮ ᱨᱮᱦᱚᱸ ᱛᱮᱦᱮᱧ ᱩᱱᱤ ᱵᱷᱟᱹᱴᱤ ᱞᱟᱜᱟᱫ ᱮ ᱯᱨᱚᱥᱛᱩᱛ ᱟᱠᱟᱱᱟ᱾ ᱛᱟᱦᱚᱞᱮ ᱟᱵᱚᱣᱟᱜ ᱥᱚᱢᱟᱡᱽ ᱛᱮᱦᱮᱧ ᱚᱠᱟ ᱚᱵᱚᱥᱛᱟ ᱨᱮ ᱥᱮᱴᱮᱨ ᱟᱠᱟᱱᱟ, ᱚᱱᱟ ᱪᱤᱱᱛᱟᱹᱭ ᱨᱮᱱᱟᱜ ᱢᱮᱱᱟᱜᱼᱟ, ᱱᱚᱣᱟ ᱵᱩᱡᱷᱟᱹᱣ ᱨᱮᱱᱟᱜ ᱢᱮᱱᱟᱜᱼᱟ᱾ ᱛᱮᱱᱩ ᱱᱚᱜᱼᱚ ᱱᱚᱝᱠᱟᱱᱟᱜ ᱠᱟᱛᱷᱟ ᱟᱹᱞᱤᱧ ᱛᱮᱦᱮᱧ ᱴᱷᱤᱠᱟᱹ ᱵᱩᱴᱟᱹ ᱵᱷᱟᱵᱽ ᱨᱮ ᱱᱚᱣᱟ ᱫᱮᱵᱽᱥᱩᱲ ᱢᱮᱞᱟ ᱨᱮᱱᱟᱜ ᱯᱨᱚᱛᱮᱠᱴᱤ ᱡᱤᱱᱤᱥ ᱟᱹᱞᱤᱧ ᱟᱯᱮ ᱥᱟᱢᱱᱟ ᱨᱮᱞᱤᱧ ᱥᱚᱫᱚᱨᱮᱜᱼᱟ᱾ ᱱᱚᱰᱮ ᱱᱩᱭ ᱢᱟᱦᱟᱫᱮᱵ ᱧᱩᱛᱩᱢ ᱛᱮ ᱢᱮᱞᱟ ᱪᱟᱵᱟ ᱞᱮᱱᱠᱷᱟᱱ ᱫᱚ ᱠᱷᱩᱵ ᱡᱳᱨ ᱨᱮ ᱢᱟᱱᱮ 3 ᱞᱚᱠᱠᱷᱚ ᱠᱷᱚᱱ 5 ᱞᱚᱠᱠᱷᱚ ᱵᱷᱤᱛᱤᱨ ᱨᱮ ᱴᱟᱠᱟ ᱤᱱᱠᱟᱢᱚᱜ ᱟᱹᱱᱤᱡ᱾ ᱢᱮᱱᱠᱷᱟᱱ ᱱᱩᱭ ᱵᱟᱵᱟ ᱵᱩᱫᱷᱮᱥᱣᱚᱨ ᱢᱚᱦᱟᱫᱮᱵ ᱵᱟ ᱢᱟᱦᱟᱫᱮᱵ ᱡᱟᱦᱟᱸᱭ ᱠᱚ ᱢᱮᱛᱟᱭ ᱠᱟᱱᱟ, ᱟᱵᱚ ᱫᱚ ᱯᱟᱹᱦᱤᱞ ᱢᱟᱦᱟᱫᱮᱵ ᱜᱮᱵᱚ ᱥᱮᱵᱟ ᱟᱠᱚ ᱠᱟᱱ ᱛᱟᱦᱮᱸᱫᱚᱜᱼᱟ᱾ ᱚᱱᱟ ᱚᱰᱚᱨ ᱦᱚᱸ ᱟᱹᱞᱤᱧ ᱥᱩᱯᱨᱤᱢ ᱠᱳᱨᱴ ᱠᱷᱚᱱ ᱞᱤᱧ ᱩᱰᱩᱠ ᱟᱠᱟᱫᱼᱟ ᱟᱹᱱᱤᱡ᱾ ᱥᱩᱯᱨᱤᱢ ᱠᱳᱨᱴ ᱮ ᱱᱚᱣᱟ ᱦᱚᱸᱭ ᱢᱮᱱ ᱟᱠᱟᱫᱼᱟ ᱟᱹᱱᱤᱡ ᱡᱮ ᱯᱟᱹᱦᱤᱞ ᱫᱚ ᱟᱹᱫᱤᱵᱟᱹᱥᱤ ᱠᱚ ᱢᱟᱦᱟᱫᱮᱵ ᱧᱩᱛᱩᱢ ᱛᱮᱠᱚ ᱵᱚᱸᱜᱟ ᱞᱮᱫᱼᱟ, ᱠᱤᱱᱛᱩ ᱥᱤᱵᱚᱞᱤᱝᱜᱚ ᱧᱩᱛᱩᱢ ᱛᱮᱫᱚ ᱵᱟᱠᱚ ᱵᱚᱸᱜᱟ ᱟᱠᱟᱫᱼᱟ ᱟᱹᱱᱤᱡ᱾ ᱛᱚ ᱱᱤᱛᱚᱜ ᱫᱚ ᱚᱱᱟ ᱫᱚ ᱥᱤᱵᱚᱞᱤᱝᱜᱚ ᱢᱮᱱᱛᱮ ᱠᱚ ᱫᱚᱨᱥᱟᱣ ᱠᱮᱜᱼᱟ, ᱢᱟᱦᱟᱫᱮᱵ ᱯᱚᱫ ᱫᱚ ᱵᱟᱹᱭ ᱵᱟᱹᱭ ᱛᱮᱠᱚ ᱚᱪᱚᱜ ᱠᱮᱜᱼᱟ᱾ ᱢᱮᱱᱠᱷᱟᱱ ᱟᱵᱚ ᱫᱚ ᱚᱱᱟ ᱫᱚ ᱢᱟᱦᱟᱫᱮᱵ ᱧᱩᱛᱩᱢ ᱛᱮᱜᱮ ᱵᱚ ᱵᱚᱸᱜᱟ ᱞᱮᱫᱼᱟ ᱟᱹᱱᱤᱡ᱾ ᱚᱱᱟ ᱚᱰᱚᱨ ᱚᱱᱟ ᱥᱩᱯᱨᱤᱢ ᱠᱳᱨᱴ ᱨᱮᱱᱟᱜ ᱚᱠᱟ ᱚᱰᱚᱨ, ᱚᱱᱟ ᱦᱚᱸ ᱟᱹᱞᱤᱧ ᱴᱷᱮᱱ ᱢᱮᱱᱟᱜᱼᱟ, ᱟᱹᱞᱤᱧ ᱞᱤᱧ ᱫᱚᱦᱚ ᱟᱠᱟᱫᱼᱟ ᱱᱤᱡ᱾ ᱛᱚ ᱩᱱ ᱡᱚᱦᱚᱜ ᱠᱷᱚᱱ ᱞᱤᱧ ᱵᱟᱲᱟᱭ ᱠᱮᱜᱼᱟ ᱡᱮ ᱱᱚᱣᱟ ᱡᱮ ᱢᱟᱦᱟᱫᱮᱵ ᱵᱚᱸᱜᱟ ᱦᱚᱸ ᱟᱵᱚᱭᱤᱡ ᱜᱮ ᱛᱟᱦᱮᱸ ᱠᱟᱱᱟ ᱱᱤᱡ ᱮ, ᱮᱵᱚᱝ ᱟᱵᱚ ᱟᱹᱫᱤᱵᱟᱹᱥᱤ ᱦᱚᱲ ᱴᱷᱮᱱ ᱜᱮ ᱥᱟᱠᱷᱟ ᱟᱠᱟᱱ ᱛᱟᱦᱮᱸᱫ᱾ ᱡᱩᱫᱤ ᱱᱩᱭ ᱵᱚᱸᱜᱟ ᱟᱹᱫᱤᱵᱟᱹᱥᱤ ᱠᱚᱭᱤᱡ ᱜᱮ ᱵᱟᱝ ᱠᱟᱱᱟ ᱱᱤᱡ, ᱛᱟᱦᱚᱞᱮ ᱫᱚ ᱱᱩᱭ ᱦᱚᱸ ᱦᱚᱭᱛᱳ ᱪᱷᱟᱹᱛᱤᱠ ᱯᱟᱴᱚᱠ ᱴᱷᱮᱱᱮ ᱥᱟᱠᱷᱟ ᱠᱚᱜᱼᱟ, ᱵᱟᱝᱠᱷᱟᱱ ᱱᱚᱣᱟ ᱵᱟᱢᱲᱮ ᱴᱷᱮᱱᱮ ᱥᱟᱠᱷᱟ ᱠᱚᱜᱼᱟ᱾ ᱟᱠᱚ ᱚᱠᱟ ᱴᱷᱮᱱ ᱵᱟᱢᱲᱮ ᱟᱹᱛᱩ ᱢᱮᱱᱟᱜᱼᱟ ᱵᱟ ᱪᱷᱟᱹᱛᱤᱠ ᱯᱟᱴᱚᱠ ᱟᱹᱛᱩ ᱢᱮᱱᱟᱜᱼᱟ, ᱚᱸᱰᱮ ᱜᱮ ᱩᱱᱤ ᱦᱚᱸ ᱯᱷᱮᱞ ᱠᱚᱜᱼᱟ᱾ ᱛᱚ ᱱᱩᱭ ᱵᱚᱸᱜᱟ ᱵᱟᱭ ᱵᱟᱲᱟᱭ ᱞᱮᱜᱼᱟ, ᱱᱚᱰᱮ ᱫᱚ ᱮᱠᱮᱱ ᱥᱟᱱᱛᱟᱲ ᱢᱮᱱᱟᱜ ᱠᱚᱣᱟ, ᱮᱠᱮᱱ ᱟᱹᱫᱤᱵᱟᱹᱥᱤ ᱢᱮᱱᱟᱜ ᱠᱚᱣᱟ, ᱱᱚᱰᱮ ᱫᱚ ᱵᱟᱹᱧ ᱥᱟᱠᱷᱟᱜᱼᱟ, ᱱᱚᱰᱮ ᱵᱟᱹᱧ ᱚᱯᱮᱞᱚᱜᱼᱟ ᱟᱨ ᱱᱩᱠᱩ ᱴᱷᱮᱱ ᱤᱧ ᱥᱟᱠᱷᱭᱟ ᱫᱚ ᱵᱟᱹᱧ ᱮᱢᱟ ᱱᱤᱡ᱾ ᱠᱤᱱᱛᱩ ᱱᱚᱣᱟ ᱟᱹᱫᱤᱵᱟᱹᱥᱤ ᱴᱚᱞᱟ ᱨᱮ ᱩᱱᱤ ᱢᱟᱦᱟᱫᱮᱵ ᱮ ᱚᱯᱮᱞᱮᱱ ᱯᱚᱨᱮ, ᱛᱚ ᱱᱚᱰᱮ ᱫᱚ ᱢᱤᱫᱴᱟᱝ ᱦᱚᱸ ᱪᱷᱟᱹᱛᱤᱠ ᱯᱟᱴᱚᱠ ᱠᱤ ᱵᱟᱢᱲᱮ ᱵᱟᱠᱚ ᱛᱟᱦᱮᱸ ᱠᱟᱱᱟ᱾ ᱩᱱᱤ ᱢᱟᱦᱟᱫᱮᱵ ᱮ ᱚᱯᱮᱞᱮᱱ ᱯᱚᱨᱮ, ᱤᱱᱟᱹ ᱛᱟᱭᱚᱢ ᱠᱷᱚᱱᱟᱜ ᱡᱮ ᱡᱮᱛᱮ ᱵᱮᱲᱮ ᱱᱩᱠᱩ ᱫᱤᱠᱩ ᱠᱚ ᱤᱫᱤ ᱠᱟᱫᱮᱭᱟ ᱱᱤᱡ, ᱩᱱ ᱡᱚᱦᱚᱜ ᱠᱷᱚᱱᱟᱜ ᱱᱚᱰᱮ ᱵᱟᱢᱲᱮ ᱠᱚ ᱦᱮᱡ ᱟᱠᱟᱱᱟ᱾ ᱟᱨ ᱱᱚᱰᱮ ᱩᱱ ᱡᱚᱦᱚᱜ ᱠᱷᱚᱱ ᱫᱤᱠᱩ ᱫᱟᱭᱤᱛᱛᱚ ᱨᱮᱠᱚ᱾ ᱟᱪᱪᱷᱟ, ᱴᱷᱤᱠ ᱜᱮᱭᱟ, ᱛᱟᱦᱚᱞᱮ ᱠᱷᱟᱱ ᱠᱟᱠᱟ᱾ ᱟᱪᱪᱷᱟ, ᱴᱷᱤᱠ ᱜᱮᱭᱟ, ᱛᱮᱦᱮᱧ ᱞᱟᱹᱜᱤᱫ ᱫᱚ ᱱᱤᱱᱟᱹᱜ ᱜᱮ᱾ ᱟᱨᱦᱚᱸ ᱢᱮᱞᱟ ᱮᱛᱚᱦᱚᱵ ᱞᱮᱱᱠᱷᱟᱱ ᱜᱮ ᱱᱚᱣᱟ ᱢᱮᱞᱟ ᱨᱮᱭᱟᱜ ᱟᱯᱰᱮᱴ ᱱᱚᱣᱟ ᱥᱟᱶᱛᱟ ᱟᱨᱥᱤ ᱪᱮᱱᱮᱞ ᱨᱮᱯᱮ ᱧᱮᱞ ᱫᱟᱲᱮᱭᱟᱜᱼᱟ᱾ ᱱᱚᱣᱟ ᱪᱮᱱᱮᱞ ᱥᱟᱞᱟᱜ ᱡᱩᱲᱟᱹᱣ ᱛᱟᱦᱮᱱ ᱛᱟᱵᱚᱱ ᱯᱮ, ᱢᱮᱞᱟ ᱨᱮᱭᱟᱜ ᱡᱷᱚᱛᱚ ᱰᱤᱴᱮᱞ ᱠᱟᱛᱷᱟ ᱵᱚᱱ ᱵᱟᱲᱟᱭ ᱫᱟᱲᱮᱭᱟᱜᱼᱟ᱾ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ, ᱢᱟ ᱛᱚᱵᱮ ᱥᱟᱱᱟᱢ ᱠᱚᱜᱮ ᱡᱚᱦᱟᱨ᱾